2 ᱞᱟᱠᱷ ᱴᱟᱠᱟ ᱡᱚᱜᱟᱲ ᱤᱧ ᱢᱮᱛᱟᱢ ᱫᱚ, ᱚᱠᱟᱨᱮᱢ ᱫᱚᱦᱚ ᱟᱠᱟᱫ? ᱥᱮ ᱚᱠᱟᱨᱮ ᱩᱠᱩ ᱠᱟᱛᱮᱢ ᱫᱚᱦᱚ ᱟᱠᱟᱫᱟ? ᱥᱟᱹᱨᱤ ᱠᱟᱛᱷᱟ ᱞᱟᱹᱭ ᱢᱮ, ᱟᱨ ᱵᱟᱠᱷᱟᱱ ᱛᱮᱦᱮᱧ ᱫᱚ ᱫᱟᱞ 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 ᱜᱚᱡ ᱜᱤᱰᱤ ᱠᱟᱢᱟ᱾ ᱤᱧ ᱯᱟᱹᱛᱭᱟᱹᱣ ᱢᱮ ᱭᱳ, ᱤᱧ ᱯᱟᱹᱛᱭᱟᱹᱣ ᱢᱮ, ᱤᱧ ᱥᱟᱹᱨᱤ ᱠᱟᱛᱷᱟᱧ ᱞᱟᱹᱭᱟ᱾ ᱚᱱᱟ ᱴᱟᱠᱟ ᱫᱚ ᱵᱟᱹᱧ ᱫᱚᱦᱚ ᱟᱠᱟᱫᱟ ᱭᱳ, ᱥᱮ ᱚᱱᱟ ᱴᱟᱠᱟ ᱫᱚ ᱵᱟᱹᱧ ᱠᱷᱚᱨᱪᱟ ᱟᱠᱟᱫ᱾ ᱟᱢ ᱡᱟᱦᱟᱸ ᱞᱮᱠᱟ ᱴᱟᱠᱟ ᱡᱚᱜᱟᱲᱮᱢ ᱞᱟᱹᱭ ᱟᱹᱫᱤᱧ ᱛᱟᱦᱮᱸᱫ, ᱚᱱᱟᱛᱮ ᱵᱟᱹᱫᱽ ᱨᱮᱭᱟᱜ ᱡᱷᱚᱛᱚ ᱦᱩᱲᱩ ᱟᱹᱠᱷᱨᱤᱧ ᱴᱟᱠᱟ, ᱯᱩᱠᱷᱨᱤ ᱨᱮᱱ ᱡᱷᱚᱛᱚ ᱦᱟᱹᱠᱩ ᱟᱹᱠᱷᱨᱤᱧ ᱴᱟᱠᱟ, ᱟᱨ ᱵᱟᱲᱜᱮ ᱨᱮᱭᱟᱜ ᱡᱷᱚᱛᱚ ᱠᱟᱴ ᱟᱹᱠᱷᱨᱤᱧ ᱴᱟᱠᱟ, ᱡᱷᱚᱛᱚ ᱴᱟᱠᱟ ᱟᱹᱜᱩ ᱠᱟᱛᱮ ᱚᱱᱟ ᱟᱞᱢᱟᱨᱤ ᱵᱷᱤᱛᱤᱨ ᱨᱤᱧ ᱫᱚᱦᱚ ᱞᱮᱫᱼᱟ᱾ ᱢᱮᱱᱠᱷᱟᱱ ᱚᱸᱰᱮ ᱠᱷᱚᱱ ᱚᱠᱚᱭ ᱤᱫᱤ ᱠᱮᱜᱼᱟ ᱥᱮ ᱚᱠᱟᱭᱮᱱᱟ, ᱚᱱᱟ ᱤᱫᱤ ᱠᱟᱛᱮ ᱤᱧ ᱫᱚ ᱪᱮᱫ ᱦᱚᱸ ᱵᱟᱹᱧ ᱵᱟᱲᱟᱭᱟ ᱭᱳ᱾ ᱚᱱᱟ ᱤᱫᱤ ᱠᱟᱛᱮ ᱤᱧ ᱫᱚ ᱪᱮᱫ ᱦᱚᱸ ᱵᱟᱹᱧ ᱵᱟᱲᱟᱭᱟ᱾ ᱭᱟ, ᱟᱫᱚ ᱚᱱᱟ ᱫᱚ ᱛᱚᱵᱮ ᱪᱮᱫ ᱚᱸᱰᱮ ᱠᱷᱚᱱ ᱫᱚ ᱵᱷᱩᱛ ᱠᱚ ᱤᱫᱤ ᱠᱮᱜᱼᱟ ᱵᱟᱭᱟ? ᱩᱱᱟᱹᱝ ᱰᱷᱮᱨ ᱴᱟᱠᱟ ᱟᱞᱢᱟᱨᱤ ᱵᱷᱤᱛᱤᱨ ᱨᱮᱢ ᱫᱚᱦᱚ ᱞᱮᱜᱼᱟ, ᱟᱫᱚ ᱚᱸᱰᱮ ᱠᱷᱚᱱ ᱫᱚ ᱪᱷᱟᱱ ᱮᱱᱟ ᱪᱤᱠᱟᱹᱛᱮ? ᱚᱱᱟ ᱴᱟᱠᱟ ᱡᱩᱫᱤ ᱟᱞᱢᱟᱨᱤ ᱨᱮᱢ ᱫᱚᱦᱚ ᱞᱮᱜᱼᱟ, ᱤᱧ ᱵᱟᱢ ᱞᱟᱹᱭ ᱟᱹᱫᱤᱧᱟ ᱪᱮᱫ ᱠᱷᱟᱹᱛᱤᱨ? ᱦᱳᱭ, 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 ᱦᱳᱭ᱾ ᱭᱟ, ᱚᱱᱟ ᱠᱟᱛᱷᱟ ᱛᱚ ᱟᱢ ᱟᱭᱳᱢ ᱞᱟᱹᱭ ᱠᱮᱭᱟ ᱦᱩᱱᱟᱹᱝ᱾ ᱪᱤᱠᱟᱹᱛᱤᱧ ᱞᱟᱹᱭᱟᱢ ᱠᱚᱣᱟ ᱭᱳ? ᱪᱤᱠᱟᱹᱛᱤᱧ ᱞᱟᱹᱭᱟᱢ ᱠᱚᱣᱟ? ᱟᱵᱤᱱ ᱢᱟ ᱵᱟᱵᱟ ᱛᱟᱵᱤᱱ ᱦᱚᱞᱟ ᱵᱟᱡᱟᱨ ᱛᱮᱵᱤᱱ ᱥᱮᱱ ᱞᱮᱱᱟ, ᱦᱤᱡᱩᱜ ᱛᱮᱵᱤᱱ ᱵᱤᱞᱚᱢ ᱮᱱᱟ᱾ ᱛᱤᱱ ᱜᱷᱟᱹᱲᱤᱡ ᱵᱟᱹᱧ ᱛᱟᱺᱜᱤ ᱠᱟᱵᱤᱱᱟ? ᱠᱟᱹᱢᱤ ᱞᱟᱸᱜᱟ ᱦᱚᱲᱢᱚ, ᱚᱱᱟᱛᱮ ᱡᱷᱚᱛᱚ ᱴᱟᱠᱟ ᱟᱞᱢᱟᱨᱤ ᱨᱮ ᱫᱚᱦᱚ ᱠᱟᱛᱮ ᱫᱟᱠᱟ ᱡᱚᱢ ᱠᱟᱛᱮ ᱡᱟᱹᱯᱤᱫ ᱡᱤᱨᱟᱹᱣ ᱮᱱᱟ᱾ ᱢᱚᱱᱮ ᱠᱮᱜᱼᱟᱹᱧ ᱚᱱᱟ ᱴᱟᱠᱟ ᱫᱚ ᱜᱟᱯᱟ ᱥᱮᱛᱟᱜ ᱨᱮ ᱦᱩᱱᱟᱹᱝ ᱟᱢᱤᱧ ᱮᱢᱟᱢ ᱠᱚᱣᱟ, ᱢᱮᱱᱠᱷᱟᱱ ᱥᱮᱛᱟᱜ ᱛᱮᱜᱮᱧ ᱟᱸᱡᱚᱢᱮᱜᱼᱟ ᱚᱱᱟ ᱴᱟᱠᱟ ᱫᱚ ᱤᱧᱤᱧ ᱤᱫᱤ ᱟᱠᱟᱫ ᱢᱮᱱᱛᱮ, ᱤᱧᱤᱧ ᱠᱩᱢᱵᱽᱲᱩ ᱟᱠᱟᱫ ᱢᱮᱱᱛᱮ᱾ ᱦᱮᱸ ᱪᱮ ᱭᱟ, ᱡᱟᱛᱨᱟ ᱯᱟᱹᱴᱤ ᱠᱚᱲᱟ ᱞᱮᱠᱟ ᱰᱟᱭᱞᱚᱜ ᱢᱟ ᱟᱹᱰᱤ ᱴᱷᱤᱠᱮᱢ ᱞᱟᱹᱭ ᱫᱟᱲᱮᱭᱟᱜ ᱠᱟᱱᱟ᱾ ᱭᱟ, ᱢᱤᱫᱴᱟᱝ ᱢᱩᱨᱩᱠᱷ ᱦᱩᱭ ᱠᱟᱛᱮ ᱡᱩᱫᱤ ᱩᱱᱟᱹᱝ ᱮᱲᱮ ᱠᱟᱛᱷᱟᱢ ᱞᱟᱹᱭ ᱫᱟᱲᱮᱭᱟᱜ ᱠᱟᱱᱟ, ᱟᱢ ᱛᱷᱚᱲᱟ ᱠᱤᱪᱷᱩᱢ ᱚᱞ ᱯᱟᱲᱦᱟᱣ ᱞᱮᱠᱷᱟᱱ ᱦᱩᱱᱟᱹᱝ ᱟᱢ ᱫᱚ ᱪᱮᱫ ᱮᱢ ᱪᱤᱠᱟᱹ ᱠᱮᱭᱟ ᱭᱟ? ᱛᱮᱦᱮᱧ ᱥᱮᱛᱟᱜ ᱟᱞᱢᱟᱨᱤ ᱡᱷᱤᱡ ᱠᱟᱛᱮ ᱧᱮᱞ ᱠᱮᱜᱼᱟ, ᱢᱟᱲᱟᱝ 10,000 ᱴᱟᱠᱟᱧ ᱫᱚᱦᱚ ᱞᱮᱜᱼᱟ, ᱤᱱᱟᱹ ᱛᱟᱭᱚᱢ ᱜᱚᱴᱟ ᱥᱩᱨ ᱥᱩᱛᱨᱩ ᱧᱮᱞ ᱠᱮᱜᱼᱟ, ᱢᱤᱫ ᱴᱟᱠᱟ ᱦᱚᱸ ᱵᱟᱹᱪᱩᱜ ᱟᱹᱱᱤᱡ᱾ ᱛᱮᱦᱮᱧ ᱨᱤᱢᱤᱞ ᱵᱮᱴᱟ ᱠᱚᱞᱮᱡᱽ ᱮ ᱪᱟᱞᱟᱜᱼᱟ, ᱟᱡᱟᱜ 2 ᱞᱟᱠᱷ ᱴᱟᱠᱟ ᱛᱟᱭ ᱞᱟᱹᱠᱛᱤ᱾ ᱱᱤᱛᱚᱜ ᱚᱠᱟᱨᱮ 2 ᱞᱟᱠᱷ ᱴᱟᱠᱟᱧ ᱧᱟᱢ ᱛᱮ ᱨᱤᱢᱤᱞ ᱵᱮᱴᱟ ᱠᱚᱞᱮᱡᱽ ᱤᱧ ᱵᱷᱮᱡᱟᱭᱮᱭᱟ? ᱮ ᱫᱟᱹᱭ, ᱮᱱᱜᱟᱱᱟᱜ ᱛᱮᱫᱚ ᱴᱟᱠᱟ ᱫᱚ ᱵᱟᱢ ᱧᱟᱢᱟ᱾ ᱠᱟᱹᱴᱤᱡ ᱵᱟᱢ ᱡᱟᱠ ᱡᱚᱢᱚᱠ ᱧᱚᱜ ᱞᱮᱱᱠᱷᱟᱱ ᱴᱟᱠᱟ ᱫᱚ ᱵᱟᱝ ᱧᱟᱢᱚᱜᱼᱟ᱾ ᱚᱱᱮ ᱠᱟᱛᱷᱟ ᱨᱮ ᱵᱟᱠᱚ ᱞᱟᱹᱭᱟ, ᱢᱟᱲ ᱠᱮ ᱫᱮᱵᱛᱟ ᱰᱚᱨᱮ᱾ ᱱᱩᱭᱟᱜ ᱫᱮᱭᱟ ᱨᱮᱦᱚᱸ ᱵᱟᱨ ᱯᱮ ᱦᱟᱯᱟ ᱧᱩᱨ ᱞᱮᱱᱠᱷᱟᱱ ᱡᱷᱟᱲ ᱡᱷᱟᱲ ᱡᱷᱚᱛᱚ ᱴᱟᱠᱟᱭ ᱪᱟᱯᱟᱫ ᱚᱰᱚᱠᱟ᱾ ᱟᱨᱚ! ᱵᱟᱹᱭᱥᱟᱹᱣᱟᱭ ᱢᱮ᱾ ᱟᱨ ᱢᱤᱫ ᱫᱷᱟᱣ ᱤᱧ ᱠᱩᱞᱤ ᱢᱮᱭᱟ, ᱥᱟᱹᱨᱤ ᱠᱟᱛᱷᱟ ᱞᱟᱹᱭ ᱢᱮ, ᱚᱱᱟ 2 ᱞᱟᱠᱷ ᱴᱟᱠᱟ ᱚᱠᱟᱨᱮ ᱩᱠᱩ ᱠᱟᱛᱮᱢ ᱫᱚᱦᱚ ᱟᱠᱟᱫ? ᱤᱧ ᱥᱟᱹᱨᱤ ᱠᱟᱛᱷᱟᱧ ᱞᱟᱹᱭᱟ ᱭᱳ, ᱤᱧ ᱥᱟᱹᱨᱤ ᱠᱟᱛᱷᱟᱧ ᱞᱟᱹᱭᱟ᱾ ᱡᱚᱛᱚ ᱴᱟᱠᱟ ᱟᱹᱜᱩ ᱠᱟᱛᱮ ᱟᱞᱢᱟᱨᱤ ᱵᱷᱤᱛᱤᱨ ᱨᱤᱧ ᱫᱚᱦᱚ ᱞᱮᱭᱟ᱾ ᱤᱧ ᱫᱚ ᱵᱟᱹᱧ ᱤᱫᱤ ᱟᱠᱟᱫ ᱭᱳ, ᱚᱱᱟ ᱴᱟᱠᱟ ᱫᱚ ᱵᱟᱹᱧ ᱠᱷᱚᱨᱪᱟ ᱟᱠᱟᱫ᱾ ᱟᱵᱚ ᱚᱲᱟᱜ ᱨᱮᱱ ᱵᱚᱸᱜᱟ ᱵᱩᱨᱩ ᱱᱤᱭᱟᱢ ᱫᱷᱚᱨᱚᱢ ᱠᱟᱛᱮᱧ ᱞᱟᱹᱭᱟ᱾ ᱪᱮᱫ ᱮᱢ ᱞᱟᱹᱭ ᱠᱮᱭᱟ? ᱱᱤᱭᱟᱢ ᱫᱷᱚᱨᱚᱢ ᱠᱟᱛᱮᱢ ᱞᱟᱹᱭᱟ? ᱮᱢᱟᱢ ᱠᱟᱱᱟ ᱞᱟᱝ ᱠᱩᱢᱵᱽᱲᱩ ᱪᱩᱠᱟᱹ᱾ ᱱᱩᱭ ᱜᱤᱫᱽᱨᱟᱹ ᱢᱟ ᱫᱤᱱᱟᱹᱢ ᱦᱤᱞᱳᱜ ᱱᱚᱝᱠᱟ ᱜᱮ ᱫᱟᱞ ᱨᱮᱜᱮᱢ ᱫᱚᱦᱚ ᱠᱮᱫᱮᱭᱟ᱾ ᱟᱨᱮ, ᱛᱮᱦᱮᱧ ᱫᱚ ᱪᱮᱫ ᱮ ᱫᱳᱥ ᱟᱠᱟᱫ ᱥᱮ ᱪᱮᱫ ᱮ ᱵᱟᱹᱲᱤᱡ ᱟᱠᱟᱫ ᱛᱮ ᱱᱚᱝᱠᱟ ᱠᱟᱰᱟ ᱰᱟᱝᱨᱤ ᱞᱮᱠᱟᱢ ᱫᱟᱞ ᱛᱚᱞᱮ ᱠᱟᱱᱟ? ᱠᱩᱞᱤᱭᱮᱢ! ᱟᱢ ᱢᱟ ᱡᱚᱛᱚ ᱵᱮᱥ ᱴᱷᱤᱠ ᱠᱩᱞᱤᱭᱮᱢ᱾ ᱦᱩᱲᱩᱭ ᱟᱹᱠᱷᱨᱤᱧ ᱠᱮᱭᱟ, ᱦᱟᱹᱠᱩᱭ ᱟᱹᱠᱷᱨᱤᱧ ᱠᱮᱫ ᱠᱚᱣᱟ, ᱵᱟᱲᱜᱮ ᱨᱮ ᱡᱚᱛᱚ ᱠᱟᱴᱮ ᱟᱹᱠᱷᱨᱤᱧ ᱠᱮᱭᱟ᱾ 2 ᱞᱟᱠᱷ ᱴᱟᱠᱟ ᱡᱚᱜᱟᱲᱤᱧ ᱢᱮᱛᱟ ᱫᱮᱭᱟ᱾ ᱱᱤᱛᱚᱜ ᱟᱡ ᱴᱷᱮᱱ 1 ᱴᱟᱠᱟ ᱦᱚᱸ ᱵᱟᱹᱪᱩᱜ ᱟᱹᱱᱤᱡ᱾ ᱢᱟ, ᱱᱤᱛᱚᱜ ᱚᱠᱟᱨᱮ 2 ᱞᱟᱠᱷ ᱴᱟᱠᱟᱢ ᱧᱟᱢ ᱛᱮ ᱨᱤᱢᱤᱞ ᱵᱮᱴᱟ ᱠᱚᱞᱮᱡᱽ ᱮ ᱵᱷᱮᱡᱟᱭᱮᱭᱟ? ᱮ ᱵᱮᱴᱟ ᱛᱟᱨᱟᱥ, ᱭᱟ, ᱟᱢ ᱟᱭᱳ ᱡᱟᱦᱟᱸ ᱠᱟᱛᱷᱟᱭ ᱞᱟᱹᱭᱟ, ᱪᱮᱫ ᱚᱱᱟ ᱠᱟᱛᱷᱟ ᱫᱚ ᱥᱟᱹᱨᱤ ᱠᱟᱛᱷᱟ ᱠᱟᱱᱟ? ᱤᱧ ᱯᱟᱹᱛᱭᱟᱹᱣ ᱢᱮ ᱵᱟᱵᱟ, ᱤᱧ ᱫᱚ ᱚᱱᱟ ᱴᱟᱠᱟ ᱫᱚ ᱵᱟᱹᱧ ᱤᱫᱤ ᱟᱠᱟᱫ ᱵᱟᱵᱟ, ᱚᱱᱟ ᱴᱟᱠᱟ ᱫᱚ ᱤᱧ ᱫᱚ ᱵᱟᱹᱧ ᱠᱷᱚᱨᱪᱚ ᱟᱠᱟᱫ᱾ ᱡᱚᱛᱚ ᱴᱟᱠᱟ ᱟᱹᱜᱩ ᱠᱟᱛᱮ ᱚᱱᱟ ᱟᱞᱢᱟᱨᱤ ᱵᱷᱤᱛᱤᱨ ᱨᱤᱧ ᱫᱚᱦᱚ ᱞᱮᱫᱼᱟ, ᱢᱮᱱᱠᱷᱟᱱ ᱱᱚᱰᱮ ᱠᱷᱚᱱ ᱚᱠᱚᱭ ᱤᱫᱤ ᱠᱮᱜᱼᱟ ᱥᱮ ᱚᱠᱟᱭᱮᱱᱟ, ᱚᱱᱟ ᱤᱫᱤ ᱠᱟᱛᱮ ᱫᱚ ᱪᱮᱫ ᱦᱚᱸ ᱵᱟᱹᱧ ᱵᱟᱲᱟᱭᱟ ᱵᱟᱵᱟ, ᱪᱮᱫ ᱦᱚᱸ ᱵᱟᱹᱧ ᱵᱟᱲᱟᱭᱟ᱾ ᱮ ᱜᱚᱭ, ᱟᱨᱮ ᱱᱩᱭ ᱜᱤᱫᱽᱨᱟᱹ ᱢᱟ ᱞᱟᱹᱭᱟ, ᱚᱱᱟ ᱴᱟᱠᱟ ᱫᱚ ᱵᱟᱭ ᱦᱟᱛᱟᱣ ᱟᱠᱟᱫ ᱥᱮ ᱵᱟᱭ ᱠᱷᱚᱨᱪᱟ ᱟᱠᱟᱫ᱾ ᱟᱨᱮ ᱱᱚᱣᱟ ᱚᱲᱟᱜ ᱨᱮᱫᱚ ᱪᱮᱫ ᱱᱩᱭ ᱥᱩᱢᱩᱝ ᱜᱮ ᱛᱟᱦᱮᱱ ᱠᱟᱱᱟᱭ? ᱟᱨᱮ ᱡᱷᱚᱛᱚ ᱦᱚᱲ ᱛᱮ ᱱᱩᱭ ᱜᱮ ᱠᱩᱢᱵᱽᱲᱩ ᱯᱮ ᱫᱚᱥᱮ ᱠᱟᱱ ᱫᱚ᱾ ᱦᱳᱭ ᱭᱟ, ᱤᱧ ᱦᱚᱸᱛᱚ ᱱᱚᱣᱟ ᱚᱲᱟᱜ ᱨᱤᱧ ᱛᱟᱦᱮᱱ ᱠᱟᱱ ᱜᱮᱭᱟ᱾ ᱵᱟᱢ ᱞᱟᱹᱭᱟ ᱚᱱᱟ ᱴᱟᱠᱟ ᱫᱚ ᱤᱧᱤᱧ ᱠᱩᱢᱵᱽᱲᱩ ᱟᱠᱟᱫ ᱢᱮᱱᱛᱮ? ᱥᱟᱲᱟ, ᱤᱧ ᱱᱤᱛᱚᱜ 1 ᱴᱟᱠᱟ ᱯᱩᱭᱥᱟᱹ ᱵᱟᱹᱪᱩᱜ ᱟᱱ ᱛᱤᱧᱟ᱾ ᱢᱤᱫᱴᱟᱝ ᱵᱷᱩᱜᱟ ᱯᱩᱭᱥᱟᱹ ᱵᱟᱹᱧ ᱧᱮᱞ ᱛᱤᱭᱳᱜ ᱡᱚᱝ ᱠᱟᱱᱟ᱾ ᱱᱩᱭ ᱥᱟᱲᱟ ᱤᱧ ᱛᱮᱧᱟᱝ ᱛᱮᱦᱮᱧ ᱩᱱᱟᱹᱜ ᱰᱷᱮᱨ ᱴᱟᱠᱟ ᱠᱩᱢᱵᱽᱲᱩᱭ ᱫᱚᱥᱤᱧ ᱠᱟᱱᱟ᱾ ᱚᱦᱚ, ᱟᱢ ᱫᱚ ᱛᱷᱤᱨ ᱜᱚᱫᱚᱜ ᱢᱮᱧ ᱢᱮᱛᱟᱢ ᱠᱟᱱᱟ᱾ ᱭᱟ, ᱟᱢ ᱫᱚ ᱚᱠᱚᱭ ᱫᱚᱥᱮᱫ ᱢᱮᱭᱟ? ᱟᱢ ᱟᱢ ᱛᱮᱜᱮᱢ ᱚᱨᱫᱮᱡ ᱡᱚᱝ ᱠᱟᱱᱟ᱾ ᱛᱷᱤᱨ ᱢᱮ! ᱟᱢ ᱫᱚ ᱪᱮᱫ ᱮᱢ ᱢᱚᱱᱮ ᱡᱚᱝ ᱠᱟᱱᱟ? ᱚᱱᱟ ᱴᱟᱠᱟ ᱫᱚ ᱵᱚᱠᱚᱧ ᱠᱚ ᱤᱫᱤ ᱠᱟᱜ᱾ ᱤᱫᱤ ᱫᱚ ᱵᱟᱝᱟ, ᱤᱧ ᱦᱚᱸ ᱡᱳᱨ ᱠᱟᱛᱮᱧ ᱢᱮᱱᱮᱜᱼᱟ, ᱚᱱᱟ ᱴᱟᱠᱟ ᱫᱚ ᱵᱚᱠᱚᱢ ᱠᱚᱲᱟ ᱜᱮ ᱤᱫᱤ ᱠᱟᱜ᱾ ᱠᱷᱚᱵᱚᱨᱫᱟᱨ! ᱮᱭ! ᱤᱧ ᱟᱹᱵᱤᱱ ᱴᱷᱮᱱ ᱡᱚᱦᱟᱨ ᱠᱟᱛᱮᱧ ᱱᱮᱦᱚᱨᱚᱜ ᱠᱟᱱᱟ ᱭᱳ᱾ ᱤᱧ ᱠᱷᱟᱹᱛᱤᱨ ᱫᱚ ᱟᱞᱚᱵᱤᱱ ᱠᱟᱹᱭᱡᱟᱹ ᱠᱷᱟᱹᱯᱟᱹᱨᱤᱭᱟ ᱭᱳ᱾ ᱤᱧ ᱠᱷᱟᱹᱛᱤᱨ ᱫᱚ ᱢᱚᱴᱟᱢᱩᱴᱤ ᱟᱞᱚᱵᱤᱱ ᱠᱟᱹᱭᱡᱟᱹ ᱠᱷᱟᱹᱯᱟᱹᱨᱤᱭᱟ᱾ ᱵᱟᱵᱟ! ᱭᱳ! ᱦᱳᱭ, ᱞᱚᱜᱚᱱ ᱦᱚᱫᱚᱜ ᱵᱤᱱ᱾ ᱠᱚᱞᱮᱡᱽ ᱪᱟᱞᱟᱜ ᱚᱠᱛᱚ ᱦᱩᱭᱮᱱ ᱛᱤᱧᱟ᱾ ᱟᱨ ᱵᱟᱠᱷᱟᱱ ᱛᱮ ᱜᱟᱹᱰᱤ ᱵᱟᱹᱜᱤᱭᱟᱹᱧᱟᱭ᱾ ᱭᱳ, ᱤᱧ ᱯᱟᱨᱮᱧ ᱞᱟᱹᱭ ᱢᱮ ᱛᱟᱦᱮᱸᱫ ᱥᱮ? ᱤᱧᱟᱹᱜ 2 ᱞᱟᱠᱷ ᱴᱟᱠᱟ ᱛᱤᱧ ᱞᱟᱹᱠᱛᱤ᱾ ᱫᱮ, ᱚᱱᱟ 2 ᱞᱟᱠᱷ ᱴᱟᱠᱟ ᱤᱢᱟᱹᱧ ᱢᱮ ᱫᱮ᱾ ᱟᱨ ᱵᱟᱝᱠᱷᱟᱱ ᱤᱧ ᱦᱟᱱᱛᱮ ᱜᱟᱹᱰᱤ ᱵᱟᱹᱜᱤᱭᱟᱹᱧᱟᱭ᱾ ᱳᱦᱳ, ᱟᱨ ᱚᱠᱟ ᱵᱤᱱ ᱛᱤᱸᱜᱩ ᱛᱷᱤᱨ ᱠᱟᱱᱟ? ᱵᱟᱵᱟ, ᱟᱨ ᱪᱮᱫ ᱪᱤᱠᱟᱹ ᱠᱟᱱᱟ? ᱳᱦᱳ, ᱟᱨ ᱟᱡ ᱯᱟᱨᱮᱧ ᱠᱩᱞᱤᱭᱮᱫ ᱵᱤᱱᱟ, ᱚᱱᱟ 2 ᱞᱟᱠᱷ ᱴᱟᱠᱟ ᱟᱹᱵᱤᱱ ᱮᱢᱟᱭᱟᱵᱤᱱ ᱚᱠᱚᱭ? ᱚᱱᱟ ᱴᱟᱠᱟ ᱫᱚ ᱤᱧᱤᱧ ᱮᱢᱟᱢᱟ ᱵᱚᱠᱚ᱾ ᱳᱭᱟ ᱵᱚᱠᱚ, ᱚᱱᱟ ᱴᱟᱠᱟ ᱫᱚ ᱤᱧᱤᱧ ᱮᱢᱟᱢᱟᱭᱟ᱾ ᱤᱧ ᱠᱷᱟᱹᱛᱤᱨ ᱛᱮ ᱡᱚᱠᱷᱚᱱ ᱟᱢ ᱵᱟᱠᱷᱨᱟ ᱡᱚᱜᱟᱲ ᱨᱮ ᱴᱟᱠᱟ ᱯᱩᱭᱥᱟᱹ ᱟᱫ ᱟᱠᱟᱱᱟ, ᱚᱱᱟ ᱴᱟᱠᱟ ᱫᱚ ᱤᱧᱤᱧ ᱮᱢᱟᱢᱟᱭᱟ᱾ ᱟᱢᱟᱜ ᱚᱞᱚᱜ ᱯᱟᱲᱦᱟᱣ ᱫᱚ ᱵᱟᱝ ᱵᱚᱱᱫᱚ ᱛᱟᱢᱟᱭᱟ ᱵᱚᱠᱚᱧ᱾ ᱟᱢ ᱫᱚ ᱥᱟᱺᱜᱤᱧ ᱫᱤᱥᱚᱢ ᱚᱞᱚᱜ ᱛᱮᱢ ᱥᱮᱱᱚᱜᱼᱟ᱾ ᱞᱟᱹᱠᱛᱤ ᱵᱟᱡᱟᱣ ᱢᱮᱱᱠᱷᱟᱱ ᱱᱚᱣᱟ ᱤᱧᱟᱹᱜ ᱡᱤᱣᱤ ᱟᱹᱠᱷᱨᱤᱧ ᱠᱟᱛᱮ ᱨᱮᱦᱚᱸ ᱟᱢ ᱫᱚ ᱥᱟᱺᱜᱤᱧ ᱫᱤᱥᱚᱢ ᱚᱞᱚᱜ ᱛᱮᱢ ᱥᱮᱱᱚᱜᱼᱟ᱾ ᱢᱮᱱᱠᱷᱟᱱ ᱫᱟᱫᱟ, ᱟᱢ ᱛᱟᱨᱟᱥ! ᱵᱟᱝᱟ, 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 ᱵᱟᱝᱟ᱾ ᱛᱟᱨᱟᱥ ᱵᱮᱴᱟ, ᱟᱢᱟᱜ ᱡᱤᱣᱤᱢ ᱟᱹᱠᱷᱨᱤᱧ ᱞᱮᱠᱷᱟᱱ ᱪᱮᱫ ᱴᱟᱠᱟ ᱯᱩᱭᱥᱟᱹ ᱫᱚ ᱨᱩᱣᱟᱹᱲᱟ? ᱡᱟ ᱴᱟᱠᱟ ᱯᱩᱭᱥᱟᱹ ᱟᱫ ᱟᱠᱟᱱᱟ, ᱚᱱᱟ ᱢᱟ ᱪᱟᱵᱟᱭᱮᱱᱟ᱾ ᱚᱱᱟᱛᱮ ᱪᱮᱫ ᱤᱧ ᱞᱟᱹᱭ ᱛᱟᱦᱮᱱ, ᱟᱢ ᱢᱤᱫᱴᱟᱝ ᱦᱩᱰᱤᱧ ᱦᱩᱰᱤᱧ ᱮᱢ ᱠᱟᱹᱢᱤ ᱞᱮᱠᱷᱟᱱ ᱴᱟᱠᱟ ᱯᱩᱭᱥᱟᱹ ᱫᱚ ᱟᱡ ᱟᱡ ᱛᱮᱜᱮ ᱧᱟᱢᱚᱜᱼᱟ᱾ ᱞᱟᱹᱭ ᱢᱮ ᱭᱳ, ᱞᱟᱹᱭ ᱢᱮ᱾ ᱤᱧ ᱡᱩᱫᱤ ᱡᱟᱦᱟᱱᱟᱜ ᱠᱟᱹᱢᱤ ᱠᱷᱟᱹᱛᱤᱨ ᱵᱚᱠᱚᱧ ᱞᱟᱹᱜᱤᱫ ᱴᱟᱠᱟ ᱯᱩᱭᱥᱟᱹ ᱡᱚᱜᱟᱲᱚᱜᱼᱟ, ᱛᱚᱵᱮ ᱤᱧ ᱫᱚ ᱡᱷᱚᱛᱚᱣᱟᱜ ᱠᱟᱹᱢᱤ ᱞᱟᱹᱜᱤᱫ ᱨᱮᱵᱮᱱ ᱢᱤᱱᱟᱹᱧᱟ ᱭᱳ᱾ ᱤᱧ ᱫᱚ ᱡᱷᱚᱛᱚᱣᱟᱜ ᱠᱟᱹᱢᱤ ᱞᱟᱹᱜᱤᱫ ᱨᱮᱵᱮᱱ ᱢᱤᱱᱟᱹᱧᱟ᱾ ᱛᱟᱨᱟᱥ ᱵᱮᱴᱟ, ᱠᱟᱹᱢᱤ ᱫᱚ ᱪᱮᱫ ᱦᱚᱸ ᱵᱟᱝ ᱠᱟᱱᱟ᱾ ᱠᱟᱹᱞᱤ ᱠᱟᱜᱚᱡᱽ ᱨᱮᱢ ᱴᱤᱯᱟᱹ ᱞᱮᱠᱷᱟᱱ ᱜᱮ ᱟᱡ ᱟᱡ ᱛᱮᱜᱮ ᱴᱟᱠᱟ ᱯᱩᱭᱥᱟᱹ ᱫᱚ ᱦᱤᱡᱩᱜᱼᱟ᱾ ᱵᱟᱝ, ᱛᱤᱥ ᱨᱮᱦᱚᱸ ᱵᱟᱝᱟ᱾ ᱟᱨᱮ ᱱᱩᱭ ᱫᱚ ᱚᱱᱟ ᱠᱟᱜᱚᱡᱽ ᱠᱚᱨᱮ ᱫᱚ ᱵᱟᱭ ᱴᱤᱯᱟᱹᱭᱟ, ᱵᱟᱭ ᱴᱤᱯᱟᱹᱭᱟ ᱱᱩᱭ ᱫᱚ᱾ ᱮ ᱛᱟᱨᱟᱥ ᱵᱮᱴᱟ, ᱵᱟᱵᱟ᱾ ᱟᱨᱮ ᱚᱱᱟ ᱠᱟᱜᱚᱡᱽ ᱠᱚᱨᱮ ᱫᱚ ᱟᱞᱚᱢ ᱴᱤᱯᱟᱹᱭᱟ ᱵᱮᱴᱟ, ᱚᱱᱟ ᱠᱟᱜᱚᱡᱽ ᱠᱚᱨᱮ ᱫᱚ ᱢᱚᱴᱮ ᱢᱚᱴᱮ ᱟᱞᱚᱢ ᱴᱤᱯᱟᱹᱭᱟ᱾ ᱪᱮᱫᱟᱜ ᱵᱟᱭ ᱴᱤᱯᱟᱹᱭᱟ? ᱡᱩᱫᱤ ᱚᱱᱟ ᱠᱟᱜᱚᱡᱽ ᱨᱮ ᱵᱟᱭ ᱴᱤᱯᱟᱹᱭᱟ, ᱛᱚᱵᱮ ᱱᱤᱛᱚᱜ 2 ᱞᱟᱠᱷ ᱴᱟᱠᱟ ᱧᱟᱢᱟ ᱚᱠᱟᱨᱮ? ᱛᱟᱨᱟᱥ, ᱵᱮᱥ ᱵᱮᱥ ᱤᱧ ᱞᱟᱹᱭᱟᱢ ᱠᱟᱱᱟ, ᱜᱟᱯᱟ ᱵᱷᱤᱛᱤᱨ ᱨᱮ 2 ᱞᱟᱠᱷ ᱴᱟᱠᱟ ᱡᱚᱜᱟᱲ ᱠᱟᱛᱮᱢ ᱦᱤᱡᱩᱜᱼᱟ᱾ ᱟᱨ ᱡᱩᱫᱤ 2 ᱞᱟᱠᱷ ᱴᱟᱠᱟ ᱡᱚᱜᱟᱲ ᱠᱟᱛᱮ ᱱᱚᱣᱟ ᱛᱮ ᱵᱟᱢ ᱦᱤᱡᱩᱜᱼᱟ, ᱛᱚᱵᱮ ᱠᱷᱟᱱ ᱱᱚᱣᱟ ᱰᱨᱤᱞ ᱰᱤᱯᱟᱨ ᱜᱮ ᱵᱟᱹᱧ ᱛᱟᱦᱮᱸ ᱦᱚᱪᱚ ᱟᱢᱟ᱾ ᱥᱩᱫᱷᱟᱹ ᱤᱫᱤ ᱞᱟᱹᱜᱤᱫ ᱱᱚᱣᱟ ᱠᱚ ᱞᱟᱜᱟ ᱡᱩᱴ ᱜᱤᱰᱤ ᱠᱟᱢᱟ᱾ ᱵᱮᱴᱟ ᱪᱚᱭᱛᱟ, ᱱᱤᱛᱚᱜ ᱤᱧ ᱪᱮᱫ ᱤᱧ ᱪᱤᱠᱟᱹᱭᱟ? ᱚᱠᱟ ᱴᱟᱠᱟᱧ ᱧᱟᱢᱟ? ᱵᱟᱝᱟ, ᱤᱧ ᱡᱟᱦᱟᱸ ᱜᱮ ᱥᱚᱱᱟ ᱨᱩᱯᱟᱹ ᱢᱮᱱᱟᱜᱼᱟ, ᱚᱱᱟ ᱟᱹᱠᱷᱨᱤᱧ ᱠᱟᱛᱮ ᱨᱮᱦᱚᱸ ᱨᱤᱢᱤᱞ ᱵᱮᱴᱟ ᱠᱚᱞᱮᱡᱽ ᱤᱧ ᱵᱷᱮᱡᱟᱭᱟ᱾ ᱦᱤᱡᱩᱜ ᱢᱮ, ᱪᱟᱞᱟᱜ᱾ ᱪᱟᱞᱟᱜ, ᱪᱟᱞᱟᱜ, ᱭᱳ, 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 ᱠᱟᱛᱷᱟ ᱠᱟᱹᱴᱤᱡ ᱟᱸᱡᱚᱢ᱾ ᱪᱚᱞᱚ, ᱥᱟᱯᱲᱟᱣ ᱢᱮ, ᱤᱧ ᱴᱟᱠᱟᱧ ᱡᱚᱜᱟᱲᱮᱭᱟ᱾ ᱳ, ᱟᱨᱮ, ᱤᱧᱟᱹᱜ ᱠᱟᱛᱷᱟ ᱠᱟᱹᱴᱤᱡ ᱟᱸᱡᱚᱢ᱾ ᱮ ᱵᱮᱴᱟ ᱛᱟᱨᱟᱥ, ᱵᱟᱵᱟ, ᱭᱟ ᱱᱚᱣᱟ ᱵᱟᱨᱥᱤᱧ ᱵᱷᱤᱛᱤᱨ ᱨᱮ ᱩᱱᱟᱹᱜ ᱰᱷᱮᱨ ᱴᱟᱠᱟ ᱫᱚ ᱚᱠᱟᱨᱮᱢ ᱧᱟᱢᱟ? ᱭᱟ ᱩᱱᱟᱹᱜ ᱰᱷᱮᱨ ᱴᱟᱠᱟ ᱫᱚ ᱚᱠᱚᱭᱮ ᱮᱢᱟᱢᱟ? ᱚᱠᱚᱭᱮ ᱮᱢᱟᱢᱟ ᱩᱱᱟᱹᱜ ᱰᱷᱮᱨ ᱴᱟᱠᱟ? ᱮ ᱵᱟ, ᱤᱧ ᱡᱟᱦᱟᱸ ᱞᱮᱠᱟ ᱨᱮᱜᱮ 2 ᱞᱟᱠᱷ ᱴᱟᱠᱟ ᱡᱚᱜᱟᱲ ᱛᱮ ᱦᱩᱭ ᱟᱹᱧᱟ ᱵᱟᱵᱟ᱾ ᱡᱟᱦᱟᱸ ᱞᱮᱠᱟ ᱛᱮᱜᱮ 2 ᱞᱟᱠᱷ ᱴᱟᱠᱟ ᱡᱚᱜᱟᱲ ᱛᱮ ᱦᱩᱭᱟᱹᱧᱟ᱾ ᱤᱧ ᱡᱩᱫᱤ 2 ᱞᱟᱠᱷ ᱴᱟᱠᱟ ᱵᱟᱹᱧ ᱡᱚᱜᱟᱲᱟ, ᱛᱚᱵᱮ ᱤᱧ ᱟᱭᱳ ᱱᱚᱣᱟ ᱚᱲᱟᱜ ᱰᱤᱦᱤ ᱰᱷᱤᱯᱤ ᱨᱮᱜᱮ ᱵᱟᱭ ᱵᱚᱞᱚ ᱦᱚᱪᱚᱣᱟᱹᱧᱟ᱾ ᱤᱧ ᱡᱩᱫᱤ 2 ᱞᱟᱠᱷ ᱴᱟᱠᱟ ᱵᱟᱹᱧ ᱡᱚᱜᱟᱲᱟ, ᱛᱚᱵᱮ ᱵᱚᱠᱚᱧ ᱥᱟᱺᱜᱤᱧ ᱫᱤᱥᱚᱢ ᱚᱞᱚᱜ ᱛᱮ ᱵᱟᱭ ᱪᱟᱞᱟᱣ ᱫᱟᱲᱮᱭᱟᱜᱼᱟ᱾ ᱟᱨ ᱤᱧ ᱡᱩᱫᱤ 2 ᱞᱟᱠᱷ ᱴᱟᱠᱟ ᱵᱟᱹᱧ ᱡᱚᱜᱟᱲᱟ, ᱛᱚᱵᱮ ᱟᱹᱞᱤᱧ ᱵᱚᱭᱦᱟ ᱵᱚᱭᱦᱟ ᱵᱷᱤᱛᱤᱨ ᱨᱮ ᱵᱷᱮᱜᱮᱫ ᱯᱟᱹᱪᱨᱤ ᱛᱤᱸᱜᱩᱱᱟ᱾ ᱟᱹᱞᱤᱧ ᱵᱚᱭᱦᱟ ᱵᱚᱭᱦᱟ ᱵᱷᱤᱛᱤᱨ ᱨᱮ ᱦᱟᱹᱴᱤᱧᱚᱜ ᱥᱚᱦᱟᱜᱽ ᱫᱩᱞᱟᱹᱲ ᱫᱷᱟᱨᱮ ᱡᱤᱭᱚᱱ ᱰᱟᱦᱟᱨ ᱛᱟᱞᱟᱨᱮ᱾ ᱥᱮᱸᱜᱮᱞ ᱥᱟᱞᱜᱮ, ᱥᱩᱱᱩᱢ ᱥᱮᱸᱜᱮᱞ, ᱟᱛᱟᱨ ᱛᱚᱨᱚᱡ ᱮᱱᱟ ᱥᱟᱹᱜᱟᱹᱭ ᱞᱮᱪᱟᱲ ᱠᱟᱛᱷᱟ ᱨᱮ᱾ ᱥᱩᱭᱟᱹ ᱥᱮᱸᱜᱮᱞ ᱥᱟᱞᱜᱮ, ᱥᱩᱱᱩᱢ ᱥᱮᱸᱜᱮᱞ, ᱟᱛᱟᱨ ᱛᱚᱨᱚᱡ ᱮᱱᱟ ᱥᱟᱹᱜᱟᱹᱭ ᱞᱮᱪᱟᱲ ᱠᱟᱛᱷᱟ ᱨᱮ᱾ ᱜᱷᱟᱨᱚᱸᱡᱽ ᱩᱡᱟᱹᱲᱮᱱᱟ ᱱᱟᱥᱮ ᱠᱟᱛᱷᱟ ᱨᱮ, ᱢᱮᱫ ᱫᱟᱜ ᱡᱚᱨᱚᱜ ᱠᱟᱱᱟ ᱜᱚᱲᱚᱢ ᱪᱮᱛᱟᱱ ᱨᱮ᱾ ᱨᱟᱹᱯᱩᱫ ᱮᱱᱟ ᱛᱮ ᱞᱟᱸᱫᱩᱲ ᱮᱱᱟ ᱱᱚᱣᱟ ᱥᱟᱹᱜᱟᱹᱭ᱾ ᱪᱷᱤᱛ ᱵᱤᱛᱤᱭᱟ᱾ ᱦᱟᱹᱴᱤᱧ ᱮᱱᱟ ᱥᱚᱦᱟᱜᱽ ᱫᱩᱞᱟᱹᱲ ᱫᱷᱟᱨᱮ, ᱡᱤᱭᱚᱱ ᱰᱟᱦᱟᱨ ᱛᱟᱞᱟᱨᱮ᱾ ᱦᱟᱹᱴᱤᱧ ᱮᱱᱟ ᱥᱚᱦᱟᱜᱽ ᱫᱩᱞᱟᱹᱲ ᱫᱷᱟᱨᱮ, ᱡᱤᱭᱚᱱ ᱰᱟᱦᱟᱨ ᱛᱟᱞᱟᱨᱮ᱾ ᱞᱟᱹᱭ ᱢᱮ ᱦᱚᱯᱚᱱ ᱢᱮ, ᱞᱟᱹᱭ ᱢᱮ᱾ ᱟᱢᱟᱜ ᱦᱚᱲᱢᱚ ᱨᱮ ᱦᱟᱨᱟ ᱠᱟᱱ ᱩᱱᱤ ᱜᱤᱫᱽᱨᱟᱹ ᱨᱤᱱᱤᱡ ᱟᱯᱟᱛ ᱫᱚ ᱚᱠᱚᱭ? ᱵᱟᱝᱟ ᱫᱟᱫᱟ, ᱚᱱᱟ ᱤᱫᱤ ᱠᱟᱛᱮ ᱫᱚ ᱪᱮᱫ ᱟᱞᱚᱢ ᱠᱩᱞᱤᱭᱤᱧᱟ᱾ ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱢᱟ᱾ ᱪᱮᱫ ᱮᱢ ᱞᱟᱹᱭ ᱠᱮᱜᱼᱟ? ᱵᱟᱢ ᱞᱟᱹᱭ ᱫᱟᱲᱮᱭᱟᱜᱼᱟ? ᱡᱩᱫᱤ ᱵᱟᱢ ᱞᱟᱹᱭᱟ, ᱫᱟᱞ ᱫᱟᱞ ᱛᱤᱧ ᱫᱟᱞ ᱜᱚᱡ ᱜᱤᱰᱤ ᱠᱟᱢᱟ᱾ ᱫᱟᱞ ᱫᱟᱞ ᱛᱮ ᱫᱟᱞ ᱜᱚᱡ ᱨᱮᱦᱚᱸ ᱫᱟᱫᱟ, ᱚᱱᱟ ᱠᱟᱛᱷᱟ ᱫᱚ ᱤᱧ ᱫᱚ ᱵᱟᱹᱧ ᱞᱟᱹᱭ ᱫᱟᱲᱮᱭᱟᱢᱟ᱾ ᱮ ᱦᱚᱯᱚᱱ ᱢᱮ, ᱦᱟᱱᱮ ᱦᱩᱰᱤᱧ ᱦᱩᱰᱤᱧ ᱟᱭᱳ ᱵᱟᱵᱟ ᱠᱤᱱ ᱜᱚᱡ ᱵᱟᱹᱜᱤ ᱦᱚᱴᱚᱣᱟᱜ ᱞᱟᱝᱟ᱾ ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱟᱢᱤᱧ ᱦᱟᱨᱟ ᱵᱩᱨᱩ ᱟᱠᱟᱫ ᱢᱮᱭᱟ᱾ ᱱᱚᱣᱟ ᱪᱟᱹᱛ ᱵᱟᱹᱭᱥᱟᱹᱠᱷ ᱞᱩᱴᱷᱤ ᱥᱤᱛᱩᱝ ᱨᱮ ᱛᱟᱨᱮᱱ ᱨᱮ ᱜᱷᱚᱲᱟ ᱠᱟᱛᱮ ᱜᱚᱴᱟ ᱥᱮᱨᱮᱧ ᱢᱮ ᱛᱟᱦᱮᱱᱚᱜ᱾ ᱫᱟᱜ ᱛᱮᱛᱟᱝ ᱫᱟᱠᱟ ᱨᱮᱸᱜᱮᱡ ᱛᱮ ᱢᱟᱴᱟᱢ ᱡᱟᱲᱟᱢ ᱞᱮᱱᱠᱷᱟᱱ ᱦᱟᱹᱱᱤ ᱱᱟᱹᱭ ᱠᱚᱭᱮᱧ ᱠᱚᱭᱮᱫ ᱠᱚ ᱛᱟᱦᱮᱱᱚᱜ᱾ ᱮ ᱵᱟᱹᱵᱩ! ᱠᱟᱹᱴᱤᱡ ᱡᱚᱢᱟᱜ ᱫᱚ ᱮᱢᱟᱞᱤᱧ ᱢᱮᱥᱮ ᱵᱟᱹᱵᱩ᱾ ᱟᱨ ᱵᱟᱝᱠᱷᱟᱱ ᱤᱧᱤᱡ ᱢᱤᱥᱨᱟᱭ ᱜᱚᱡ ᱩᱛᱟᱹᱨᱚᱜᱼᱟ᱾ ᱢᱮᱱᱠᱷᱟᱱ ᱟᱢ ᱛᱮᱦᱮᱧ ᱪᱮᱫ ᱮᱢ ᱪᱤᱠᱟᱹ ᱠᱮᱭᱟ? ᱱᱚᱝᱠᱟᱢ ᱠᱟᱹᱢᱤ ᱠᱮᱫ ᱫᱚ, ᱤᱧ ᱵᱚᱦᱚᱜ ᱛᱩᱞ ᱠᱟᱛᱮ ᱟᱹᱛᱩ ᱴᱚᱞᱟ ᱨᱮ ᱵᱟᱹᱧ ᱛᱟᱲᱟᱢ ᱫᱟᱲᱮᱭᱟᱜ ᱠᱟᱱᱟ᱾ ᱵᱟᱝᱟ ᱫᱟᱫᱟ, ᱤᱧ ᱫᱚ ᱵᱷᱩᱞ ᱫᱚ ᱵᱟᱹᱧ ᱠᱟᱹᱢᱤ ᱟᱠᱟᱫ᱾ ᱤᱧ ᱡᱟᱦᱟᱸ ᱠᱚᱲᱟ ᱵᱮᱥᱤᱧ ᱧᱟᱢ ᱟᱠᱟᱫᱮᱭᱟ, ᱩᱱᱤ ᱠᱚᱲᱟ ᱜᱮ ᱤᱫᱤᱧᱟ ᱢᱮᱱᱛᱮ ᱠᱟᱛᱷᱟᱭ ᱮᱢ ᱠᱟᱣᱫᱤᱧᱟ᱾ ᱚᱰᱚᱠ ᱪᱟᱞᱟᱜ ᱢᱮ! ᱦᱟᱱᱮ ᱡᱟᱦᱟᱸᱭ ᱠᱚᱲᱟ ᱠᱟᱛᱷᱟᱭ ᱮᱢ ᱟᱠᱟᱫ ᱢᱮ, ᱩᱱᱤ ᱴᱷᱮᱱ ᱪᱟᱞᱟᱜ ᱢᱮ᱾ ᱚᱱᱟ ᱡᱟᱭᱜᱟ ᱨᱮ ᱜᱤᱰᱤ ᱜᱚᱲᱚ ᱢᱮ, ᱢᱮᱛᱟᱭ ᱢᱮ, ᱤᱧ ᱫᱚ ᱟᱯᱱᱟᱨ ᱠᱟᱹᱧ ᱢᱮ᱾ ᱢᱮᱱᱠᱷᱟᱱ ᱫᱟᱫᱟ, ᱩᱱᱤ ᱠᱚᱲᱟ ᱯᱷᱳᱱ ᱜᱮ ᱵᱟᱭ ᱞᱟᱜᱟᱣ ᱠᱟᱱ ᱛᱟᱭᱟ᱾ ᱚᱠᱟᱨᱮ ᱢᱮᱱᱟᱭᱟ, ᱪᱮᱫ ᱞᱮᱠᱟ ᱢᱮᱱᱟᱭᱟ, ᱤᱧ ᱫᱚ ᱪᱮᱫ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱪᱮᱞᱮ ᱦᱚᱯᱚᱱ ᱢᱟᱹᱭ, ᱚᱱᱟ ᱛᱮ ᱯᱚᱨᱮ ᱤᱧᱤᱧ ᱢᱮᱛᱟᱢ ᱛᱟᱦᱮᱸᱱ, ᱟᱨᱮ ᱵᱟᱹᱲᱤᱡ ᱰᱟᱦᱟᱨ ᱛᱮ ᱵᱟᱠᱚ ᱪᱟᱞᱟᱜ ᱭᱳ, ᱵᱟᱹᱲᱤᱡ ᱵᱟᱠᱚ ᱠᱟᱹᱢᱤᱭᱟ, ᱢᱮᱱᱠᱷᱟᱱ ᱤᱧᱟᱹᱜ ᱠᱟᱛᱷᱟ ᱢᱚᱴᱮ ᱢᱚᱴᱮ ᱜᱮ ᱵᱟᱢ ᱟᱸᱡᱚᱢ ᱞᱮᱭᱟ᱾ ᱩᱠᱩ ᱪᱩᱠᱩ ᱛᱮ ᱚᱠᱚᱭ ᱠᱚᱲᱟ ᱥᱟᱶᱛᱮ ᱫᱩᱞᱟᱹᱲ ᱥᱟᱹᱜᱟᱹᱭᱮᱢ ᱫᱚᱦᱚ ᱠᱮᱜᱼᱟ᱾ ᱱᱤᱛᱚᱜ ᱟᱢᱟᱜ ᱦᱚᱲᱢᱚ ᱨᱮ 5 ᱪᱟᱸᱫᱚ ᱨᱤᱱᱤᱡ ᱜᱤᱫᱽᱨᱟᱹᱭ ᱦᱟᱨᱟ ᱠᱟᱱᱟ, ᱜᱤᱫᱽᱨᱟᱹ᱾ ᱟᱨᱮ ᱱᱚᱣᱟ ᱠᱟᱛᱷᱟ ᱡᱩᱫᱤ ᱟᱹᱛᱩ ᱴᱚᱞᱟ ᱦᱚᱲ ᱠᱚ ᱵᱟᱲᱟᱭ ᱞᱮᱠᱷᱟᱱ, ᱠᱟᱹᱴᱩ ᱵᱚᱫᱚᱞ ᱛᱮᱠᱚ ᱢᱤᱛᱟᱹᱧᱟ, ᱟᱨᱮ ᱦᱟᱹᱱᱤ ᱧᱮᱞᱮ ᱯᱮ, ᱨᱚᱛᱚᱱ ᱢᱤᱥᱨᱟ ᱰᱚᱢ ᱰᱟᱝᱨᱤ ᱵᱟᱨᱚ ᱵᱤᱡᱽᱞᱤ ᱰᱟᱺᱜᱩᱣᱟᱹ ᱛᱮ ᱜᱤᱫᱽᱨᱟᱹ ᱮᱸᱜᱟᱛᱚᱜ ᱠᱟᱱᱟ᱾ ᱫᱟᱫᱟ, ᱤᱧ ᱫᱚ ᱱᱤᱭᱟᱹ ᱫᱷᱟᱣ ᱛᱮ ᱨᱤᱠᱟᱹ ᱠᱟᱹᱧ ᱢᱮ ᱫᱟᱫᱟ, ᱤᱧ ᱫᱚ ᱱᱤᱭᱟᱹ ᱫᱷᱟᱣ ᱛᱮ ᱨᱤᱠᱟᱹ ᱠᱟᱹᱧ ᱢᱮ᱾ ᱵᱟᱝ! ᱟᱢ ᱫᱚ ᱤᱠᱟᱹ ᱧᱟᱢ ᱨᱮᱱᱟᱜ ᱦᱚᱠ ᱚᱫᱷᱤᱠᱟᱨ ᱵᱟᱹᱱᱩᱜ ᱢᱮᱭᱟ᱾ ᱚᱰᱚᱠ ᱪᱟᱞᱟᱜ ᱠᱟᱹᱱᱟᱹᱧ ᱢᱮᱛᱟᱢ ᱠᱟᱱᱟ᱾ ᱟᱢ ᱡᱩᱫᱤ ᱱᱚᱰᱮᱢ ᱛᱟᱦᱮᱸ ᱞᱮᱱᱠᱷᱟᱱ, ᱤᱧ ᱫᱚ ᱠᱚᱝᱠᱟ ᱯᱟᱜᱽᱞᱟ ᱩᱛᱟᱹᱨᱚᱜᱼᱟ᱾ ᱟᱢ ᱡᱩᱫᱤ ᱤᱧ ᱥᱟᱢᱟᱝ ᱨᱮᱢ ᱛᱟᱦᱮᱸ ᱞᱮᱱᱠᱷᱟᱱ, ᱥᱟᱹᱨᱤ ᱜᱮ ᱤᱧ ᱫᱚᱧ ᱜᱚᱡ ᱩᱛᱟᱹᱨᱚᱜᱼᱟ᱾ ᱵᱟᱝᱟ ᱫᱟᱫᱟ! ᱤᱧᱟᱹᱜ ᱵᱷᱩᱞ ᱠᱷᱟᱹᱛᱤᱨ ᱟᱢ ᱫᱚ ᱪᱮᱫᱟᱜ ᱮᱢ ᱜᱚᱡᱚᱜᱼᱟ ᱫᱟᱫᱟ? ᱯᱚᱨᱚᱵ ᱤᱧ ᱜᱮ ᱱᱚᱣᱟ ᱚᱲᱟᱜ ᱠᱷᱚᱱᱤᱧ ᱚᱰᱚᱠ ᱪᱟᱞᱟᱣ ᱦᱚᱪᱚᱜᱼᱟ᱾ ᱫᱟᱫᱟ, ᱦᱩᱰᱤᱧ ᱦᱩᱰᱤᱧ ᱠᱚᱨᱮᱢ ᱦᱟᱨᱟ ᱞᱤᱫᱤᱧ ᱥᱚ ᱟᱹᱛᱩ ᱨᱮᱱᱟᱜ ᱜᱷᱟᱨᱚᱸᱡᱽ ᱨᱮ᱾ ᱱᱤᱛᱚᱜ ᱵᱚᱭᱦᱟ ᱢᱟᱭᱟ ᱛᱚᱯᱟᱜᱚᱜ ᱠᱟᱱ ᱫᱩᱠ ᱨᱮᱱᱟᱜ ᱚᱠᱚᱢ ᱫᱚᱨᱭᱟ ᱨᱮ᱾ ᱤᱧ ᱱᱚᱰᱮ ᱵᱷᱩᱞ ᱠᱟᱛᱮ ᱦᱟᱹᱴᱤᱧᱚᱜ ᱠᱟᱱ ᱥᱚᱦᱟᱜ ᱫᱩᱞᱟᱹᱲ ᱟᱣᱛᱟ ᱨᱮ ᱡᱤᱭᱚᱱ ᱰᱟᱦᱟᱨ ᱛᱟᱞᱟ ᱨᱮ᱾ ᱢᱤᱫ ᱢᱟᱭᱟ ᱫᱩᱱᱤᱭᱟᱹ ᱨᱮ, ᱯᱟᱯ ᱯᱮᱨᱮᱡ ᱫᱷᱟᱹᱨᱛᱤ ᱨᱮ, ᱢᱟᱹᱱᱢᱤ ᱦᱚᱯᱚᱱ ᱡᱟᱱᱟᱢ ᱞᱮᱠᱷᱟᱱ, ᱟᱨ ᱢᱟᱹᱱᱢᱤ ᱦᱚᱯᱚᱱ ᱡᱟᱱᱟᱢ ᱞᱮᱠᱷᱟᱱ ᱟᱹᱰᱤ ᱡᱟᱞᱟ ᱨᱮ ᱜᱷᱟᱨᱚᱸᱡᱽ ᱩᱡᱟᱹᱲᱟ᱾ ᱱᱟᱥᱮ ᱠᱟᱛᱷᱟ ᱨᱮ ᱢᱮᱫ ᱫᱟᱜ ᱡᱚᱨᱚᱜ ᱠᱟᱱᱟ ᱜᱚᱲᱚᱢ ᱪᱮᱛᱟᱱ ᱨᱮ᱾ ᱨᱟᱹᱯᱩᱫ ᱮᱱᱟ ᱞᱟᱸᱫᱩᱲ ᱮᱱᱟ ᱥᱟᱹᱜᱟᱹᱭ᱾ ᱪᱮᱫ ᱵᱤᱫᱤᱭᱟ? ᱦᱟᱹᱴᱤᱧ ᱮᱱᱟ ᱥᱚᱦᱟᱜ ᱫᱩᱞᱟᱹᱲ ᱟᱫᱷᱟᱨ ᱨᱮ᱾ ᱡᱤᱭᱚᱱ ᱰᱟᱦᱟᱨ ᱛᱟᱞᱟ ᱨᱮ᱾ ᱦᱟᱹᱴᱤᱧ ᱮᱱᱟ ᱥᱚᱦᱟᱜ ᱫᱩᱞᱟᱹᱲ ᱟᱫᱷᱟᱨ ᱨᱮ᱾ ᱡᱤᱭᱚᱱ ᱰᱟᱦᱟᱨ ᱛᱟᱞᱟ ᱨᱮ᱾ ᱧᱮᱞ ᱧᱮᱞ ᱛᱮᱜᱮ ᱵᱟᱨ ᱯᱮ ᱪᱟᱸᱫᱚ ᱦᱩᱭᱮᱱᱟ, ᱢᱮᱱᱠᱷᱟᱱ ᱩᱱᱟᱹᱜ ᱠᱟᱰᱟ ᱰᱟᱝᱨᱤ ᱞᱮᱠᱟᱧ ᱠᱷᱟᱴᱟᱣ ᱠᱟᱱ ᱨᱮᱦᱚᱸ 2 ᱞᱟᱠᱷ ᱴᱟᱠᱟ ᱜᱮ ᱵᱟᱹᱧ ᱡᱚᱜᱟᱲ ᱫᱟᱲᱮᱭᱟᱜ ᱠᱟᱱᱟ᱾ ᱡᱩᱫᱤ ᱤᱧ 2 ᱞᱟᱠᱷ ᱴᱟᱠᱟ ᱵᱟᱹᱧ ᱡᱚᱜᱟᱲ ᱫᱟᱲᱮᱭᱟᱜᱼᱟ, ᱛᱚᱵᱮ ᱤᱧ ᱟᱭᱳ ᱚᱱᱟ ᱚᱲᱟᱜ ᱛᱮᱜᱮ ᱵᱟᱭ ᱵᱚᱞᱚ ᱨᱩᱣᱟᱹᱲ ᱦᱚᱪᱚᱣᱟᱹᱧᱟ᱾ ᱤᱧ ᱫᱚ ᱡᱟᱦᱟᱸ ᱞᱮᱠᱟ ᱨᱮᱜᱮ 2 ᱞᱟᱠᱷ ᱴᱟᱠᱟ ᱡᱚᱜᱟᱲ ᱛᱮ ᱦᱩᱭᱟᱹᱧᱟ᱾ ᱪᱮᱫ ᱤᱧ ᱠᱟᱹᱢᱤ ᱞᱮᱠᱷᱟᱱ, ᱪᱮᱫ ᱤᱧ ᱪᱤᱠᱟᱹ ᱞᱮᱠᱷᱟᱱ ᱤᱧ ᱫᱚ 2 ᱞᱟᱠᱷ ᱴᱟᱠᱟᱧ ᱧᱟᱢᱟ? ᱤᱧ ᱡᱩᱫᱤ 2 ᱞᱟᱠᱷ ᱴᱟᱠᱟ ᱵᱟᱹᱧ ᱡᱚᱜᱟᱲ ᱫᱟᱲᱮᱭᱟᱜᱼᱟ, ᱛᱚᱵᱮ ᱱᱚᱣᱟ ᱤᱧᱟᱹᱜ ᱡᱤᱣᱤ ᱜᱮ ᱵᱟᱹᱧ ᱫᱚᱦᱚᱭ ᱛᱤᱧᱟ᱾ ᱤᱧᱟᱹᱜ ᱡᱤᱣᱤ ᱜᱮ ᱵᱟᱹᱧ ᱫᱚᱦᱚᱭ ᱛᱤᱧᱟ᱾ ᱟᱨᱮ ᱪᱮᱫᱟᱜ? ᱪᱮᱫ ᱠᱷᱟᱹᱛᱤᱨ? ᱪᱮᱫ ᱠᱷᱟᱹᱛᱤᱨ ᱟᱢᱟᱜ ᱡᱤᱣᱤ ᱟᱢ ᱟᱢ ᱛᱮᱢ ᱤᱫᱤᱭᱮᱫ ᱛᱟᱢᱟ? ᱤᱧ ᱫᱚ ᱥᱮᱫᱟ, ᱪᱮᱫ ᱠᱷᱟᱹᱛᱤᱨ ᱵᱤᱱ ᱵᱟᱧᱪᱟᱣ ᱠᱤᱫᱤᱧᱟ? ᱤᱧ ᱫᱚ ᱜᱚᱡ ᱦᱚᱪᱚᱧ ᱵᱤᱱ, ᱤᱧ ᱫᱚ ᱥᱮᱱ ᱦᱚᱪᱚᱧ ᱵᱤᱱ᱾ ᱦᱟᱯᱮ ᱛᱤᱸᱜᱩ ᱞᱮᱱ ᱢᱮ᱾ ᱜᱩᱡᱩᱜ ᱜᱮᱭᱟᱢ ᱡᱚᱠᱷᱚᱱ, ᱵᱟᱹᱧ ᱢᱟᱱᱟ ᱵᱟᱨᱚᱱ ᱢᱮᱭᱟ᱾ ᱛᱚᱵᱮ ᱜᱩᱡᱩᱜ ᱢᱟᱲᱟᱝ ᱨᱮ ᱤᱧ ᱢᱤᱫᱴᱟᱝ ᱠᱟᱛᱷᱟ ᱞᱟᱹᱭ ᱦᱚᱴᱚᱣᱟᱹᱧ ᱢᱮ᱾ ᱪᱮᱫᱟᱜ ᱮᱢ ᱜᱩᱡᱩᱜᱼᱟ? ᱪᱮᱫ ᱠᱷᱟᱹᱛᱤᱨᱮᱢ ᱜᱩᱡᱩᱜᱼᱟ? ᱵᱟᱝᱟ, ᱵᱟᱝᱟ, ᱤᱧ ᱫᱚ ᱪᱮᱫ ᱦᱚᱸ ᱟᱞᱚᱵᱤᱱ ᱠᱩᱞᱤᱭᱤᱧᱟ᱾ ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱵᱤᱱᱟ᱾ ᱟᱢ ᱢᱟᱨᱟᱝ ᱫᱟᱫᱟ ᱞᱮᱠᱟ ᱵᱷᱟᱹᱵᱤ ᱠᱟᱛᱮ ᱟᱢ ᱪᱮᱫ ᱤᱧ ᱵᱟᱢ ᱞᱟᱹᱭ ᱫᱟᱲᱮᱭᱟᱹᱧᱟ? ᱢᱮᱱᱠᱷᱟᱱ ᱡᱟᱦᱟᱸᱭ ᱫᱟᱫᱟ ᱛᱤᱧᱮ ᱛᱟᱦᱮᱸ ᱠᱟᱱᱟ, ᱩᱱᱤ ᱤᱧ ᱥᱟᱞᱟᱜ ᱵᱚᱭᱦᱟ ᱵᱚᱭᱦᱟᱭ ᱛᱚᱯᱟᱜ ᱠᱮᱜᱼᱟ᱾ ᱟᱨ ᱡᱟᱦᱟᱸᱭ ᱫᱩᱞᱟᱹᱲᱤᱭᱟᱹᱭ ᱛᱟᱦᱮᱸ ᱠᱟᱱᱟ, ᱩᱱᱤ ᱦᱚᱸ ᱤᱧᱟᱹᱜ ᱫᱩᱞᱟᱹᱲ ᱦᱤᱲᱤᱧ ᱠᱟᱛᱮ ᱚᱠᱟ ᱥᱮᱫ ᱪᱚᱭ ᱪᱟᱞᱟᱣ ᱮᱱᱟ᱾ ᱟᱨ ᱟᱹᱵᱤᱱ ᱦᱚᱸ ᱢᱤᱫᱴᱤᱡ ᱮᱴᱟᱜ ᱦᱚᱲ, ᱤᱧᱟᱹᱜ ᱫᱩᱠ ᱵᱤᱱ ᱵᱩᱡᱷᱟᱹᱣᱟ ᱪᱤᱠᱟᱹᱛᱮ? ᱪᱮᱫᱟᱜ ᱵᱟᱹᱧ ᱵᱩᱡᱷᱟᱹᱣ ᱫᱟᱲᱮᱭᱟᱜᱼᱟ ᱵᱤᱴᱤ? ᱪᱮᱫ ᱠᱷᱟᱹᱛᱤᱨ ᱵᱟᱹᱧ ᱵᱩᱡᱷᱟᱹᱣ ᱫᱟᱲᱮᱭᱟᱜᱼᱟ? ᱮ ᱵᱤᱴᱤ, ᱠᱟᱛᱷᱟ ᱨᱮᱠᱚ ᱞᱟᱹᱭ ᱟᱠᱟᱫᱼᱟ, ᱫᱩᱠᱮᱢ ᱦᱟᱹᱴᱤᱧ ᱞᱮᱱᱟ ᱜᱮ ᱫᱩᱠ ᱪᱟᱵᱟᱜᱼᱟ, ᱫᱩᱠᱮᱢ ᱛᱮᱭᱟᱨ ᱞᱮᱱᱟ ᱜᱮ ᱥᱩᱠᱮᱢ ᱧᱟᱢ ᱨᱩᱣᱟᱹᱲ ᱫᱟᱲᱮᱭᱟᱜᱼᱟ᱾ ᱞᱟᱹᱭ ᱢᱮ ᱵᱤᱴᱤ, ᱞᱟᱹᱭ ᱢᱮ, ᱟᱢᱟᱜ ᱚᱱᱛᱚᱨ ᱵᱷᱤᱛᱤᱨ ᱨᱮᱱᱟᱜ ᱫᱩᱠ ᱦᱚᱢᱚᱨ ᱠᱟᱛᱷᱟ ᱤᱧ ᱴᱷᱮᱱ ᱞᱟᱹᱭ ᱥᱚᱫᱚᱨ ᱢᱮ᱾ ᱤᱧᱟᱹᱜ ᱫᱩᱠ ᱠᱟᱛᱷᱟ ᱟᱸᱡᱚᱢ ᱥᱟᱱᱟᱭᱮᱫ ᱵᱤᱱᱟ? ᱦᱳᱭ ᱵᱤᱴᱤ, ᱟᱢᱟᱜ ᱚᱱᱛᱚᱨ ᱵᱷᱤᱛᱤᱨ ᱨᱮᱱᱟᱜ ᱫᱩᱠ ᱦᱚᱢᱚᱨ ᱠᱟᱛᱷᱟ ᱤᱧ ᱟᱸᱡᱚᱢ ᱥᱟᱱᱟᱧ ᱠᱟᱱᱟ᱾ ᱛᱚᱵᱮ ᱟᱸᱡᱚᱢ ᱯᱮ, ᱱᱤᱛᱚᱜ ᱤᱧᱟᱹᱜ ᱦᱚᱲᱢᱚ ᱨᱮ 5 ᱪᱟᱸᱫᱚ ᱨᱮ ᱜᱤᱫᱽᱨᱟᱹᱭ ᱦᱟᱨᱟᱜ ᱠᱟᱱᱟ᱾ ᱚᱱᱟ ᱠᱟᱛᱷᱟ ᱤᱧ ᱫᱟᱫᱟᱭ ᱵᱟᱲᱟᱭ ᱠᱮᱫ ᱠᱷᱟᱱ ᱚᱱᱟ ᱚᱲᱟᱜ ᱠᱷᱚᱱᱮ ᱞᱟᱜᱟ ᱚᱰᱚᱠ ᱠᱤᱫᱤᱧᱟ᱾ ᱱᱤᱛᱚᱜ ᱤᱧᱟᱹᱜ ᱜᱩᱡᱩᱜ ᱪᱷᱟᱲᱟ ᱪᱮᱫ ᱩᱯᱟᱹᱭ ᱜᱮ ᱵᱟᱹᱱᱩᱜ ᱛᱤᱧᱟ᱾ ᱢᱮᱱᱠᱷᱟᱱ ᱟᱹᱵᱤᱱ ᱱᱚᱣᱟ ᱡᱟᱭᱜᱟ, ᱱᱚᱣᱟ ᱴᱷᱟᱶ ᱨᱮ᱾ ᱤᱧ ᱦᱚᱸ ᱵᱤᱴᱤ, ᱟᱢ ᱞᱮᱠᱟᱜᱮ ᱜᱩᱡᱩᱜ ᱤᱧ ᱦᱮᱡ ᱞᱮᱱᱟ᱾ ᱟᱢᱟᱜ ᱜᱩᱡᱩᱜ ᱧᱮᱞ ᱠᱮᱫ ᱛᱟᱭᱚᱢ, ᱤᱧᱟᱜ ᱜᱩᱡᱩᱜ ᱫᱚᱧ ᱛᱷᱩᱠᱟᱹᱢ ᱫᱚᱦᱚ ᱠᱟᱫᱟ᱾ ᱤᱧ ᱦᱚᱸ ᱵᱤᱴᱤ, ᱤᱧ ᱟᱭᱳ 2 ᱞᱟᱠᱷ ᱴᱟᱠᱟ ᱡᱚᱜᱟᱲᱮ ᱞᱟᱹᱭ ᱠᱟᱣᱫᱤᱧᱟ᱾ ᱤᱧ ᱡᱩᱫᱤ 2 ᱞᱟᱠᱷ ᱴᱟᱠᱟ ᱵᱟᱹᱧ ᱡᱚᱜᱟᱲ ᱫᱟᱲᱮᱭᱟᱜᱼᱟ, ᱛᱚᱵᱮ ᱚᱱᱟ ᱚᱲᱟᱜ ᱛᱮᱜᱮ ᱵᱟᱹᱧ ᱵᱚᱞᱚ ᱨᱩᱣᱟᱹᱲ ᱫᱟᱲᱮᱭᱟᱜᱼᱟ᱾ ᱛᱤᱥ ᱦᱚᱸ ᱵᱟᱹᱧ ᱵᱚᱞᱚ ᱨᱩᱣᱟᱹᱲ ᱫᱟᱲᱮᱭᱟᱜᱼᱟ᱾ ᱚᱱᱟ ᱴᱟᱠᱟ ᱫᱚ ᱤᱧᱤᱧ ᱮᱢᱟᱵᱤᱱᱟ᱾ ᱪᱮᱫ ᱮᱢ ᱞᱟᱹᱭ ᱠᱮᱫᱟ ᱵᱤᱴᱤ? ᱚᱱᱟ ᱴᱟᱠᱟ ᱫᱚ ᱟᱢᱮᱢ ᱤᱢᱟᱹᱧᱟ? ᱢᱮᱱᱠᱷᱟᱱ ᱩᱱᱟᱹᱜ ᱰᱷᱮᱨ ᱴᱟᱠᱟ ᱟᱢ ᱫᱚᱢ ᱧᱟᱢᱟ ᱚᱠᱟᱨᱮ? ᱤᱧᱤᱡ ᱫᱩᱞᱟᱹᱲᱤᱭᱟᱹ ᱚᱱᱟ ᱴᱟᱠᱟ ᱡᱚᱜᱟᱲ ᱫᱚᱭ ᱢᱮᱛᱟᱫᱤᱧ ᱛᱟᱦᱮᱸᱫ᱾ ᱤᱧᱟᱜ ᱥᱚᱡ ᱥᱟᱯᱟᱵ ᱟᱹᱠᱷᱨᱤᱧ ᱠᱟᱛᱮ ᱟᱨ ᱤᱧ ᱟᱭᱳ ᱥᱚᱡ ᱥᱟᱯᱟᱵ ᱠᱚ ᱟᱹᱠᱷᱨᱤᱧ ᱠᱟᱛᱮ ᱚᱱᱟ ᱴᱟᱠᱟ ᱫᱚᱭ ᱡᱚᱜᱟᱲ ᱞᱮᱫ ᱛᱟᱦᱮᱸᱫ᱾ ᱢᱮᱱᱠᱷᱟᱱ ᱱᱤᱛᱚᱜ ᱩᱱᱤᱭᱟᱜ ᱯᱷᱳᱱ ᱜᱮ ᱵᱟᱭ ᱞᱟᱜᱟᱣ ᱠᱟᱱ ᱛᱟᱭᱟ᱾ ᱴᱟᱠᱟᱧ ᱮᱢᱟᱵᱤᱱᱟ ᱥᱟᱹᱨᱤ, ᱢᱮᱱᱠᱷᱟᱱ ᱢᱤᱫᱴᱟᱝ ᱠᱚᱱᱰᱤᱥᱚᱱ ᱞᱮᱠᱟᱛᱮ᱾ ᱠᱚᱱᱰᱤᱥᱚᱱ? ᱪᱮᱫ ᱠᱚᱱᱰᱤᱥᱚᱱ ᱵᱤᱴᱤ? ᱪᱮᱫ ᱠᱚᱱᱰᱤᱥᱚᱱ? ᱞᱟᱹᱭ ᱢᱮ ᱵᱤᱴᱤ, ᱪᱮᱫ ᱠᱚᱱᱰᱤᱥᱚᱱ? ᱟᱹᱵᱤᱱ ᱟᱹᱞᱤᱧ ᱥᱟᱶ ᱵᱟᱯᱞᱟ ᱦᱩᱭ ᱟᱹᱵᱤᱱᱟ᱾ ᱵᱟᱝᱟ ᱵᱤᱴᱤ, ᱤᱧ ᱫᱚ ᱵᱟᱹᱧ ᱫᱟᱲᱮᱭᱟᱜᱼᱟ ᱵᱤᱴᱤ, ᱤᱧ ᱫᱚ ᱵᱟᱹᱧ ᱫᱟᱲᱮᱭᱟᱜᱼᱟ, ᱵᱟᱹᱧ ᱫᱟᱲᱮᱭᱟᱜᱼᱟ ᱤᱧ ᱫᱚ᱾ ᱤᱧ ᱵᱟᱧᱪᱟᱣ ᱠᱟᱛᱮ ᱟᱨ ᱤᱧᱤᱡ ᱜᱤᱫᱽᱨᱟᱹ ᱵᱟᱧᱪᱟᱣ ᱫᱚᱦᱚᱭ ᱠᱟᱛᱮ ᱟᱹᱵᱤᱱ ᱟᱹᱞᱤᱧ ᱥᱟᱶ ᱵᱟᱯᱞᱟ ᱦᱩᱭ ᱟᱹᱵᱤᱱᱟ᱾ ᱫᱤᱥᱚᱢ ᱦᱚᱲ ᱥᱟᱢᱟᱝ ᱨᱮ ᱵᱟᱹᱦᱩ ᱡᱟᱶᱟᱭ ᱥᱟᱹᱜᱟᱹᱭ ᱠᱟᱛᱮ ᱞᱟᱝ ᱛᱟᱦᱮᱱᱟ᱾ ᱢᱮᱱᱠᱷᱟᱱ ᱟᱞᱟᱝ ᱟᱞᱟᱝ ᱵᱷᱤᱛᱤᱨ ᱨᱮ ᱟᱞᱟᱝ ᱫᱚ ᱵᱚᱭᱦᱟ ᱢᱤᱥᱨᱟ ᱥᱟᱹᱜᱟᱹᱭ ᱠᱟᱛᱮ ᱞᱟᱝ ᱛᱟᱦᱮᱱᱟ᱾ ᱛᱮ ᱠᱟᱛᱷᱟ ᱮᱢᱟᱣᱟᱹᱧ ᱵᱤᱱ, ᱟᱹᱵᱤᱱ ᱟᱹᱞᱤᱧᱟᱜ ᱠᱟᱛᱷᱟ ᱨᱮ ᱨᱮᱵᱮᱱ ᱢᱮᱱᱟᱜ ᱵᱤᱱᱟ ᱛᱚ? ᱤᱧ ᱠᱟᱛᱷᱟᱧ ᱮᱢᱟᱢ ᱠᱟᱱᱟ ᱵᱤᱴᱤ, ᱤᱧ ᱠᱟᱛᱷᱟᱧ ᱮᱢᱟᱢ ᱠᱟᱱᱟ᱾ ᱟᱢᱟᱜ ᱡᱤᱣᱤ ᱵᱟᱧᱪᱟᱣ ᱫᱚᱦᱚᱭ ᱠᱷᱟᱹᱛᱤᱨ ᱟᱨ ᱟᱢᱤᱡ ᱜᱤᱫᱽᱨᱟᱹ ᱵᱟᱧᱪᱟᱣ ᱫᱚᱦᱚᱭ ᱠᱷᱟᱹᱛᱤᱨ ᱤᱧ ᱛᱮᱦᱮᱧ ᱟᱢᱟᱜ ᱠᱟᱛᱷᱟ ᱨᱮ ᱨᱮᱵᱮᱱ ᱢᱤᱱᱟᱹᱧᱟ᱾ ᱫᱟᱹᱭ! ᱮ ᱫᱟᱹᱭ! ᱫᱟᱹᱭ! ᱢᱟ ᱟᱢ ᱫᱚ ᱚᱲᱟᱜ ᱨᱮᱜᱮ ᱨᱮᱰᱮᱫ ᱠᱚᱜ ᱢᱮ᱾ ᱮ ᱫᱟᱹᱭ, ᱞᱚᱜᱚᱱ ᱦᱮᱡ ᱞᱮᱱ ᱢᱮᱥᱮ᱾ ᱴᱚᱞᱟ ᱯᱟᱲᱟ ᱨᱮ ᱟᱢᱟᱜ ᱤᱡᱽᱡᱚᱛ ᱢᱟᱱ ᱥᱚᱱᱢᱟᱱ ᱡᱚᱛᱚ ᱵᱚᱰᱚᱡ ᱦᱟᱺᱰᱤ ᱞᱮᱠᱟ ᱠᱚ ᱞᱚᱯᱚᱨ ᱞᱚᱯᱚᱨ ᱪᱟᱵᱟ ᱠᱮᱜᱼᱟ᱾ ᱟᱢ ᱫᱚ ᱚᱲᱟᱜ ᱨᱮᱜᱮ ᱨᱮᱰᱮᱫ ᱠᱚᱜ ᱢᱮ ᱢᱟ᱾ ᱪᱚᱭᱛᱟ! ᱪᱮᱫ ᱪᱤᱠᱟᱹ ᱠᱟᱱᱟ? ᱪᱮᱫ ᱚᱱᱠᱟ ᱛᱩᱭᱩ ᱞᱮᱠᱟᱢ ᱠᱟᱨᱟᱡᱚᱜ ᱠᱟᱱᱟ? ᱪᱤᱠᱟᱹᱛᱮ ᱵᱟᱹᱧ ᱠᱟᱨᱟᱡᱚᱜ? ᱵᱟᱝᱟ, ᱵᱟᱝᱟ, ᱪᱤᱠᱟᱹᱛᱮ ᱵᱟᱹᱧ ᱠᱟᱨᱟᱡᱚᱜ? ᱪᱮᱫ ᱪᱤᱠᱟᱹ ᱟᱠᱟᱱᱟ ᱵᱟᱲᱟᱭᱟᱢ? ᱪᱮᱫ ᱪᱤᱠᱟᱹ ᱠᱟᱱᱟ? ᱩᱱᱤ ᱟᱢᱤᱡ ᱠᱤᱥᱟᱹᱬ ᱦᱚᱯᱚᱱ᱾ ᱪᱚᱭᱛᱟ! ᱪᱮᱫ ᱮᱢ ᱞᱟᱹᱭ ᱠᱮᱜᱼᱟ? ᱪᱟᱠᱚᱨ ᱦᱚᱯᱚᱱ, ᱪᱟᱠᱚᱨ ᱦᱚᱯᱚᱱ᱾ ᱪᱮᱫ ᱮ ᱪᱤᱠᱟᱹ ᱟᱠᱟᱫ? ᱩᱱᱤ ᱟᱢᱤᱡ ᱪᱟᱠᱚᱨ ᱦᱚᱯᱚᱱ ᱚᱲᱟᱜ ᱛᱮ ᱵᱟᱹᱦᱩ ᱟᱹᱜᱩ ᱠᱟᱛᱮ ᱥᱮᱴᱮᱨᱟᱢ ᱠᱟᱱᱟ᱾ ᱪᱮᱫ? ᱚᱱᱟ ᱦᱚᱸ ᱦᱟᱢᱟᱞ ᱦᱚᱲᱢᱚ ᱠᱟᱛᱮ᱾ ᱪᱮᱫ ᱮᱢ ᱞᱟᱹᱭ ᱠᱮᱜᱼᱟ? ᱮ ᱫᱟᱹᱭ, ᱟᱢ ᱫᱚ ᱠᱷᱟᱹᱞᱤ ᱞᱚᱴᱟ ᱠᱚ ᱜᱟᱥᱟᱣ ᱢᱟᱡᱟᱣ ᱠᱟᱜ ᱢᱮᱥᱮ, ᱥᱩᱱᱩᱢ ᱥᱟᱥᱟᱝ ᱠᱚ ᱥᱟᱯᱲᱟᱣ ᱠᱟᱜ ᱢᱮ, ᱡᱟᱸᱜᱟ ᱛᱤ ᱟᱹᱨᱩᱵ ᱠᱟᱛᱮ ᱚᱲᱟᱜ ᱛᱮᱢ ᱵᱷᱤᱛᱤᱨ᱾ ᱵᱟᱝᱟ ᱪᱚᱭᱛᱟ! ᱩᱱᱠᱤᱱ ᱱᱚᱰᱮ ᱠᱤᱱ ᱥᱮᱴᱮᱨᱚᱜ ᱢᱟᱲᱟᱝ ᱨᱮ ᱤᱧ ᱱᱤᱛᱚᱜ ᱡᱟᱦᱟᱱᱟᱜ ᱩᱯᱟᱹᱭ ᱛᱮᱜᱮ ᱦᱩᱭ ᱟᱹᱧᱟ᱾ ᱪᱮᱫ ᱟᱫᱚᱢ ᱩᱯᱟᱹᱭᱟ ᱫᱟᱹᱭ? ᱩᱱ ᱫᱤᱱ ᱜᱮᱥᱮ ᱤᱧ ᱦᱟᱱᱟ ᱱᱟᱣᱟ ᱮᱲᱮ ᱠᱟᱛᱷᱟ ᱞᱟᱹᱭ ᱠᱟᱛᱮ ᱡᱟᱦᱟᱸ ᱜᱮ ᱴᱟᱠᱟᱧ ᱱᱮᱰᱟᱣᱟᱢ ᱠᱟᱱ ᱛᱟᱦᱮᱸᱫ, ᱱᱤᱛᱚᱜ ᱱᱚᱣᱟ ᱚᱲᱟᱜ ᱛᱮ ᱵᱟᱹᱦᱩᱭ ᱵᱚᱞᱚᱱ ᱠᱟᱱᱟ, ᱢᱟᱱᱮ ᱟᱢ ᱫᱚ ᱥᱩᱫᱷᱩ ᱟᱢᱲᱟ ᱴᱷᱟᱵᱩ ᱠᱚ ᱪᱚᱯᱚᱡᱟ᱾ ᱵᱟᱝᱟ ᱪᱚᱭᱛᱟ! ᱤᱧᱤᱧ ᱦᱩᱭᱩᱜ ᱠᱟᱱᱟ ᱡᱷᱟᱱᱚ ᱨᱟᱱᱤ ᱦᱚᱯᱚᱱ ᱮᱨᱟ ᱫᱟᱹᱱᱠᱤ ᱢᱟᱨᱰᱤ᱾ ᱤᱧ ᱡᱟᱦᱟᱸᱧ ᱢᱚᱱᱮᱭᱟ, ᱤᱧ ᱫᱚ ᱚᱱᱟᱜᱤᱧ ᱠᱟᱹᱢᱤᱭᱟ᱾ ᱤᱧ ᱥᱟᱶ ᱡᱟᱦᱟᱸᱭ ᱞᱟᱜᱟᱣᱟ ᱢᱮᱱᱠᱷᱟᱱ ᱵᱚᱨᱥᱮ ᱥᱮᱸᱜᱮᱞ ᱞᱮᱠᱟ ᱢᱚᱲᱚᱜ ᱢᱚᱲᱚᱜ ᱤᱧ ᱞᱚ ᱦᱚᱪᱚᱭᱮᱭᱟ᱾ ᱛᱚᱵᱮ ᱮᱱᱟ ᱴᱷᱤᱠᱟᱹᱭᱤᱧᱟ ᱤᱧ ᱫᱚ ᱫᱟᱹᱱᱠᱤ ᱢᱟᱨᱰᱤ ᱠᱟᱹᱱᱟᱹᱧ ᱢᱮᱱᱛᱮ᱾ ᱪᱚᱭᱛᱟ, ᱩᱱᱠᱤᱱ ᱱᱚᱰᱮ ᱦᱤᱡᱩᱜ ᱢᱟᱲᱟᱝ ᱨᱮ ᱟᱞᱟᱝ ᱱᱤᱛᱚᱜ ᱡᱟᱦᱟᱱᱟᱜ ᱩᱯᱟᱹᱭ ᱛᱮᱜᱮ ᱦᱩᱭ ᱟᱞᱟᱝᱟ᱾ ᱚᱸᱰᱮ ᱜᱮ ᱛᱤᱸᱜᱩᱱ ᱢᱮ᱾ ᱱᱚᱣᱟ ᱚᱲᱟᱜ ᱵᱷᱤᱛᱤᱨ ᱛᱮᱫᱚ ᱵᱟᱢ ᱵᱚᱞᱚ ᱫᱟᱲᱮᱭᱟᱜᱼᱟ᱾ ᱪᱮᱫ ᱠᱷᱟᱹᱛᱤᱨ? ᱪᱮᱫ ᱠᱷᱟᱹᱛᱤᱨ ᱱᱚᱣᱟ ᱚᱲᱟᱜ ᱛᱮᱫᱚ ᱵᱟᱹᱧ ᱵᱚᱞᱚ ᱫᱟᱲᱮᱭᱟᱜᱼᱟ? ᱪᱮᱫᱟᱜ ᱥᱮ ᱱᱩᱭ ᱰᱚᱢ ᱰᱟᱝᱨᱤ ᱵᱤᱡᱽᱞᱤ ᱢᱟᱹᱡᱷᱤ ᱚᱠᱟ ᱠᱷᱚᱱᱮᱢ ᱟᱹᱜᱩ ᱟᱠᱟᱫᱮᱭᱟ, ᱚᱸᱰᱮ ᱜᱮ ᱤᱫᱤ ᱦᱚᱴᱚ ᱠᱟᱭ ᱢᱮ᱾ ᱱᱩᱭ ᱰᱚᱢ ᱰᱟᱝᱨᱤ ᱵᱤᱡᱽᱞᱤ ᱢᱟᱹᱡᱷᱤ ᱟᱛᱮ ᱤᱧᱟᱜ ᱚᱲᱟᱜ ᱛᱮᱫᱚ ᱵᱟᱢ ᱵᱚᱞᱚ ᱫᱟᱲᱮᱭᱟᱜᱼᱟ᱾ ᱪᱮᱫ ᱠᱷᱟᱹᱛᱤᱨ ᱵᱟᱭ ᱵᱚᱞᱚ ᱫᱟᱲᱮᱭᱟᱜᱼᱟ? ᱱᱩᱭ ᱫᱚ ᱪᱮᱫ ᱱᱚᱣᱟ ᱚᱲᱟᱜ ᱨᱤᱱᱤᱡ ᱦᱚᱯᱚᱱ ᱫᱚᱭ ᱵᱟᱝ ᱠᱟᱱᱟ? ᱱᱚᱣᱟ ᱚᱲᱟᱜ ᱛᱮ ᱵᱟᱹᱦᱩ ᱟᱹᱜᱩ ᱨᱮᱱᱟᱜ ᱪᱮᱫ ᱟᱡᱟᱜ ᱦᱚᱠ ᱟᱹᱭᱫᱟᱹᱨᱤ ᱵᱟᱹᱱᱩᱜ ᱛᱟᱭᱟ? ᱪᱮᱫᱟᱜ ᱵᱟᱝᱟ? ᱪᱮᱫ ᱠᱷᱟᱹᱛᱤᱨ ᱵᱟᱝᱟ? ᱪᱮᱫ ᱠᱷᱟᱹᱛᱤᱨ ᱱᱚᱣᱟ ᱚᱲᱟᱜ ᱨᱮᱫᱚ ᱵᱟᱭ ᱛᱟᱦᱮᱸ ᱫᱟᱲᱮᱭᱟᱜᱼᱟ? ᱵᱟᱝ! ᱱᱩᱭ ᱫᱚ ᱱᱚᱣᱟ ᱫᱚ ᱵᱟᱭ ᱛᱟᱦᱮᱸ ᱫᱟᱲᱮᱭᱟᱜᱼᱟ᱾ ᱱᱚᱣᱟ ᱨᱮ ᱟᱡᱟᱜ ᱦᱚᱠ ᱟᱹᱭᱫᱟᱹᱨ ᱫᱚ ᱵᱟᱹᱪᱩᱜ ᱟᱹᱱᱤᱡ᱾ ᱪᱮᱫᱟᱜ ᱥᱮ ᱱᱩᱭ ᱫᱚ ᱦᱩᱭᱩᱜ ᱠᱟᱱᱟ ᱢᱤᱫᱴᱟᱝ ᱪᱟᱠᱚᱨ ᱦᱚᱯᱚᱱ, ᱪᱟᱠᱚᱨ ᱠᱟᱱᱟ᱾ ᱭᱳ, ᱟᱢ ᱴᱷᱮᱱ ᱡᱚᱲᱦᱟᱛ ᱠᱟᱛᱮᱧ ᱱᱮᱦᱚᱨᱚᱜ ᱠᱟᱱᱟ, ᱭᱳ᱾ ᱟᱢ ᱴᱷᱮᱱ ᱡᱚᱲᱦᱟᱛ ᱠᱟᱛᱮᱧ ᱱᱮᱦᱚᱨᱚᱜ ᱠᱟᱱᱟ᱾ ᱱᱚᱝᱠᱟᱱ ᱠᱟᱛᱷᱟ ᱫᱚ ᱟᱞᱚᱢ ᱞᱟᱹᱭᱟ, ᱭᱳ᱾ ᱱᱚᱝᱠᱟᱱ ᱠᱟᱛᱷᱟ ᱫᱚ ᱢᱚᱴᱟᱢᱩᱴᱤ ᱟᱞᱚᱢ ᱞᱟᱹᱭᱟ᱾ ᱤᱧ ᱫᱚ ᱟᱢᱤᱡ ᱦᱚᱯᱚᱱ ᱠᱟᱹᱱᱟᱹᱧ, ᱭᱳ᱾ ᱤᱧ ᱫᱚ ᱟᱢᱤᱡ ᱦᱚᱯᱚᱱ ᱠᱟᱱ ᱜᱤᱭᱟᱹᱧ᱾ ᱮ ᱭᱳ, ᱱᱟ ᱧᱮᱞ ᱢᱮ, ᱟᱢ ᱯᱟᱨᱟ 2 ᱞᱟᱠᱷ ᱴᱟᱠᱟ ᱡᱚᱜᱟᱲᱮᱢ ᱞᱟᱹᱭ ᱟᱹᱫᱤᱧ ᱛᱟᱦᱮᱸᱫ, 2 ᱞᱟᱠᱷ ᱴᱟᱠᱟ ᱡᱚᱜᱟᱲ ᱠᱟᱛᱮᱧ ᱟᱹᱜᱩ ᱟᱠᱟᱫ, ᱭᱳ᱾ ᱱᱟ ᱭᱳ, ᱱᱟ ᱧᱮᱞ ᱢᱮ, 2 ᱞᱟᱠᱷ ᱴᱟᱠᱟ ᱡᱚᱜᱟᱲ ᱠᱟᱛᱮᱧ ᱟᱹᱜᱩ ᱟᱠᱟᱫ᱾ ᱭᱳ, ᱟᱢ ᱴᱷᱮᱱ ᱡᱚᱲᱦᱟᱛ ᱠᱟᱛᱮᱧ ᱱᱮᱦᱚᱨᱚᱜ ᱠᱟᱱᱟ, ᱭᱳ᱾ ᱤᱧ ᱫᱚ ᱱᱚᱣᱟ ᱚᱲᱟᱜ ᱨᱮᱜᱮ ᱛᱟᱦᱮᱸ ᱦᱚᱪᱚᱣᱟᱹᱧ ᱢᱮ, ᱭᱳ᱾ ᱤᱧ ᱫᱚ ᱱᱚᱣᱟ ᱚᱲᱟᱜ ᱨᱮᱜᱮ ᱛᱟᱦᱮᱸ ᱦᱚᱪᱚᱧ ᱢᱮ, ᱱᱚᱣᱟ ᱚᱲᱟᱜ ᱨᱮᱜᱮ ᱛᱟᱦᱮᱸ᱾ ᱵᱟᱝ! ᱟᱢ ᱫᱚ ᱤᱧᱤᱡ ᱦᱚᱯᱚᱱ ᱫᱚ ᱵᱟᱝ ᱠᱟᱱᱟᱢ᱾ ᱟᱢ ᱫᱚ ᱢᱤᱫᱴᱟᱝ ᱪᱟᱠᱚᱨ ᱦᱚᱯᱚᱱ ᱪᱟᱠᱚᱨ ᱠᱟᱱᱟᱢ᱾ ᱱᱚᱣᱟ ᱤᱧᱟᱹᱜ ᱚᱲᱟᱜ ᱴᱷᱟᱶ ᱨᱮ ᱟᱢᱟᱜ ᱫᱚ ᱵᱟᱹᱪᱩᱜ ᱛᱟᱢᱟ᱾ ᱰᱚᱢ ᱰᱟᱝᱨᱤ ᱵᱤᱡᱽᱞᱤ ᱢᱟᱹᱡᱷᱤ ᱤᱫᱤ ᱠᱟᱛᱮ ᱪᱩᱯᱪᱟᱯ ᱱᱚᱰᱮ ᱠᱷᱚᱱ ᱩᱰᱩᱠ ᱪᱟᱞᱟᱣ ᱪᱚᱝ ᱵᱤᱱ᱾ ᱦᱳᱭᱟ ᱵᱟᱹᱵᱩ, ᱟᱢ ᱫᱚ ᱱᱚᱣᱟ ᱚᱲᱟᱜ ᱨᱤᱱᱤᱡ ᱦᱚᱲ ᱫᱚᱢ ᱵᱟᱝ ᱠᱟᱱᱟ᱾ ᱟᱢ ᱫᱚᱢ ᱦᱩᱭᱩᱜ ᱠᱟᱱᱟ ᱪᱟᱠᱚᱨ ᱦᱚᱯᱚᱱ ᱪᱟᱠᱚᱨ᱾ ᱟᱢ ᱵᱟᱵᱟ ᱟᱢ ᱟᱭᱳ ᱛᱤᱠᱤᱱ ᱱᱚᱣᱟ ᱚᱲᱟᱜ ᱨᱮ ᱪᱟᱠᱚᱨ ᱠᱤᱱ ᱛᱟᱦᱮᱸ ᱠᱟᱱᱟ᱾ ᱦᱚᱨ ᱮᱠᱥᱤᱰᱮᱱᱴ ᱨᱮᱠᱤᱱ ᱜᱚᱡ ᱮᱱ ᱛᱟᱭᱚᱢ, ᱤᱧ ᱫᱟᱹᱭ ᱟᱨ ᱤᱧ ᱛᱮᱧᱟᱝ ᱟᱢ ᱫᱚ ᱫᱟᱭᱟ ᱫᱩᱞᱟᱹᱲ ᱧᱮᱞ ᱛᱮᱠᱤᱱ ᱦᱟᱨᱟ ᱟᱠᱟᱫ ᱢᱮᱭᱟ᱾ ᱪᱚᱭᱛᱟ! ᱮᱭᱳ, ᱤᱧ ᱢᱟᱧ ᱵᱟᱲᱟᱭ ᱛᱟᱦᱮᱸᱫ, ᱟᱹᱵᱤᱱ ᱜᱮ ᱤᱧ ᱨᱮᱱ ᱡᱟᱱᱟᱢ ᱟᱭᱳ ᱵᱟᱵᱟ, ᱟᱹᱵᱤᱱ ᱜᱮ ᱤᱧ ᱨᱮᱱ ᱟᱯᱱᱟᱨ ᱦᱚᱲ᱾ ᱢᱮᱱᱠᱷᱟᱱ ᱛᱮᱦᱮᱧ ᱤᱧ ᱵᱟᱲᱟᱭ ᱠᱮᱜᱼᱟ ᱭᱳ, ᱤᱧᱤᱧ ᱵᱟᱲᱟᱭ ᱠᱮᱜᱼᱟ, ᱤᱧ ᱫᱚ ᱢᱤᱫᱴᱟᱝ ᱪᱟᱠᱚᱨ ᱦᱚᱯᱚᱱ ᱪᱟᱠᱚᱨ ᱠᱟᱹᱱᱟᱹᱧ ᱢᱮᱱᱛᱮ᱾ ᱡᱩᱫᱤᱧ ᱵᱟᱲᱟᱭ ᱞᱮᱠᱷᱟᱱ, ᱱᱩᱭ ᱠᱩᱲᱤ ᱜᱤᱫᱽᱨᱟᱹ ᱫᱚ ᱱᱚᱣᱟ ᱚᱲᱟᱜ ᱨᱮ ᱛᱟᱦᱮᱸ ᱞᱟᱹᱜᱤᱫ ᱴᱷᱟᱶ ᱫᱚ ᱵᱟᱹᱧ ᱮᱢᱟᱭ ᱠᱚᱣᱟ ᱭᱳ᱾ ᱱᱚᱣᱟ ᱚᱲᱟᱜ ᱛᱮ ᱛᱤᱥ ᱦᱚᱸ ᱵᱟᱹᱧ ᱟᱹᱜᱩ ᱠᱮᱭᱟ ᱭᱳ, ᱛᱤᱥ ᱦᱚᱸ ᱵᱟᱹᱧ ᱟᱹᱜᱩ ᱠᱮᱭᱟ᱾ ᱭᱟ, ᱟᱫᱚ ᱱᱚᱜᱼᱚᱭ ᱱᱤᱛ ᱢᱟᱢ ᱵᱟᱲᱟᱭ ᱠᱮᱭᱟ, ᱟᱫᱚ ᱪᱮᱫᱟᱜ ᱵᱤᱱ ᱛᱤᱸᱜᱩ ᱟᱠᱟᱱᱟ? ᱩᱴᱷᱟᱹᱣ ᱵᱤᱱ, ᱱᱚᱸᱰᱮ ᱠᱷᱚᱱ ᱞᱚᱜᱚᱱ ᱚᱰᱚᱠ ᱪᱟᱞᱟᱜ ᱵᱤᱱ᱾ ᱪᱟᱞᱟᱣ ᱦᱚᱫᱚᱜ ᱵᱤᱱ ᱭᱟ᱾ ᱪᱟᱞᱟᱜ ᱟᱹᱞᱤᱧ ᱢᱟᱢᱚ, ᱱᱤᱦᱟᱹᱛ ᱞᱤᱧ ᱪᱟᱞᱟᱜᱼᱟ᱾ ᱛᱚᱵᱮ ᱪᱟᱞᱟᱜ ᱢᱟᱲᱟᱝ ᱨᱮ ᱪᱮᱫᱟᱜ ᱪᱚ ᱟᱭᱳ ᱵᱟᱵᱟ ᱥᱚᱦᱟᱜ ᱫᱩᱞᱟᱹᱲ ᱯᱟᱹᱪᱷᱞᱟᱹ ᱠᱷᱚᱱᱮ ᱚᱨ ᱨᱩᱣᱟᱹᱲᱤᱧ ᱠᱟᱱᱟ᱾ ᱮ ᱛᱟᱨᱟᱥ, ᱭᱟ ᱱᱤᱛᱚᱜ ᱫᱚ ᱚᱠᱟ ᱥᱮᱫ ᱵᱤᱱ ᱥᱮᱱᱚᱜᱼᱟ? ᱱᱩᱭ ᱱᱚᱝᱠᱟᱱ ᱚᱵᱚᱥᱛᱟ ᱨᱮ ᱤᱫᱤ ᱠᱟᱛᱮ ᱚᱠᱟ ᱨᱮᱫᱚᱢ ᱫᱚᱦᱚᱭᱮᱭᱟ? ᱚᱠᱟ ᱛᱮᱜᱮ ᱪᱟᱞᱟᱜᱼᱟ? ᱚᱠᱟ ᱨᱮ ᱫᱚᱦᱚᱭᱮᱭᱟ? ᱟᱢ ᱫᱚ ᱪᱮᱫ ᱠᱟᱛᱮ ᱱᱚᱝᱠᱟ ᱠᱚᱥᱴᱚ ᱫᱚᱢ ᱵᱩᱡᱷᱟᱹᱣᱮᱭᱟ? ᱪᱟᱞᱟᱜ ᱟᱹᱞᱤᱧ ᱭᱳ᱾ ᱤᱧ ᱡᱚᱠᱷᱚᱱ ᱪᱟᱠᱚᱨ ᱦᱚᱯᱚᱱ ᱠᱟᱹᱱᱟᱹᱧ, ᱱᱚᱣᱟ ᱚᱲᱟᱜ ᱨᱮ ᱛᱟᱦᱮᱸ ᱞᱟᱹᱜᱤᱫ ᱪᱮᱫ ᱴᱷᱟᱶ ᱜᱮ ᱵᱟᱹᱱᱩᱜ ᱟᱱ ᱛᱤᱧᱟ᱾ ᱛᱚᱵᱮ ᱱᱤᱛ ᱜᱮ ᱱᱚᱣᱟ ᱚᱲᱟᱜ ᱠᱷᱚᱱᱤᱧ ᱚᱰᱚᱠ ᱪᱟᱞᱟᱣ ᱡᱚᱝᱟ ᱭᱳ᱾ ᱱᱤᱛ ᱜᱮ ᱱᱚᱣᱟ ᱚᱲᱟᱜ ᱠᱷᱚᱱᱤᱧ ᱚᱰᱚᱠ ᱪᱟᱞᱟᱣ ᱡᱚᱝᱟ᱾ ᱟᱫᱚ ᱢᱤᱫ ᱰᱚᱸᱰᱮᱠ ᱦᱚᱸ ᱵᱟᱹᱧ ᱛᱟᱦᱮᱱᱟ, ᱢᱤᱫ ᱰᱚᱸᱰᱮᱠ ᱦᱚᱸ ᱵᱟᱹᱧ ᱛᱟᱦᱮᱱᱟ᱾ ᱭᱟ, ᱩᱴᱷᱟᱹᱣ ᱫᱚ ᱵᱤᱱ, ᱩᱴᱷᱟᱹᱣ ᱵᱤᱱ᱾ ᱦᱟᱯᱮ ᱛᱤᱸᱜᱩ ᱞᱮᱱ ᱢᱮ᱾ ᱱᱚᱣᱟ ᱚᱲᱟᱜ ᱠᱷᱚᱱ ᱩᱰᱩᱠ ᱪᱟᱞᱟᱜ ᱢᱟᱲᱟᱝ ᱨᱮ ᱜᱤᱫᱽᱨᱟᱹ ᱠᱷᱚᱱ ᱞᱤᱧ ᱦᱟᱨᱟ ᱢᱟᱨᱟᱝ ᱠᱮᱫ ᱢᱮᱭᱟ, ᱡᱟᱦᱟᱸ ᱛᱤᱱᱟᱹᱜ ᱞᱤᱧ ᱴᱟᱠᱟ ᱯᱩᱭᱥᱟᱹ ᱞᱤᱧ ᱠᱷᱚᱨᱪᱟ ᱟᱠᱟᱫ, ᱦᱤᱥᱟᱹᱵ ᱠᱟᱛᱮ ᱥᱩᱫ ᱢᱩᱞᱟᱹ ᱛᱮᱢ ᱦᱟᱞᱟ ᱦᱚᱴᱚ ᱠᱟᱜ᱾ ᱮᱭᱳ! ᱤᱧ ᱴᱷᱮᱱ ᱢᱤᱫ ᱴᱟᱠᱟ ᱦᱚᱸ ᱵᱟᱹᱱᱩᱜ ᱟᱱᱟ ᱭᱳ᱾ ᱱᱤᱛᱚᱜ ᱤᱧ ᱴᱷᱮᱱ ᱢᱤᱫ ᱴᱟᱠᱟ ᱦᱚᱸ ᱵᱟᱹᱱᱩᱜ ᱟᱱᱟ᱾ ᱚᱠᱟᱨᱮ ᱴᱟᱠᱟ ᱯᱩᱭᱥᱟᱹ ᱧᱟᱢ ᱛᱮ ᱤᱧ ᱦᱟᱨᱟ ᱵᱩᱨᱩ ᱨᱮ ᱥᱩᱫ ᱢᱩᱞ ᱴᱟᱠᱟ ᱯᱩᱭᱥᱟᱹ ᱟᱢᱤᱧ ᱮᱢᱟᱢᱟ? ᱮᱭᱳ, ᱤᱧ ᱢᱟ ᱵᱟᱹᱧ ᱵᱟᱲᱟᱭᱟ ᱤᱧ ᱨᱮᱱ ᱟᱯᱱᱟᱨ ᱦᱚᱲ ᱢᱮᱱᱟᱜ ᱠᱚ ᱛᱤᱧᱟ ᱥᱮ ᱵᱟᱝᱟ᱾ ᱤᱧ ᱢᱟ ᱵᱟᱹᱧ ᱵᱟᱲᱟᱭᱟ ᱤᱧᱟᱹᱜ ᱚᱲᱟᱜ ᱫᱩᱣᱟᱹᱨ ᱢᱮᱱᱟᱜ ᱛᱤᱧᱟ ᱥᱮ ᱵᱟᱝᱟ᱾ ᱚᱠᱚᱧ ᱠᱚᱭ ᱟᱹᱜᱩ ᱠᱚᱛᱮ ᱤᱧ ᱦᱟᱨᱟ ᱵᱩᱨᱩ ᱨᱮᱭᱟᱜ ᱪᱩᱛ ᱢᱩᱴ ᱴᱟᱠᱟ ᱯᱩᱭᱥᱟᱹ ᱟᱢᱤᱧ ᱮᱢᱟᱢᱟ? ᱮ ᱭᱳ, ᱤᱧ ᱴᱷᱮᱱ ᱡᱤᱣᱤ ᱵᱮᱜᱚᱨ ᱪᱮᱫ ᱦᱚᱸ ᱵᱟᱹᱱᱩᱜ ᱟᱱᱟ ᱭᱳ᱾ ᱟᱢ ᱡᱩᱫᱤᱢ ᱞᱟᱹᱭᱟ, ᱱᱚᱣᱟ ᱤᱧᱟᱹᱜ ᱡᱤᱣᱤ ᱜᱮ ᱦᱟᱛᱟᱣ ᱛᱤᱧ ᱢᱮ ᱭᱳ᱾ ᱱᱚᱣᱟ ᱤᱧᱟᱹᱜ ᱡᱤᱣᱤ ᱜᱮ ᱦᱟᱛᱟᱣ ᱛᱤᱧ ᱢᱮ᱾ ᱟᱢ ᱠᱷᱟᱹᱛᱤᱨ ᱱᱚᱣᱟ ᱤᱧ ᱡᱤᱣᱤᱧ ᱟᱞᱟᱭᱟ ᱭᱳ᱾ ᱱᱚᱣᱟ ᱤᱧᱟᱹᱜ ᱡᱤᱣᱤᱧ ᱟᱞᱟᱭᱟ᱾ ᱮᱭᱟ ᱵᱟᱹᱵᱩ, ᱟᱢᱟᱜ ᱡᱤᱣᱤ ᱦᱟᱛᱟᱣ ᱠᱟᱛᱮ ᱫᱚ ᱚᱠᱟᱨᱮ ᱪᱮᱫ ᱞᱤᱧ ᱪᱤᱠᱟᱹᱭᱟ ᱢᱟᱥᱮ ᱞᱟᱹᱭ ᱢᱮ? ᱟᱢ ᱢᱤᱫᱴᱟᱝ ᱠᱟᱹᱢᱤ ᱜᱚᱫ ᱠᱟᱜ ᱢᱮ, ᱤᱱᱟᱹ ᱛᱤᱱᱟᱹᱝ ᱜᱟᱱ ᱯᱮᱭᱟ ᱯᱩᱱᱭᱟᱹ ᱠᱟᱜᱚᱡᱽ ᱨᱮᱢ ᱴᱤᱯᱚ ᱞᱮᱠᱷᱟᱱ ᱜᱮ ᱡᱷᱚᱛᱚ ᱴᱟᱠᱟ ᱥᱩᱫ ᱢᱩᱲ ᱦᱟᱞᱟ ᱪᱟᱵᱟᱜᱼᱟ᱾ ᱵᱮᱴᱟ ᱪᱚᱭᱛᱟ, ᱫᱩᱥᱮ ᱪᱟᱞᱟᱜ ᱢᱮ, ᱚᱱᱟ ᱟᱞᱢᱟᱨᱤ ᱨᱮ ᱫᱚᱞᱤᱞ ᱠᱟᱜᱚᱡᱽ ᱢᱮᱱᱟᱜᱼᱟ᱾ ᱟᱨ ᱚᱱᱟ ᱮᱠᱟᱣᱩᱱᱴ ᱪᱮᱠ ᱵᱳᱭ ᱠᱚ ᱟᱹᱜᱩ ᱛᱚᱨᱟᱭ ᱢᱮ᱾ ᱟᱨᱮ ᱪᱟᱞᱟᱣ ᱦᱚᱫᱚᱜ ᱢᱮ ᱛᱚ᱾ ᱪᱟᱞᱟᱜ ᱠᱟᱱᱟ, ᱪᱟᱞᱟᱜ ᱢᱮ ᱛᱚ᱾ ᱞᱚᱜᱚᱱ ᱟᱹᱜᱩ ᱠᱟᱛᱮᱢ ᱦᱤᱡᱩᱜᱼᱟ᱾ ᱪᱟᱞᱟᱣ ᱦᱚᱫᱚᱜ ᱢᱮ᱾ ᱮ ᱫᱟᱱᱠᱤ! ᱩᱱᱟᱹᱜ ᱢᱟᱨᱟᱝ ᱵᱷᱩᱞ ᱫᱚ ᱟᱞᱚᱢ ᱠᱟᱹᱢᱤᱭᱟ ᱜᱚ᱾ ᱩᱱᱟᱹᱜ ᱢᱟᱨᱟᱝ ᱵᱷᱩᱞ ᱫᱚ ᱟᱞᱚᱢ ᱠᱟᱹᱢᱤᱭᱟ᱾ ᱟᱨ ᱵᱟᱝᱠᱷᱟᱱ ᱪᱚᱴ ᱨᱤᱱᱤᱡ ᱪᱟᱸᱫᱚ ᱵᱚᱸᱜᱟ ᱦᱚᱸ ᱵᱟᱭ ᱥᱟᱹᱠᱷᱤ ᱫᱟᱱ ᱛᱟᱢᱟ᱾ ᱟᱢ ᱫᱚ ᱯᱟᱯ ᱡᱩᱨ ᱟᱢᱟ, ᱵᱚᱡᱚᱨ ᱡᱩᱨ ᱟᱢᱟ᱾ ᱢᱩᱪᱟᱹᱫ ᱨᱮᱫᱚ ᱛᱤ ᱡᱟᱸᱜᱟ ᱢᱩᱨᱩᱡ ᱠᱟᱛᱮᱢ ᱴᱷᱩᱱᱴᱟᱹ ᱠᱚᱜᱼᱟ᱾ ᱪᱷᱮᱲᱮ ᱢᱮ! ᱤᱧ ᱠᱚᱫᱚ ᱟᱞᱚᱢ ᱥᱤᱠᱷᱟᱹᱣ ᱯᱟᱲᱦᱟᱣᱤᱧᱟ᱾ ᱚᱱᱟ ᱫᱚ ᱟᱢ ᱜᱮ ᱵᱩᱜᱤ ᱵᱩᱡᱷᱟᱹᱣ ᱢᱮ᱾ ᱤᱧ ᱫᱚ ᱚᱠᱟ ᱵᱩᱜᱤ ᱥᱮ ᱵᱟᱹᱲᱤᱡᱟ, ᱤᱧ ᱠᱚᱫᱚ ᱟᱞᱚᱢ ᱵᱩᱡᱷᱟᱹᱣᱤᱧᱟ᱾ ᱟᱢ ᱜᱮ ᱵᱷᱟᱹᱜᱤ ᱴᱷᱤᱠ ᱵᱩᱡᱷᱟᱹᱣ ᱢᱮ᱾ ᱵᱮᱴᱟ ᱪᱚᱭᱛᱟ! ᱧᱟᱢᱮᱭᱟ ᱥᱮ ᱵᱟᱝᱟ? ᱞᱚᱜᱚᱱ ᱦᱤᱡᱩᱜ ᱢᱮ᱾ ᱮ ᱵᱮᱴᱟ ᱛᱟᱨᱟᱥ, ᱤᱧ ᱫᱚᱢ ᱤᱠᱟᱹ ᱠᱟᱹᱧᱟ ᱵᱮᱴᱟ, ᱤᱧ ᱫᱚᱢ ᱤᱠᱟᱹ ᱠᱟᱹᱧᱟ᱾ ᱟᱨᱮ ᱤᱧ ᱠᱷᱟᱹᱛᱤᱨ ᱟᱢ ᱛᱮᱦᱮᱧ ᱩᱱᱟᱹᱜ ᱫᱩᱠ ᱠᱚᱥᱴᱚ ᱦᱟᱞᱟᱝ ᱦᱟᱨᱠᱮᱛ ᱥᱟᱦᱟᱣ ᱦᱩᱭᱩᱜ᱾ ᱤᱧ ᱡᱚᱛᱚᱣᱟᱜ ᱧᱮᱞ ᱠᱟᱛᱮ ᱨᱮᱦᱚᱸ, ᱤᱧ ᱡᱚᱛᱚᱣᱟᱜ ᱵᱟᱲᱟᱭ ᱠᱟᱛᱮ ᱨᱮᱦᱚᱸ, ᱟᱢ ᱞᱟᱹᱜᱤᱫ ᱪᱮᱫ ᱦᱚᱸ ᱵᱟᱹᱧ ᱪᱤᱠᱟᱹ ᱫᱟᱲᱮᱭᱟᱜ ᱠᱟᱱᱟ᱾ ᱪᱮᱫ ᱦᱚᱸ ᱵᱟᱹᱧ ᱪᱤᱠᱟᱹ ᱫᱟᱲᱮᱭᱟᱜ ᱠᱟᱱᱟ᱾ ᱤᱧ ᱢᱟᱧ ᱵᱟᱲᱟᱭ ᱛᱟᱦᱮᱸᱫ, ᱟᱹᱵᱤᱱ ᱜᱮ ᱤᱧ ᱨᱤᱱ ᱡᱟᱱᱟᱢ ᱟᱭᱳ ᱵᱟᱵᱟ, ᱟᱹᱵᱤᱱ ᱜᱮ ᱤᱧ ᱨᱤᱱ ᱟᱯᱱᱟᱨ ᱦᱚᱲ᱾ ᱢᱮᱱᱠᱷᱟᱱ ᱛᱮᱦᱮᱧ ᱤᱧ ᱵᱟᱲᱟᱭ ᱠᱮᱜᱼᱟ ᱵᱟᱵᱟ, ᱤᱧ ᱫᱚ ᱢᱤᱫᱴᱟᱝ ᱪᱟᱠᱚᱨ ᱦᱚᱯᱚᱱ ᱪᱟᱠᱚᱨ ᱠᱟᱹᱱᱟᱹᱧ᱾ ᱱᱚᱣᱟ ᱚᱲᱟᱜ ᱨᱮ ᱛᱟᱦᱮᱸ ᱞᱟᱹᱜᱤᱫ ᱪᱮᱫ ᱴᱷᱟᱶ ᱜᱮ ᱵᱟᱹᱱᱩᱜ ᱟᱱ ᱛᱤᱧᱟ᱾ ᱚᱱᱟᱛᱮ ᱛᱮᱦᱮᱧ ᱨᱮᱜᱮ ᱱᱚᱣᱟ ᱚᱲᱟᱜ ᱠᱷᱚᱱᱤᱧ ᱚᱰᱚᱠ ᱪᱟᱞᱟᱣ ᱡᱚᱝ ᱠᱟᱱᱟ ᱵᱟᱵᱟ᱾ ᱛᱮᱦᱮᱧ ᱨᱮᱜᱮ ᱱᱚᱣᱟ ᱚᱲᱟᱜ ᱠᱷᱚᱱᱤᱧ ᱚᱰᱚᱠ ᱪᱟᱞᱟᱣ ᱡᱚᱝ ᱠᱟᱱᱟ᱾ ᱮ ᱵᱟ, ᱤᱧ ᱵᱤᱱ ᱦᱟᱨᱟ ᱵᱩᱨᱩ ᱟᱠᱟᱫᱤᱧᱟ᱾ ᱤᱧ ᱤᱫᱤ ᱠᱟᱛᱮ ᱛᱤᱱᱟᱹᱜ ᱫᱩᱠ ᱠᱚᱥᱴᱚ ᱵᱤᱱ ᱧᱮᱞ ᱟᱠᱟᱫ, ᱤᱧ ᱤᱫᱤ ᱠᱟᱛᱮ ᱛᱤᱱᱟᱹᱜ ᱴᱟᱠᱟ ᱯᱚᱭᱥᱟ ᱵᱤᱱ ᱠᱷᱚᱨᱪᱚ ᱟᱠᱟᱫ, ᱚᱱᱟ ᱨᱮᱭᱟᱜ ᱨᱤᱱ ᱫᱷᱟᱹᱨᱛᱤ ᱫᱚ ᱱᱚᱣᱟ ᱡᱚᱱᱚᱢ ᱨᱮ ᱛᱤᱥ ᱦᱚᱸ ᱵᱟᱹᱧ ᱦᱟᱞᱟ ᱨᱩᱣᱟᱹᱲ ᱫᱟᱲᱮᱭᱟᱜᱼᱟ ᱵᱟᱵᱟ, ᱛᱤᱥ ᱦᱚᱸ ᱵᱟᱹᱧ ᱦᱟᱞᱟ ᱨᱩᱣᱟᱹᱲ ᱫᱟᱲᱮᱭᱟᱜᱼᱟ᱾ ᱚᱱᱟ ᱠᱟᱛᱮ ᱟᱢ ᱴᱷᱮᱱ ᱡᱚᱲ ᱦᱟᱛ ᱠᱟᱛᱮ ᱤᱠᱟᱹᱧ ᱠᱷᱚᱡᱚᱜ ᱠᱟᱱᱟ ᱵᱟᱵᱟ᱾ ᱤᱧ ᱫᱚ ᱤᱠᱟᱹ ᱠᱟᱹᱧ ᱢᱮ, ᱤᱠᱟᱹ᱾ ᱮ ᱛᱟᱨᱟᱥ, ᱟᱨᱮ ᱚᱱᱟ ᱠᱟᱜᱚᱡᱽ ᱠᱚᱨᱮ ᱫᱚ ᱟᱞᱚᱢ ᱴᱤᱯᱟᱹ ᱵᱟᱲᱟᱭᱟ ᱛᱟᱨᱟᱥ, ᱚᱱᱟ ᱠᱟᱜᱚᱡᱽ ᱠᱚᱨᱮ ᱫᱚ ᱟᱞᱚᱢ ᱴᱤᱯᱟᱹᱭᱟ, ᱮ ᱵᱚᱴᱮ ᱟᱞᱚᱢ ᱴᱤᱯᱟᱹᱭᱟ᱾ ᱵᱟᱝᱟ ᱵᱟᱵᱟ, ᱚᱱᱟ ᱠᱟᱜᱚᱡᱽ ᱨᱮᱫᱚ ᱤᱧ ᱫᱚᱧ ᱴᱤᱯᱟᱹᱭ ᱜᱮᱭᱟ᱾ ᱤᱧ ᱡᱩᱫᱤ ᱚᱱᱟ ᱠᱟᱜᱚᱡᱽ ᱨᱮ ᱵᱟᱹᱧ ᱴᱤᱯᱟᱹᱭᱟ, ᱛᱚᱵᱮ ᱱᱚᱣᱟ ᱥᱩᱠ ᱨᱮᱱᱟᱜ ᱚᱲᱟᱜ ᱫᱩᱠ ᱫᱚᱨᱭᱟ ᱨᱮ ᱵᱚᱦᱮᱞ ᱪᱟᱞᱟᱜᱼᱟ᱾ ᱟᱯᱟ ᱟᱯᱚᱱ ᱵᱷᱤᱛᱤᱨ ᱨᱮ ᱵᱷᱮᱜᱮᱫ ᱯᱟᱹᱪᱨᱤ ᱛᱤᱸᱜᱩᱱᱟ᱾ ᱟᱯᱟ ᱟᱯᱚᱱ ᱥᱟᱹᱜᱟᱹᱭ ᱦᱟᱹᱴᱤᱧᱚᱜ ᱥᱚᱦᱟᱜᱽ ᱫᱩᱞᱟᱹᱲ ᱫᱷᱟᱨᱮ ᱡᱤᱭᱚᱱ ᱰᱟᱦᱟᱨ ᱛᱟᱞᱟᱨᱮ᱾ ᱟᱨᱮ ᱛᱟᱨᱟᱥ! ᱥᱩᱭᱮ ᱥᱮᱸᱜᱮᱞ ᱥᱟᱞᱜᱟᱭ ᱥᱩᱞᱩᱠ ᱥᱮᱸᱜᱮᱞ ᱨᱮ ᱟᱛᱟᱨ ᱛᱚᱨᱚᱡᱮᱱᱟ ᱥᱟᱹᱜᱟᱹᱭ ᱞᱟᱹᱭ ᱠᱟᱛᱷᱟ ᱨᱮ᱾ ᱥᱩᱭᱮ ᱥᱮᱸᱜᱮᱞ ᱥᱟᱞᱜᱟᱭ ᱥᱩᱞᱩᱠ ᱥᱮᱸᱜᱮᱞ ᱨᱮ ᱟᱛᱟᱨ ᱛᱚᱨᱚᱡᱮᱱᱟ ᱥᱟᱹᱜᱟᱹᱭ ᱞᱟᱹᱭ ᱠᱟᱛᱷᱟ ᱨᱮ᱾ ᱜᱷᱟᱨᱚᱸᱡᱽ ᱩᱡᱟᱹᱲᱮᱱᱟ ᱱᱟᱥᱮ ᱠᱟᱛᱷᱟ ᱨᱮ, ᱡᱚᱛᱚ ᱦᱚᱲ ᱠᱚ ᱞᱟᱹᱭᱟ, ᱱᱚᱣᱟ ᱧᱤᱨ ᱵᱟᱹᱜᱤ ᱨᱟᱹᱯᱩᱫ ᱠᱩᱢᱵᱟᱹ ᱚᱲᱟᱜ ᱨᱮᱜᱮ ᱤᱧ ᱛᱟᱨᱟᱥ ᱫᱟᱫᱟ ᱛᱟᱹᱠᱤᱱ ᱢᱟ ᱢᱮᱱᱟᱜ ᱠᱤᱱᱟ᱾ ᱢᱮᱱᱠᱷᱟᱱ ᱱᱚᱰᱮ ᱢᱟ ᱛᱚ ᱚᱠᱚᱭ ᱦᱚᱸ ᱵᱟᱠᱚ ᱧᱮᱞᱚᱜ ᱠᱟᱱᱟ᱾ ᱛᱚᱵᱮ ᱪᱮᱫ ᱚᱲᱟᱜ ᱵᱷᱤᱛᱤᱨ ᱨᱮ ᱯᱟᱪᱮ ᱢᱮᱱᱟᱜ ᱠᱤᱱᱟ? ᱦᱚᱸ, ᱦᱟᱯᱮᱧ ᱦᱚᱦᱚ ᱟᱹᱠᱤᱱ ᱜᱮ᱾ ᱫᱟᱫᱟ! ᱫᱟᱫᱟ! ᱟᱨᱮ ᱛᱟᱨᱟᱥ ᱫᱟ! ᱟᱨᱮ ᱦᱮᱡ ᱠᱟᱛᱮ ᱧᱮᱞ ᱤᱫᱤ ᱵᱮᱱ! ᱟᱢᱤᱡ ᱵᱚᱠᱚᱢ ᱠᱚᱲᱟ ᱨᱤᱢᱤᱞ ᱟᱢ ᱯᱟᱸᱡᱟ ᱤᱫᱤ ᱞᱟᱹᱜᱤᱫ ᱮ ᱦᱮᱡ ᱟᱠᱟᱱᱟ᱾ ᱮ ᱛᱟᱨᱟᱥ ᱫᱟ! ᱦᱮ ᱫᱮᱞᱟ ᱦᱤᱡᱩᱜ ᱢᱮ ᱫᱮᱞᱟ! ᱦᱮᱡ ᱠᱟᱛᱮ ᱧᱮᱞᱮ ᱵᱮᱱ! ᱟᱢᱤᱡ ᱵᱚᱠᱚᱢ ᱠᱚᱲᱟ ᱨᱤᱢᱤᱞ ᱟᱢ ᱯᱟᱸᱡᱟ ᱤᱫᱤ ᱢᱮ ᱞᱟᱹᱜᱤᱫ ᱛᱮ ᱦᱮᱡ ᱟᱠᱟᱱᱟ᱾ ᱢᱮᱱᱠᱷᱟᱱ ᱚᱠᱚᱭ ᱵᱟᱠᱚ ᱧᱮᱞᱚᱜ ᱠᱟᱱᱟ᱾ ᱛᱚᱵᱮ ᱪᱮᱫ? ᱟᱵᱤ ᱫᱚ ᱚᱠᱚᱭ? ᱚ, ᱛᱚᱵᱮ ᱠᱷᱟᱱ ᱟᱹᱵᱤᱱ ᱫᱚ ᱯᱟᱞᱮᱱ ᱤᱧ ᱦᱤᱞᱤ ᱠᱟᱱᱟ ᱵᱤᱱ᱾ ᱦᱤᱞᱤ, ᱤᱧ ᱵᱤᱱ ᱤᱠᱟᱹ ᱠᱤᱧᱟ ᱦᱤᱞᱤ, ᱤᱧ ᱵᱤᱱ ᱤᱠᱟᱹ ᱠᱤᱧᱟ᱾ ᱠᱟᱛᱷᱟ ᱦᱩᱭᱩᱜ ᱠᱟᱱᱟ, ᱠᱚᱞᱮᱡᱽ ᱠᱷᱚᱱ ᱨᱩᱣᱟᱹᱲ ᱦᱮᱡ ᱠᱟᱛᱮ ᱟᱸᱡᱚᱢ ᱠᱮᱜᱼᱟ, ᱟᱹᱵᱤᱱ ᱫᱚ ᱚᱱᱟ ᱚᱲᱟᱜ ᱠᱷᱚᱱ ᱫᱚᱠᱚ ᱞᱟᱜᱟ ᱩᱰᱩᱠ ᱠᱟᱜ ᱵᱤᱱᱟ᱾ ᱚᱱᱟᱛᱮ ᱟᱹᱵᱤᱱ ᱯᱟᱸᱡᱟ ᱤᱫᱤ ᱞᱟᱹᱜᱤᱫ ᱤᱧ ᱦᱮᱡ ᱟᱠᱟᱱᱟ ᱦᱤᱞᱤ, ᱯᱟᱸᱡᱟ ᱤᱫᱤ ᱞᱟᱹᱜᱤᱫ ᱤᱧ ᱦᱮᱡ ᱟᱠᱟᱱᱟ᱾ ᱟᱹᱞᱤᱧ ᱢᱟ ᱚᱱᱟ ᱚᱲᱟᱜ ᱨᱮᱱ ᱪᱤᱞᱤ ᱦᱚᱸᱞᱤᱧ ᱵᱟᱝ ᱠᱟᱱᱟ᱾ ᱚᱱᱟ ᱚᱲᱟᱜ ᱫᱚᱞᱤᱧ ᱨᱩᱣᱟᱹᱲᱟ ᱪᱤᱠᱟᱹᱛᱮ? ᱵᱟᱝᱟ ᱦᱤᱞᱤ, ᱵᱟᱝᱟ᱾ ᱵᱟᱝᱟ ᱦᱤᱞᱤ, ᱟᱢ ᱫᱚ ᱚᱱᱠᱟᱱ ᱠᱟᱛᱷᱟ ᱟᱞᱚᱢ ᱢᱮᱱᱟ ᱦᱤᱞᱤ᱾ ᱟᱨᱮ, ᱚᱱᱠᱟᱱ ᱠᱟᱛᱷᱟ ᱫᱚ ᱟᱞᱚᱢ ᱢᱮᱱᱟ᱾ ᱟᱨᱮ ᱫᱟᱫᱟ, ᱵᱟᱝᱠᱷᱟᱱ ᱚᱱᱟ ᱚᱲᱟᱜ ᱱᱤᱪᱚᱞ ᱜᱮ ᱵᱩᱡᱷᱟᱹᱜ ᱠᱟᱱᱟ᱾ ᱚᱱᱟᱛᱮ ᱟᱹᱵᱤᱱ ᱤᱫᱤ ᱨᱩᱣᱟᱹᱲᱤᱧ ᱦᱮᱡ ᱟᱠᱟᱱᱟ ᱦᱤᱞᱤ᱾ ᱟᱹᱵᱤᱱ ᱤᱫᱤ ᱠᱟᱛᱮ ᱜᱮ ᱱᱟᱜᱮᱱ ᱤᱧ ᱫᱚ ᱚᱱᱟ ᱚᱲᱟᱜ ᱛᱮᱫᱚᱧ ᱨᱩᱣᱟᱹᱲ ᱥᱮᱱᱚᱜᱼᱟ᱾ ᱦᱤᱞᱤ, ᱮ ᱦᱤᱞᱤ, ᱟᱨ ᱤᱧ ᱫᱟᱫᱟ ᱫᱚ ᱚᱠᱟ ᱟᱠᱟᱱᱟ? ᱞᱟᱹᱭ ᱢᱮᱥᱮ ᱦᱤᱞᱤ, ᱟᱨ ᱤᱧ ᱫᱟᱫᱟ ᱫᱚ ᱚᱠᱟ ᱟᱠᱟᱱ ᱛᱮ? ᱮ ᱦᱤᱞᱤ᱾ ᱚᱦᱚ, ᱟᱨᱮ ᱵᱟᱵᱟ, ᱞᱟᱹᱭ ᱢᱮᱥᱮ᱾ ᱵᱟᱞᱟᱦᱤ ᱯᱤᱲᱤᱛ ᱱᱟᱥᱮ ᱠᱟᱛᱷᱟ ᱨᱮ, ᱵᱟᱞᱟᱦᱤ ᱯᱤᱲᱤᱛ ᱱᱟᱥᱮ ᱠᱟᱛᱷᱟ ᱨᱮ, ᱪᱤᱨ ᱛᱟᱦᱮᱸ ᱨᱮ᱾ ᱵᱟᱞᱟᱝ ᱦᱟᱹᱴᱤᱧ ᱥᱚᱦᱟᱜ ᱫᱩᱞᱟᱹᱲ, ᱡᱤᱭᱚᱱ ᱰᱟᱦᱟᱨ ᱛᱟᱞᱟᱨᱮ᱾ ᱟᱢ! ᱪᱮᱫ ᱤᱧ ᱪᱤᱠᱟᱹ ᱠᱮᱭᱟ? ᱤᱧ ᱥᱟᱞᱟᱜ ᱫᱩᱞᱟᱹᱲ ᱥᱟᱹᱜᱟᱹᱭ ᱛᱚᱯᱚᱞ ᱠᱟᱛᱮ ᱟᱢ ᱫᱚᱢ ᱪᱟᱞᱟᱣ ᱮᱱᱟ ᱥᱟᱺᱜᱤᱧ ᱫᱤᱥᱚᱢ ᱚᱞᱚᱜ ᱛᱮ᱾ ᱟᱢᱟᱜ ᱠᱚᱭᱚᱜ ᱦᱚᱨ ᱨᱮ ᱛᱟᱦᱮᱸ ᱠᱟᱱᱟ, ᱛᱤᱥᱮᱢ ᱤᱫᱤᱭᱤᱧᱟ ᱟᱯᱮ ᱚᱲᱟᱜ ᱛᱮ? ᱢᱮᱱᱠᱷᱟᱱ ᱟᱞᱟᱝᱟᱜ ᱫᱩᱞᱟᱹᱲ ᱫᱩᱯᱩᱞᱟᱹᱲ ᱚᱨᱡᱚᱭᱮᱱ ᱫᱚ, ᱚᱱᱟ ᱠᱟᱛᱷᱟ ᱤᱧ ᱫᱟᱫᱟᱭ ᱵᱟᱰᱟᱭ ᱠᱮᱭᱟ, ᱚᱱᱟ ᱚᱲᱟᱜ ᱠᱷᱚᱱᱮ ᱞᱟᱜᱟ ᱚᱰᱚᱠ ᱠᱤᱫᱤᱧᱟ᱾ ᱨᱟᱦᱞᱟ! ᱤᱧᱟᱹᱜ ᱜᱩᱡᱩᱜ ᱪᱷᱟᱲᱟ ᱪᱮᱫ ᱩᱯᱟᱹᱭ ᱜᱮ ᱵᱟᱝ ᱛᱟᱦᱮᱸ ᱠᱟᱱ ᱛᱤᱧᱟ᱾ ᱟᱢ ᱫᱟᱫᱟ ᱤᱧ ᱥᱟᱢᱟᱝ ᱨᱮ ᱵᱚᱸᱜᱟ ᱞᱮᱠᱟᱭ ᱛᱤᱸᱜᱩᱭᱮᱱᱟ᱾ ᱟᱡᱟᱜ ᱛᱤ ᱥᱟᱵ ᱠᱟᱛᱮ ᱟᱯᱮ ᱚᱲᱟᱜ ᱛᱮᱞᱤᱧ ᱪᱟᱞᱟᱣ ᱞᱮᱱᱟ᱾ ᱢᱮᱱᱠᱷᱟᱱ ᱚᱱᱟ ᱚᱲᱟᱜ ᱠᱷᱚᱱ ᱠᱚ ᱞᱟᱜᱟ ᱚᱰᱚᱠ ᱠᱮᱫ ᱞᱤᱧᱟ᱾ ᱟᱨᱮ ᱫᱟᱫᱟ, ᱛᱤ ᱥᱟᱵ ᱢᱟᱲᱟᱝ ᱨᱮ ᱟᱢ ᱫᱚ ᱤᱧᱟᱹᱜ ᱠᱟᱛᱷᱟ ᱱᱟᱥᱮᱱᱟᱜ ᱦᱚᱸ ᱵᱟᱢ ᱩᱭᱦᱟᱹᱨ ᱞᱮᱜᱼᱟ᱾ ᱟᱨ ᱟᱞᱟᱝᱟᱜ ᱫᱩᱞᱟᱹᱲ ᱫᱩᱯᱞᱟᱹᱲ ᱠᱟᱛᱷᱟ ᱱᱟᱥᱮᱱᱟᱜ ᱦᱚᱸ ᱵᱟᱢ ᱪᱤᱱᱛᱟᱹ ᱵᱷᱟᱵᱽᱱᱟ ᱞᱮᱜᱼᱟ᱾ ᱟᱨ ᱢᱤᱫ ᱫᱤᱱ ᱵᱟᱨᱥᱤᱧ ᱜᱟᱱ ᱦᱚᱸ ᱤᱧ ᱫᱚ ᱵᱟᱢ ᱛᱟᱺᱜᱤ ᱞᱤᱫᱤᱧᱟ᱾ ᱵᱟᱰᱟᱭᱟᱢ ᱨᱟᱦᱞᱟ, ᱟᱨ ᱟᱢᱮᱢ ᱵᱟᱰᱟᱭᱟ, ᱟᱨᱮ ᱠᱚᱞᱮᱡᱽ ᱠᱷᱚᱱ ᱨᱩᱣᱟᱹᱲ ᱦᱮᱡ ᱠᱟᱛᱮ ᱤᱧ ᱟᱢ ᱛᱤᱱᱟᱹᱜ ᱫᱷᱟᱣᱲᱟ ᱫᱷᱟᱣᱲᱤ ᱜᱚᱴᱟᱧ ᱯᱟᱱᱛᱮ ᱯᱟᱸᱡᱟ ᱟᱠᱟᱫ ᱢᱮᱭᱟ᱾ ᱢᱮᱱᱠᱷᱟᱱ ᱚᱠᱟ ᱨᱮ ᱦᱚᱸ ᱵᱟᱹᱧ ᱧᱟᱢ ᱞᱮᱫ ᱢᱮᱭᱟ᱾ ᱚᱸᱰᱮ ᱠᱷᱚᱱᱟᱜ ᱥᱚᱡᱷᱮ ᱟᱯᱮ ᱚᱲᱟᱜ ᱛᱤᱧ ᱥᱮᱱ ᱮᱱᱟ᱾ ᱥᱮᱱ ᱠᱟᱛᱮ ᱟᱢ ᱫᱟᱫᱟᱧ ᱠᱩᱞᱤ ᱠᱮᱫᱮ ᱠᱷᱟᱱ ᱟᱢ ᱫᱟᱫᱟ ᱪᱮᱫ ᱮ ᱢᱮᱛᱟᱫᱤᱧᱟ ᱵᱟᱰᱟᱭᱟ? ᱟᱢ ᱫᱟᱫᱟᱭ ᱢᱮᱛᱟᱫᱤᱧᱟ, ᱟᱢ ᱫᱚ ᱪᱮᱛᱟ ᱚᱠᱟᱨᱮ ᱪᱚᱢ ᱜᱚᱡ ᱟᱫᱮᱱᱟ᱾ ᱤᱧ ᱫᱚᱧ ᱜᱚᱡ ᱟᱠᱟᱱᱟ᱾ ᱟᱢ ᱞᱟᱹᱜᱤᱫ ᱤᱧ ᱫᱚ ᱥᱩᱫᱷᱟᱹ ᱛᱮ ᱞᱟᱹᱜᱤᱫ ᱤᱧ ᱜᱚᱡ ᱥᱟᱹᱨᱤ ᱟᱠᱟᱱᱟ᱾ ᱡᱟᱦᱟᱸ ᱟᱥᱟ ᱠᱩᱠᱢᱩ ᱮᱢ ᱦᱚᱴᱚ ᱠᱟᱛᱮ ᱜᱷᱟᱹᱲᱮᱢ ᱥᱮᱱ ᱞᱮᱱᱟ, ᱚᱱᱟ ᱟᱥᱟ ᱠᱩᱠᱢᱩ ᱤᱧᱟᱹᱜ ᱨᱟᱹᱯᱩᱫ ᱟᱠᱟᱱ ᱛᱤᱧᱟ᱾ ᱚᱱᱟ ᱞᱟᱹᱜᱤᱫ ᱥᱚᱦᱟᱜ ᱫᱩᱞᱟᱹᱲ ᱛᱚᱯᱟ ᱦᱟᱹᱴᱤᱧ ᱟᱠᱟᱱ ᱛᱟᱞᱟᱝᱟ᱾ ᱛᱚᱵᱮ ᱪᱮᱫ ᱟᱢ ᱤᱧ ᱠᱷᱚᱱ ᱥᱟᱦᱟ ᱠᱟᱛᱮ ᱵᱟᱧᱪᱟᱣ ᱠᱟᱛᱮᱢ ᱛᱟᱦᱮᱸ ᱫᱟᱲᱮᱭᱟᱜᱼᱟ? ᱟᱨ ᱟᱞᱟᱝᱟᱜ ᱱᱚᱣᱟ ᱫᱩᱞᱟᱹᱲ ᱫᱩᱯᱞᱟᱹᱲ ᱦᱤᱲᱤᱧ ᱠᱟᱛᱮ ᱟᱢ ᱵᱟᱧᱪᱟᱣ ᱠᱟᱛᱮᱢ ᱛᱟᱦᱮᱸ ᱫᱟᱲᱮᱭᱟᱜᱼᱟ ᱛᱚ? ᱟᱢ ᱞᱟᱹᱜᱤᱫ ᱤᱧᱟᱹᱜ ᱜᱩᱡᱩᱜ ᱵᱟᱧᱪᱟᱣ ᱥᱚᱢᱟᱱ ᱟᱠᱟᱱ ᱛᱤᱧᱟ᱾ ᱟᱨ ᱡᱟᱦᱟᱸᱭ ᱵᱟᱧᱪᱟᱣ ᱨᱮᱱᱟᱜ ᱦᱚᱨ ᱰᱟᱦᱟᱨ ᱮ ᱩᱫᱩᱜ ᱠᱟᱣᱫᱤᱧᱟ, ᱡᱟᱦᱟᱸᱭᱟᱜ ᱛᱤ ᱥᱟᱵ ᱠᱟᱛᱮ ᱱᱩᱱᱟᱹᱜ ᱥᱟᱺᱜᱤᱧ ᱤᱧ ᱢᱟᱲᱟᱝ ᱦᱮᱡ ᱟᱠᱟᱱᱟ, ᱩᱱᱤ ᱵᱮᱜᱚᱨ ᱤᱧ ᱨᱮᱱ ᱟᱯᱱᱟᱨ ᱦᱚᱲ ᱪᱤᱞᱤ ᱦᱚᱸ ᱵᱟᱹᱱᱩᱜ ᱠᱚ ᱛᱤᱧᱟ᱾ ᱟᱢ ᱫᱚ ᱤᱧ ᱪᱤᱞᱤ ᱦᱚᱸ ᱵᱟᱝ ᱠᱟᱱᱟ, ᱪᱤᱞᱤ ᱦᱚᱸ ᱵᱟᱝ᱾ ᱵᱟᱥ! ᱵᱟᱥ, ᱨᱟᱦᱞᱟ, ᱵᱟᱥ! ᱟᱹᱰᱤ ᱜᱟᱱ ᱦᱩᱭᱱᱟ, ᱟᱹᱰᱤ ᱜᱟᱱ ᱤᱧ ᱟᱸᱡᱚᱢ ᱠᱮᱜᱼᱟ᱾ ᱟᱫᱚ ᱥᱟᱦᱟᱣ ᱞᱟᱹᱜᱤᱫ ᱤᱧᱟᱹᱜ ᱜᱚᱛᱨᱚ ᱵᱟᱹᱱᱩᱜ ᱛᱤᱧᱟ᱾ ᱛᱮᱦᱮᱧ ᱟᱢ ᱠᱷᱟᱹᱛᱤᱨ, ᱟᱢ ᱠᱷᱟᱹᱛᱤᱨ ᱛᱮᱦᱮᱧ ᱦᱟᱹᱴᱤᱧ ᱮᱱᱟ ᱥᱚᱦᱟᱜ ᱫᱩᱞᱟᱹᱲ ᱟᱫᱷᱟᱨᱮ, ᱡᱤᱭᱚᱱ ᱰᱟᱦᱟᱨ ᱛᱟᱞᱟᱨᱮ᱾ ᱦᱟᱹᱴᱤᱧ ᱮᱱᱟ ᱥᱟᱦᱟᱱ ᱫᱩᱞᱟᱹᱲ ᱟᱫᱷᱟᱨᱮ᱾ ᱡᱤᱭᱚᱱ ᱰᱟᱦᱟᱨ ᱛᱟᱞᱟᱨᱮ᱾ ᱦᱟᱹᱴᱤᱧ ᱮᱱᱟ ᱥᱟᱦᱟᱱ ᱫᱩᱞᱟᱹᱲ ᱟᱫᱷᱟᱨᱮ᱾ ᱡᱤᱭᱚᱱ ᱰᱟᱦᱟᱨ ᱛᱟᱞᱟᱨᱮ᱾ ᱛᱟᱨᱟᱥ ᱫᱟ! ᱨᱤᱢᱤᱞ ᱵᱚᱠᱚᱧ ᱦᱮᱡ ᱞᱮᱱ ᱞᱮᱠᱟᱧ ᱧᱮᱞ ᱠᱮᱫᱮᱭᱟ, ᱚᱱᱟᱛᱤᱧ ᱦᱚᱦᱚ ᱟᱫᱮᱭᱟ, ᱢᱮᱱᱠᱷᱟᱱ ᱤᱧᱟᱹᱜ ᱠᱟᱛᱷᱟ ᱜᱮ ᱵᱟᱭ ᱟᱸᱡᱚᱢ ᱞᱮᱭᱟ, ᱤᱧᱟᱹᱜ ᱠᱟᱛᱷᱟ ᱜᱮ ᱵᱟᱭ ᱟᱸᱡᱚᱢ ᱞᱮᱭᱟ᱾ ᱚᱱᱟ ᱠᱟᱛᱷᱟ ᱠᱚᱫᱚ ᱪᱷᱟᱰᱚ, ᱟᱢ ᱢᱟᱲᱟᱝ ᱞᱟᱹᱭ ᱢᱮᱥᱮ, ᱟᱢᱟᱜ ᱵᱟᱹᱦᱩ ᱫᱚ ᱪᱮᱫ ᱞᱮᱠᱟᱨᱮ ᱯᱚᱥᱟᱣᱮᱱ ᱛᱟᱢᱟ? ᱟᱢ ᱟᱡ ᱞᱟᱹᱜᱤᱫ ᱨᱟᱱ ᱠᱤᱨᱤᱧᱮᱢ ᱪᱟᱞᱟᱣ ᱞᱮᱱᱟ, ᱟᱢᱟᱜ ᱵᱟᱹᱦᱩ ᱫᱚ ᱪᱮᱫ ᱞᱮᱠᱟᱨᱮ ᱯᱚᱥᱟᱣᱮᱱ ᱛᱟᱢᱟ ᱛᱟᱨᱟᱥ ᱫᱟ? ᱞᱟᱹᱭᱟᱹᱧ ᱢᱮᱥᱮ ᱛᱟᱨᱟᱥ ᱫᱟ᱾ ᱨᱟᱦᱞᱟ ᱵᱤᱴᱤ, ᱟᱢ ᱞᱟᱹᱜᱤᱫ ᱨᱟᱱ ᱟᱹᱜᱩ ᱜᱤᱧ ᱪᱟᱞᱟᱣ ᱞᱮᱱᱟ ᱵᱤᱴᱤ, ᱟᱢ ᱞᱟᱹᱜᱤᱫ ᱨᱟᱱ ᱟᱹᱜᱩ ᱜᱤᱧ ᱪᱟᱞᱟᱣ ᱞᱮᱱᱟ᱾ ᱛᱟᱨᱟᱥ ᱫᱟ᱾ ᱢᱮᱱᱠᱷᱟᱱ ᱥᱚᱲᱚᱠ ᱛᱮ ᱪᱟᱞᱟᱣ ᱡᱚᱠᱷᱚᱱ ᱢᱤᱫᱴᱟᱝ ᱜᱟᱹᱰᱤ ᱵᱟᱞᱟ ᱯᱟᱹᱪᱷᱞᱟᱹ ᱠᱷᱚᱱᱮ ᱴᱷᱚᱠᱚᱨ ᱦᱚᱴᱚ ᱠᱟᱫᱤᱧᱟ᱾ ᱟᱹᱛᱩ ᱦᱚᱲ ᱠᱚ ᱧᱮᱞ ᱠᱤᱫᱤᱧ ᱛᱮ ᱰᱟᱠᱛᱚᱨ ᱠᱷᱟᱱᱟ ᱠᱚ ᱤᱫᱤ ᱠᱤᱫᱤᱧᱟ᱾ ᱚᱸᱰᱮ ᱰᱟᱠᱛᱚᱨ ᱵᱟᱹᱵᱩᱭ ᱞᱟᱹᱭ ᱠᱮᱭᱟ, ᱤᱧ ᱫᱚ ᱢᱤᱫ ᱪᱟᱸᱫᱚ ᱛᱟᱦᱮᱸ ᱦᱩᱭᱟᱹᱧᱟ᱾ ᱮ ᱵᱤᱴᱤ, ᱟᱢ ᱱᱚᱝᱠᱟ ᱚᱵᱚᱥᱛᱟ ᱨᱮ ᱵᱟᱹᱜᱤ ᱦᱚᱴᱚ ᱠᱟᱛᱮ ᱤᱧ ᱫᱚ ᱚᱸᱰᱮ ᱢᱤᱫ ᱪᱟᱸᱫᱚ ᱚᱠᱟ ᱞᱮᱠᱟ ᱨᱤᱧ ᱛᱟᱦᱮᱱᱟ ᱢᱟᱥᱮ ᱞᱟᱹᱭ ᱢᱮ? ᱚᱱᱟᱛᱮ ᱰᱟᱠᱛᱚᱨ ᱵᱟᱹᱵᱩ ᱵᱟᱝ ᱞᱟᱹᱭ ᱦᱚᱴᱚ ᱠᱟᱛᱮ ᱤᱧ ᱫᱚ ᱩᱠᱩ ᱩᱠᱩ ᱛᱮ ᱧᱤᱨ ᱯᱚᱪᱚᱧ ᱦᱮᱡ ᱟᱠᱟᱱᱟ᱾ ᱮ ᱨᱟᱦᱞᱟ ᱵᱤᱴᱤ, ᱪᱮᱫ ᱮᱢ ᱪᱤᱠᱟᱹᱭᱟ ᱵᱤᱴᱤ? ᱪᱮᱫ ᱮᱢ ᱪᱤᱠᱟᱹᱭᱮᱱᱟ? ᱟᱹᱰᱤ ᱡᱳᱨ ᱞᱟᱡ ᱦᱟᱹᱥᱩᱧ ᱠᱟᱱᱟ᱾ ᱨᱟᱦᱞᱟ ᱵᱤᱴᱤ! ᱨᱟᱦᱞᱟ ᱵᱤᱴᱤ! ᱱᱤᱛᱚᱜ ᱤᱧᱟᱹᱜ ᱚᱠᱛᱚ ᱠᱚ ᱥᱮᱴᱮᱨ ᱤᱫᱤᱭᱮᱱ ᱠᱟᱱ ᱛᱤᱧᱟ᱾ ᱨᱟᱦᱞᱟ ᱵᱤᱴᱤ! ᱚᱱᱟᱛᱮ ᱟᱹᱰᱤ ᱡᱳᱨ ᱞᱟᱡ ᱦᱟᱹᱥᱩᱧ ᱠᱟᱱᱟ᱾ ᱨᱟᱦᱞᱟ ᱵᱤᱴᱤ, ᱨᱟᱦᱞᱟ ᱵᱤᱴᱤ, ᱱᱤᱛᱚᱜ ᱫᱤᱱ ᱢᱟᱥ ᱠᱚ ᱥᱮᱴᱮᱨ ᱦᱮᱡ ᱟᱠᱟᱱ ᱛᱟᱭᱟ᱾ ᱢᱮᱱᱠᱷᱟᱱ ᱤᱧ ᱠᱚᱲᱟ ᱦᱚᱯᱚᱱ ᱦᱩᱭ ᱠᱟᱛᱮ ᱤᱧ ᱫᱚ ᱱᱤᱛᱚᱜ ᱪᱮᱫ ᱤᱧ ᱪᱤᱠᱟᱹ ᱫᱟᱲᱮᱭᱟᱜᱼᱟ? ᱱᱚᱰᱮ ᱠᱷᱚᱱ ᱟᱛᱳ ᱦᱚᱸ ᱟᱹᱰᱤ ᱥᱟᱺᱜᱤᱧ ᱥᱟᱺᱜᱤᱧ ᱨᱮ᱾ ᱚᱠᱚᱭᱤᱧ ᱦᱚᱦᱚᱭ ᱛᱮ, ᱚᱠᱚᱭᱤᱧ ᱞᱟᱹᱭᱟᱭ ᱛᱮ ᱨᱟᱦᱞᱟ ᱵᱤᱴᱤ ᱴᱷᱮᱱ ᱫᱚ ᱫᱟᱹᱲ ᱥᱩᱨᱩᱜᱼᱟ? ᱮ ᱨᱟᱦᱞᱟ ᱵᱤᱴᱤ! ᱛᱟᱨᱟᱥ ᱫᱟ! ᱨᱟᱦᱞᱟ ᱵᱤᱴᱤ! ᱛᱟᱨᱟᱥ ᱫᱟ! ᱡᱟᱦᱟᱱᱟᱜ ᱜᱮ ᱩᱯᱟᱹᱭ ᱢᱮ ᱛᱟᱨᱟᱥ ᱫᱟ! ᱟᱨ ᱵᱟᱠᱷᱟᱱ ᱤᱧ ᱫᱚᱧ ᱜᱚᱡ ᱩᱛᱟᱹᱨᱚᱜᱼᱟ᱾ ᱵᱟᱝᱟ ᱵᱤᱴᱤ, ᱚᱱᱠᱟ ᱠᱟᱛᱷᱟ ᱫᱚ ᱵᱟᱝ ᱠᱟᱱᱟ ᱵᱤᱴᱤ᱾ ᱟᱢ ᱫᱚ ᱪᱮᱫ ᱦᱚᱸ ᱵᱟᱢ ᱪᱤᱠᱟᱹ ᱵᱤᱴᱤ, ᱟᱢ ᱫᱚ ᱪᱮᱫ ᱦᱚᱸ ᱵᱟᱢ ᱪᱤᱠᱟᱹ᱾ ᱮ ᱨᱟᱱᱟ ᱵᱤᱴᱤ, ᱪᱚ, ᱪᱚ, ᱚᱱᱟ ᱟᱞᱮ ᱨᱟᱹᱯᱩᱫ ᱠᱩᱢᱵᱟᱹ ᱚᱲᱟᱜ ᱵᱷᱤᱛᱤᱨ ᱛᱮᱜᱮ ᱵᱚᱞᱚᱱ ᱢᱮ ᱵᱤᱴᱤ, ᱟᱞᱮ ᱚᱱᱟ ᱨᱟᱹᱯᱩᱫ ᱠᱩᱢᱵᱟᱹ ᱚᱲᱟᱜ ᱛᱮᱜᱮ ᱵᱚᱞᱚᱱ ᱢᱮ᱾ ᱪᱟᱸᱫᱚ ᱵᱚᱸᱜᱟ, ᱨᱟᱦᱞᱟ ᱵᱤᱴᱤ ᱫᱚ, ᱨᱟᱦᱞᱟ ᱵᱤᱴᱤ ᱫᱚ ᱵᱟᱧᱪᱟᱣ ᱠᱟᱭ ᱢᱮ ᱪᱟᱸᱫᱚ ᱵᱚᱸᱜᱟ, ᱨᱟᱦᱞᱟ ᱵᱤᱴᱤ ᱫᱚ ᱵᱟᱧᱪᱟᱣ ᱠᱟᱭ ᱢᱮ᱾ ᱪᱟᱸᱫᱚ ᱵᱚᱸᱜᱟ, ᱤᱧᱟᱜ ᱱᱮᱦᱚᱨ ᱡᱚᱦᱟᱨ ᱮᱢ ᱟᱸᱡᱚᱢ ᱟᱠᱟᱫ ᱛᱤᱧᱟ ᱪᱟᱸᱫᱚ ᱵᱚᱸᱜᱟ, ᱤᱧᱟᱜ ᱱᱮᱦᱚᱨ ᱡᱚᱦᱟᱨ ᱮᱢ ᱟᱸᱡᱚᱢ ᱟᱠᱟᱫ ᱛᱤᱧᱟ᱾ ᱪᱟᱸᱫᱚ ᱵᱚᱸᱜᱟ, ᱤᱧᱟᱜ ᱱᱮᱦᱚᱨ ᱡᱚᱦᱟᱨᱮᱢ ᱟᱸᱡᱚᱢ ᱟᱠᱟᱫ ᱠᱷᱟᱹᱛᱤᱨ ᱟᱢᱟᱜ ᱡᱟᱸᱜᱟ ᱯᱟᱸᱡᱟ ᱯᱚᱨᱟᱱᱤ ᱨᱮ ᱤᱧ ᱫᱚ ᱥᱟᱭ ᱥᱟᱭ ᱜᱚᱰ ᱡᱚᱦᱟᱨᱚᱜ ᱠᱟᱱᱟ ᱪᱟᱸᱫᱚ ᱵᱚᱸᱜᱟ᱾ ᱟᱢᱟᱜ ᱡᱟᱸᱜᱟ ᱯᱟᱸᱡᱟ ᱯᱚᱨᱟᱱᱤ ᱨᱮ ᱤᱧ ᱫᱚ ᱥᱟᱭ ᱥᱟᱭ ᱜᱚᱰ ᱡᱚᱦᱟᱨᱚᱜ ᱠᱟᱱᱟ᱾ ᱛᱟᱨᱟᱥ ᱫᱟ, ᱤᱧᱟᱜ ᱵᱚᱦᱚᱜ! ᱮ ᱨᱟᱦᱞᱟ ᱵᱤᱴᱤ, ᱮ ᱨᱟᱦᱞᱟ ᱵᱤᱴᱤ, ᱪᱮᱫ ᱞᱮᱠᱟᱢ ᱵᱩᱡᱷᱟᱹᱣᱮᱜᱼᱟ ᱵᱤᱴᱤ? ᱚᱠᱟ ᱞᱮᱠᱟᱢ ᱵᱩᱡᱷᱟᱹᱣᱮᱜᱼᱟ? ᱤᱧᱟᱜ ᱵᱚᱦᱚᱜ! ᱨᱟᱦᱞᱟ ᱵᱤᱴᱤ! ᱮ ᱨᱟᱦᱞᱟ ᱵᱤᱴᱤ! ᱨᱟᱦᱞᱟ ᱵᱤᱴᱤ! ᱮ ᱪᱟᱸᱫᱚ ᱵᱚᱸᱜᱟ, ᱨᱟᱦᱞᱟ ᱵᱤᱴᱤ, ᱨᱟᱦᱞᱟ ᱵᱤᱴᱤ ᱱᱤᱛᱚᱜ ᱚᱪᱮᱛ ᱮᱱᱟ᱾ ᱤᱧ ᱫᱚ ᱱᱤᱛᱚᱜ ᱪᱮᱫ ᱤᱧ ᱪᱤᱠᱟᱹᱭᱟ? ᱪᱮᱠᱟ ᱞᱮᱠᱟᱨᱮ, ᱪᱮᱠᱟ ᱞᱮᱠᱟᱨᱮ ᱨᱟᱦᱞᱟ ᱵᱤᱴᱤ ᱫᱚ ᱰᱟᱠᱛᱚᱨ ᱠᱷᱟᱱᱟᱧ ᱤᱫᱤᱭᱮᱭᱟ? ᱵᱟᱝᱟ, ᱵᱟᱝᱟ, ᱤᱧ ᱨᱟᱦᱞᱟ ᱵᱤᱴᱤ ᱠᱟᱛᱷᱟᱧ ᱮᱢ ᱠᱟᱣᱫᱮᱭᱟ᱾ ᱨᱟᱦᱞᱟ ᱵᱤᱴᱤ ᱪᱮᱫ ᱦᱚᱸ ᱵᱟᱭ ᱪᱤᱠᱟᱹᱜᱼᱟ᱾ ᱤᱧ ᱡᱟᱦᱟᱸ ᱞᱮᱠᱟ ᱛᱮᱜᱮ ᱰᱟᱠᱛᱚᱨ ᱠᱷᱟᱱᱟᱧ ᱤᱫᱤᱭᱮᱭᱟ, ᱰᱟᱠᱛᱚᱨ ᱠᱷᱟᱱᱟᱧ ᱤᱫᱤᱭᱮᱭᱟ᱾ ᱪᱤᱠᱟᱹᱛᱤᱧ ᱵᱟᱧᱪᱟᱣ ᱠᱤᱱᱟ? ᱵᱟᱝᱟ, ᱵᱟᱝᱟ, ᱤᱧ ᱫᱚ ᱡᱟᱦᱟᱸ ᱞᱮᱠᱟ ᱛᱮᱜᱮ ᱵᱟᱱᱟ ᱦᱚᱲ ᱫᱚ ᱵᱟᱧᱪᱟᱣ ᱛᱮᱜᱮ ᱦᱩᱭᱟᱹᱧᱟ᱾ ᱟᱨ ᱱᱚᱛᱮ ᱡᱟᱸᱜᱟ ᱛᱤ ᱦᱚᱸ ᱨᱟᱹᱯᱩᱫ ᱟᱠᱟᱱᱟ᱾ ᱡᱟᱦᱟᱸ ᱞᱮᱠᱟ ᱛᱮᱜᱮ ᱱᱩᱠᱤᱱ ᱵᱟᱱᱟ ᱦᱚᱲ ᱫᱚ ᱤᱧ ᱰᱟᱠᱛᱚᱨ ᱠᱷᱟᱱᱟ ᱤᱫᱤ ᱦᱩᱭᱟᱹᱧᱟ᱾ ᱡᱟᱦᱟᱸ ᱞᱮᱠᱟ ᱛᱮᱜᱮ ᱱᱩᱠᱤᱱ ᱵᱟᱱᱟ ᱦᱚᱲᱟᱜ ᱡᱤᱣᱤ ᱵᱟᱧᱪᱟᱣ ᱛᱮ ᱦᱩᱭᱟᱹᱧᱟ᱾ ᱢᱤᱫ ᱪᱟᱵᱟᱭᱟ ᱫᱩᱱᱤᱭᱟᱹ ᱨᱮ, ᱯᱟᱯ ᱯᱮᱨᱮᱡ ᱫᱷᱟᱹᱨᱛᱤ ᱨᱮ, ᱢᱟᱹᱱᱢᱤ ᱦᱚᱯᱚᱱ ᱡᱟᱱᱟᱢ ᱞᱮᱠᱷᱟᱱ ᱟᱹᱰᱤ ᱡᱟᱞᱟ ᱨᱮ᱾ ᱢᱤᱫ ᱪᱟᱵᱟᱭᱟ ᱫᱩᱱᱤᱭᱟᱹ ᱨᱮ, ᱯᱟᱯ ᱯᱮᱨᱮᱡ ᱫᱷᱟᱹᱨᱛᱤ ᱨᱮ, ᱢᱟᱹᱱᱢᱤ ᱦᱚᱯᱚᱱ ᱡᱟᱱᱟᱢ ᱞᱮᱠᱷᱟᱱ ᱟᱹᱰᱤ ᱡᱟᱞᱟ ᱨᱮ᱾ ᱜᱷᱟᱨᱚᱸᱡᱽ ᱩᱡᱟᱹᱲᱮᱱᱟ ᱱᱟᱥᱮ ᱠᱟᱛᱷᱟ ᱨᱮ, ᱢᱮᱫ ᱫᱟᱜ ᱡᱚᱨᱚᱜ ᱠᱟᱱᱟ ᱠᱚᱲᱟᱢ ᱪᱮᱛᱟᱱ ᱨᱮ᱾ ᱨᱟᱹᱯᱩᱫ ᱮᱱᱟ ᱛᱮᱦᱮᱧ ᱞᱟᱸᱫᱩᱲ ᱮᱱᱟ ᱱᱟᱣᱟ ᱥᱟᱹᱜᱟᱹᱭ᱾ ᱵᱤᱱᱛᱤ ᱵᱤᱱᱛᱤᱭᱟ᱾ ᱟᱞᱮᱭᱟᱜ ᱠᱟᱛᱷᱟ ᱠᱟᱹᱴᱤᱡ ᱵᱩᱡᱷᱟᱹᱣ ᱞᱟᱹᱜᱤᱫ ᱨᱤᱠᱟᱹᱭ ᱢᱮ᱾ ᱵᱟᱝ, ᱛᱮᱦᱮᱧ ᱫᱚ ᱚᱠᱚᱭᱟᱜ ᱠᱟᱛᱷᱟ ᱦᱚᱸ ᱵᱟᱹᱧ ᱟᱸᱡᱚᱢᱟ, ᱥᱮ ᱚᱠᱚᱭᱟᱜ ᱠᱟᱛᱷᱟ ᱦᱚᱸ ᱵᱟᱹᱧ ᱫᱚᱦᱚᱭᱟ᱾ ᱛᱮᱦᱮᱧ ᱫᱚ ᱛᱟᱨᱟᱥ ᱵᱮᱴᱟ ᱡᱚᱛᱚ ᱥᱟᱹᱨᱤ ᱥᱚᱛᱚ ᱠᱟᱛᱷᱟᱧ ᱞᱟᱹᱭ ᱟᱭᱟ᱾ ᱢᱮᱛᱟᱭᱟᱹᱧ, ᱟᱢ ᱫᱚᱢ ᱦᱩᱭᱩᱜ ᱠᱟᱱᱟ ᱱᱚᱣᱟ ᱚᱲᱟᱜ ᱨᱤᱱᱤᱡ ᱢᱟᱹᱞᱤᱠ, ᱟᱨ ᱟᱞᱮ ᱡᱷᱚᱛᱚ ᱦᱚᱲᱞᱮ ᱦᱩᱭᱩᱜ ᱠᱟᱱᱟ ᱱᱚᱣᱟ ᱚᱲᱟᱜ ᱨᱤᱱ ᱪᱟᱠᱚᱨ ᱠᱟᱱᱟᱞᱮ, ᱪᱟᱠᱚᱨ᱾ ᱟᱢ ᱱᱚᱣᱟ ᱠᱟᱛᱷᱟᱢ ᱞᱟᱹᱭ ᱢᱟᱲᱟᱝ ᱨᱮ ᱟᱢᱟᱜ ᱢᱟᱲᱟᱝ ᱡᱤᱵᱚᱱ ᱪᱟᱞᱟᱜ ᱛᱟᱢᱟ᱾ ᱟᱨᱮ, ᱤᱧᱟᱹᱜ ᱡᱤᱵᱚᱱ ᱢᱟ ᱤᱱᱟᱹ ᱦᱤᱞᱳᱜ ᱨᱮ ᱪᱟᱞᱟᱣ ᱟᱠᱟᱱᱟ, ᱡᱟᱦᱟᱸ ᱦᱤᱞᱳᱜ ᱱᱩᱭ ᱪᱚᱭᱛᱟᱦᱟᱜ ᱠᱟᱨᱱᱟᱢᱟ ᱛᱮ ᱚᱱᱟ ᱟᱹᱛᱩ ᱚᱲᱟᱜ ᱠᱷᱚᱱ ᱠᱚ ᱞᱟᱜᱟ ᱩᱰᱩᱠ ᱠᱮᱫ ᱵᱚᱱᱟ᱾ ᱟᱢ ᱢᱟ ᱠᱷᱟᱹᱞᱤ ᱤᱱᱟᱹ ᱠᱟᱛᱷᱟ ᱜᱮᱢ ᱵᱟᱲᱟᱭ ᱠᱟᱜᱼᱟ᱾ ᱥᱟᱹᱨᱤ ᱠᱟᱛᱷᱟ ᱵᱟᱲᱟᱭ ᱞᱮᱠᱷᱟᱱ ᱟᱢᱟᱜ ᱡᱟᱸᱜᱟ ᱞᱟᱛᱟᱨ ᱠᱷᱚᱱ ᱫᱷᱟᱹᱨᱛᱤ ᱯᱚᱥᱟᱜ ᱧᱩᱨᱩ ᱞᱮᱠᱟᱢ ᱵᱩᱡᱷᱟᱹᱣᱟ᱾ ᱛᱟᱨᱟᱥ ᱨᱮ ᱟᱭᱳ ᱵᱟᱵᱟ ᱮᱠᱥᱤᱰᱮᱱᱴ ᱫᱚ ᱚᱠᱚᱭ ᱠᱟᱨᱥᱟᱫᱤ ᱦᱚᱪᱚ ᱠᱟᱫᱮ ᱵᱟᱲᱟᱭᱟᱢ? ᱱᱩᱭ ᱵᱚᱠᱚᱧ ᱠᱚᱲᱟ᱾ ᱛᱟᱨᱟᱥ ᱨᱮᱱ ᱟᱭᱳ ᱵᱟᱵᱟ ᱮᱠᱥᱤᱰᱮᱱᱴ ᱛᱮᱠᱤᱱ ᱜᱚᱡ ᱮᱱ ᱛᱟᱭᱱᱚᱢ, ᱛᱟᱨᱟᱥ ᱮ ᱦᱩᱭᱱᱟ ᱱᱚᱣᱟ ᱨᱤᱱ ᱪᱟᱠᱚᱨ ᱟᱨ ᱟᱵᱚᱱ ᱵᱚᱱ ᱦᱩᱭᱱᱟ ᱱᱚᱣᱟ ᱨᱤᱱ ᱢᱟᱹᱞᱤᱠ᱾ ᱜᱚᱢᱠᱮ! ᱦᱳᱭ! ᱮ ᱫᱟᱹᱭ, ᱦᱚᱸ᱾ ᱡᱚᱛᱚ ᱥᱟᱹᱨᱤ ᱠᱟᱛᱷᱟ ᱢᱟᱢ ᱞᱟᱹᱭ ᱪᱟᱵᱟ ᱟᱫᱮᱭᱟ᱾ ᱦᱚᱸ᱾ ᱱᱚᱣᱟ ᱠᱟᱛᱷᱟ ᱡᱩᱫᱤ ᱦᱚᱲ ᱴᱷᱮᱱᱮ ᱞᱟᱹᱭᱟ, ᱱᱩᱭ ᱢᱟ ᱟᱹᱰᱤ ᱢᱟᱨᱟᱝ ᱮᱴᱠᱮᱴᱚᱬᱮ ᱨᱮ ᱯᱟᱲᱟᱣ᱾ ᱛᱚᱵᱮ ᱪᱮᱫ ᱞᱟᱝ ᱪᱤᱠᱟᱹᱭᱟ? ᱚᱱᱟᱛᱤᱧ ᱢᱮᱱᱟ, ᱵᱟᱝᱠᱷᱟᱱ ᱤᱧ ᱛᱮᱧᱟᱝ ᱫᱚ ᱞᱟᱝ ᱞᱤᱵᱩᱜ ᱜᱚᱡ ᱜᱚᱫ ᱠᱟᱭᱟ᱾ ᱥᱟᱵᱮ ᱢᱮ! ᱥᱟᱵᱮ ᱢᱮ! ᱥᱟᱵᱮ ᱢᱮ! ᱢᱚᱪᱟ ᱥᱟᱢᱵᱲᱟᱣ ᱠᱟᱛᱮ ᱠᱟᱛᱷᱟ ᱨᱚᱲ ᱢᱮ᱾ ᱛᱟᱨᱟᱥ ᱴᱷᱮᱱ ᱞᱟᱹᱭᱟ᱾ ᱳᱭ! ᱚᱰᱚᱠ ᱠᱟᱭ ᱵᱤᱱ! ᱚᱰᱚᱠ ᱠᱟᱭ ᱵᱤᱱ, ᱢᱮᱛᱟ ᱵᱤᱱ ᱠᱟᱱᱟ! ᱪᱷᱤ, ᱪᱷᱤ, ᱪᱷᱤ! ᱟᱨ ᱛᱤᱱᱟᱹᱜ ᱩᱰᱤ ᱡᱟᱦᱟᱸ ᱥᱚᱛ ᱯᱮ ᱠᱟᱛᱷᱟ ᱛᱮ ᱫᱤᱱ᱾ ᱛᱮᱦᱮᱧ ᱤᱧ ᱵᱟᱵᱟ ᱜᱚᱡᱮ ᱞᱟᱹᱜᱤᱫ ᱛᱮ ᱵᱟᱯ ᱩᱪᱷᱱᱟᱹᱣ ᱞᱮᱱᱟ᱾ ᱟᱨ ᱛᱟᱭᱚᱢ ᱛᱮ ᱦᱚᱸ, ᱤᱧ ᱫᱚ ᱦᱤᱨᱠᱟᱹ ᱜᱮᱧ ᱵᱩᱡᱷᱟᱹᱣᱟ, ᱦᱤᱨᱠᱟᱹ ᱜᱮ᱾ ᱮ ᱵᱮᱴᱟ, ᱡᱟᱦᱟᱸ ᱞᱤᱧ ᱠᱟᱹᱢᱤ ᱛᱟᱢᱟ ᱵᱷᱟᱹᱞᱟᱹᱭ ᱞᱟᱹᱜᱤᱫ ᱜᱮ᱾ ᱦᱳᱭ, ᱦᱳᱭ᱾ ᱱᱚᱣᱟ ᱚᱲᱟᱜ ᱫᱩᱣᱟᱹᱨ ᱦᱟᱥᱟ ᱥᱚᱢᱯᱚᱛᱤ ᱡᱚᱛᱚ ᱟᱢᱟᱜ ᱦᱩᱭᱩᱜᱼᱟ᱾ ᱵᱟᱝ! ᱱᱚᱣᱟ ᱦᱟᱥᱟ ᱥᱚᱢᱯᱚᱛᱤ ᱫᱚ ᱤᱧᱟᱹᱜ ᱫᱚ ᱵᱟᱝ ᱠᱟᱱᱟ᱾ ᱟᱫᱚ ᱚᱠᱚᱭᱟᱜ? ᱱᱚᱣᱟ ᱦᱟᱥᱟ ᱥᱚᱢᱯᱚᱛᱤ ᱫᱚ ᱡᱷᱚᱛᱚ ᱚᱱᱮ ᱛᱟᱨᱟᱥ ᱫᱟᱫᱟ ᱠᱟᱱᱟ, ᱛᱟᱨᱟᱥ ᱫᱟᱫᱟ᱾ ᱮ ᱵᱷᱟᱜᱽᱱᱟ, ᱭᱟ ᱛᱟᱨᱟᱥ ᱫᱚ ᱱᱚᱣᱟ ᱚᱲᱟᱜ ᱨᱤᱱᱤᱡ ᱪᱟᱠᱚᱨ ᱦᱚᱯᱚᱱ ᱪᱟᱠᱚᱨ ᱠᱟᱱᱟ᱾ ᱦᱳᱭ᱾ ᱱᱚᱣᱟ ᱚᱲᱟᱜ ᱫᱩᱣᱟᱹᱨ ᱟᱢᱟᱜ, ᱱᱚᱣᱟ ᱡᱷᱚᱛᱚᱣᱟᱜ ᱟᱢᱟᱜ, ᱟᱢ ᱠᱟᱱᱟᱢ ᱱᱚᱣᱟ ᱚᱲᱟᱜ ᱨᱤᱱᱤᱡ ᱢᱟᱹᱞᱤᱠ᱾ ᱢᱟᱹᱞᱤᱠ᱾ ᱵᱩᱡᱷᱟᱹᱣ? ᱟᱪᱪᱷᱟ, ᱟᱢ ᱡᱩᱫᱤᱢ ᱞᱟᱹᱭᱟ ᱛᱟᱨᱟᱥ ᱠᱟᱱᱟᱭ ᱢᱟᱹᱞᱤᱠ, ᱮᱱᱠᱷᱟᱱ ᱟᱢ ᱪᱮᱫ ᱮᱢ ᱡᱚᱢᱟ ᱟᱨ ᱚᱠᱟᱨᱮ ᱟᱵᱚ ᱵᱚᱱ ᱛᱟᱦᱮᱱᱟ? ᱢᱟᱥᱮ ᱞᱟᱹᱭ ᱢᱮ, ᱚᱠᱟᱨᱮ ᱵᱚᱱ ᱛᱟᱦᱮᱱᱟ? ᱚᱠᱟᱨᱮ ᱵᱚᱱ ᱛᱟᱦᱮᱱᱟ ᱛᱚ? ᱢᱟᱢᱟ ᱵᱩᱡᱷᱟᱹᱣ ᱟᱵᱚ ᱚᱠᱟᱨᱮ ᱵᱚᱱ ᱛᱟᱦᱮᱱᱟ? ᱦᱳᱭ, ᱚᱱᱟ ᱠᱟᱛᱷᱟ᱾ ᱟᱪᱪᱷᱟ, ᱤᱧ ᱞᱟᱹᱭᱟᱢ ᱠᱟᱱᱟ ᱚᱠᱟᱨᱮ ᱵᱚᱱ ᱛᱟᱦᱮᱱᱟ᱾ ᱚᱠᱟᱨᱮ ᱵᱚᱱ ᱛᱟᱦᱮᱱᱟ ᱢᱟᱥᱮ? ᱢᱟ ᱞᱟᱹᱭ ᱵᱩᱡᱷᱟᱹᱣᱟᱭ ᱢᱮ, ᱚᱠᱟᱨᱮ ᱵᱚᱱ ᱛᱟᱦᱮᱱᱟ? ᱟᱵᱚ ᱫᱚᱵᱚᱱ ᱛᱟᱦᱮᱱᱟ᱾ ᱵᱟᱥ, ᱨᱤᱢᱤᱞ ᱵᱟᱹᱵᱩ, ᱵᱟᱥ᱾ ᱟᱹᱵᱤᱱ ᱫᱚ ᱱᱚᱰᱮ ᱱᱩᱠᱤᱱ ᱫᱚ ᱥᱟᱥᱛᱤ ᱵᱟᱹᱵᱤᱱ ᱮᱢ ᱫᱟᱲᱮᱭᱟᱠᱤᱱᱟ᱾ ᱱᱩᱠᱤᱱ ᱫᱚ ᱛᱷᱟᱱᱟ ᱤᱫᱤ ᱠᱟᱛᱮ ᱞᱚᱞᱚ ᱞᱚᱞᱚ ᱥᱟᱥᱛᱤ ᱞᱤᱧ ᱮᱢᱟ ᱠᱤᱱᱟ᱾ ᱩᱱᱤ ᱚᱫᱷᱚᱢ ᱜᱮ ᱚᱥᱚᱞ ᱠᱷᱩᱱᱤ ᱟᱥᱟᱢᱤ ᱫᱚ᱾ ᱨᱚᱢᱮᱥ ᱵᱟᱹᱵᱩ ᱛᱤᱠᱤᱱ ᱫᱚ ᱮᱠᱥᱤᱰᱮᱱᱴ ᱫᱚ ᱵᱟᱝ ᱦᱩᱭ ᱠᱟᱱ ᱛᱟᱦᱮᱸᱱ, ᱯᱞᱟᱱᱤᱝ ᱢᱟᱨᱰᱟᱨ ᱠᱟᱱᱟ, ᱯᱞᱟᱱᱤᱝ᱾ ᱟᱨ ᱚᱱᱟ ᱢᱟᱥᱴᱟᱨ ᱢᱟᱭᱤᱱᱰ ᱫᱚ ᱦᱩᱭᱩᱜ ᱠᱟᱱᱟ ᱩᱱᱤ ᱚᱫᱷᱚᱢ᱾ ᱠᱚᱱᱥᱴᱮᱵᱚᱞ, ᱦᱟᱛ ᱠᱚᱲᱤ ᱞᱟᱜᱟᱣ ᱠᱟᱛᱮ ᱜᱚᱦᱚᱲ ᱤᱫᱤᱭᱮ ᱵᱤᱱ, ᱟᱨ ᱡᱩᱫᱤ ᱵᱟᱝᱟ ᱛᱟᱭᱟ, ᱰᱟᱹᱝᱨᱤ ᱞᱮᱠᱟ ᱫᱟᱞ ᱫᱟᱞ ᱛᱮ ᱤᱫᱤᱭᱮ ᱵᱤᱱ ᱛᱷᱟᱱᱟ ᱛᱮ᱾ ᱫᱟᱹᱭ, ᱢᱟᱱᱟᱭᱮᱢ ᱥᱮ᱾ ᱮ ᱫᱟᱹᱭ, ᱢᱟᱱᱟᱭᱮᱢ᱾ ᱢᱟᱱᱟᱭᱮᱢ᱾ ᱧᱮᱞᱮ ᱢᱟᱨᱟᱝ, ᱟᱹᱵᱤᱱ ᱫᱚ ᱟᱨᱦᱚᱸ ᱪᱮᱫ ᱵᱤᱱ ᱛᱤᱸᱜᱩ ᱛᱷᱤᱨ ᱮᱱᱟ? ᱟᱹᱵᱤᱱ ᱫᱚ ᱪᱮᱫ ᱵᱟᱦᱟ ᱢᱟᱞᱟ ᱟᱨᱟᱣ ᱛᱮ ᱤᱫᱤ ᱦᱩᱭᱩᱜᱼᱟ ᱥᱮ ᱪᱮᱫ? ᱵᱟᱝᱟ ᱯᱩᱞᱤᱥ ᱵᱟᱹᱵᱩ, ᱟᱹᱞᱤᱧ ᱫᱚ ᱟᱹᱞᱤᱧ ᱛᱮᱜᱮᱞᱤᱧ ᱪᱟᱞᱟᱜᱼᱟ᱾ ᱤᱧ ᱫᱚ ᱤᱠᱟᱹ ᱠᱟᱹᱧ ᱢᱮ ᱜᱚ, ᱤᱧ ᱫᱚ ᱤᱠᱟᱹ ᱠᱟᱹᱧ ᱢᱮ᱾ ᱱᱤᱛᱚᱜ ᱤᱧ ᱵᱟᱰᱟᱭ ᱧᱟᱢ ᱠᱮᱜᱼᱟ, ᱮᱴᱟᱜ ᱦᱚᱲᱟᱜ ᱥᱚᱢᱯᱚᱛᱤ ᱫᱚ ᱛᱤᱥ ᱦᱚᱸ ᱟᱞᱚᱯᱮ ᱞᱚᱵᱽ ᱞᱟᱞᱚᱪᱚᱜᱼᱟ᱾ ᱱᱤᱡᱮᱨᱟᱜ ᱥᱚᱢᱯᱚᱛᱤ ᱫᱚ ᱡᱳᱨ ᱡᱚᱵᱚᱨᱮᱢ ᱦᱟᱛᱟᱣ ᱫᱟᱲᱮᱭᱟᱜᱼᱟ, ᱮᱴᱟᱜ ᱦᱚᱲᱟᱜ ᱥᱚᱢᱯᱚᱛᱤ ᱫᱚ ᱛᱤᱥ ᱦᱚᱸ ᱵᱟᱢ ᱦᱟᱛᱟᱣ ᱫᱟᱲᱮᱭᱟᱜᱼᱟ, ᱛᱤᱥ ᱦᱚᱸ ᱵᱟᱝᱟ᱾ ᱵᱟᱥ, ᱟᱹᱵᱤᱱᱟᱜ ᱠᱟᱹᱦᱱᱤ ᱠᱚᱫᱚ ᱤᱱᱟᱹᱜ ᱜᱮ ᱛᱟᱦᱮᱱᱟ᱾ ᱡᱟᱦᱟᱸ ᱞᱟᱹᱭ ᱨᱮᱭᱟᱜ ᱢᱮᱱᱟᱜᱼᱟ, ᱦᱟᱱᱟ ᱠᱳᱨᱴ ᱨᱮᱵᱤᱱ ᱞᱟᱹᱭᱟ᱾ ᱪᱚᱞᱚ᱾ ᱤᱧ ᱫᱚᱧ ᱥᱮᱱᱚᱜ ᱠᱟᱱᱟ ᱜᱚ᱾ ᱛᱷᱟᱱᱟ ᱛᱮ ᱪᱚᱞᱚ᱾ ᱤᱧ ᱫᱚᱧ ᱥᱮᱱᱚᱜ ᱠᱟᱱᱟ᱾ ᱮ ᱨᱤᱢᱤᱞ, ᱟᱢ ᱫᱟᱫᱟ ᱛᱟᱨᱟᱥ ᱦᱚᱥᱯᱤᱴᱟᱞ ᱨᱮ᱾ ᱤᱧ ᱫᱟᱫᱟ ᱛᱟᱨᱟᱥ ᱦᱚᱥᱯᱤᱴᱟᱞ ᱨᱮ? ᱜᱩᱡᱩᱜ ᱥᱟᱞᱟᱜ ᱞᱟᱹᱲᱦᱟᱹᱭ ᱠᱟᱱᱟ᱾ ᱤᱧ ᱢᱤᱥᱨᱟ ᱡᱤᱵᱚᱱ ᱵᱟᱧᱪᱟᱣ, ᱟᱨ ᱢᱤᱫ ᱜᱤᱫᱽᱨᱟᱹ ᱡᱤᱵᱚᱱ ᱵᱟᱧᱪᱟᱣ ᱠᱷᱟᱹᱛᱤᱨ ᱟᱡᱟᱜ ᱡᱤᱵᱚᱱ ᱫᱚ ᱫᱩᱠ ᱫᱚᱨᱭᱟ ᱨᱮ ᱵᱚᱦᱮᱞ ᱜᱤᱰᱤ ᱟᱠᱟᱱ᱾ ᱛᱟᱨᱟᱥ ᱮ ᱞᱟᱹᱭ ᱠᱟᱜ, ᱤᱧ ᱟᱭᱳ ᱵᱟᱵᱟ ᱦᱩᱰᱤᱧ ᱵᱚᱭᱦᱟ ᱡᱮᱢᱚᱱ ᱢᱩᱪᱟᱹᱫ ᱫᱷᱟᱣ ᱨᱮᱦᱚᱸ ᱦᱚᱥᱯᱤᱴᱟᱞ ᱠᱚ ᱧᱮᱞ ᱤᱫᱤᱧ ᱢᱟ᱾ ᱪᱚᱞᱚ, ᱤᱧ ᱫᱟᱫᱟ ᱛᱟᱨᱟᱥ ᱦᱚᱥᱯᱤᱴᱟᱞ ᱨᱮ᱾ ᱪᱚᱞᱚ, ᱚᱸᱰᱮ ᱜᱮ ᱤᱫᱤ ᱯᱮ, ᱪᱚᱞᱚ, ᱪᱚᱞᱚ, ᱚᱸᱰᱮ ᱜᱮ ᱤᱫᱤ ᱞᱤᱧ ᱢᱮ, ᱪᱚᱞᱚ᱾ ᱪᱮᱫᱟᱜ ᱪᱚ ᱱᱚᱣᱟ ᱤᱧᱟᱹᱜ ᱞᱮᱸᱜᱟ ᱫᱷᱟᱨᱮ ᱠᱚᱲᱟᱢ ᱟᱹᱰᱤ ᱡᱳᱨ ᱦᱟᱹᱥᱩᱧ ᱠᱟᱱᱟ᱾ ᱤᱧ ᱫᱚ ᱟᱫᱚ ᱯᱟᱞᱮ ᱵᱟᱹᱧ ᱵᱟᱧᱪᱟᱣᱟ᱾ ᱪᱟᱸᱫᱚ ᱵᱚᱸᱜᱟ ᱫᱟᱭᱟᱛᱮ ᱨᱟᱦᱞᱟ ᱵᱤᱴᱤ ᱵᱮᱥ ᱨᱩᱣᱟᱹᱲ ᱟᱠᱟᱱᱟᱭ᱾ ᱟᱨ ᱩᱱᱤ ᱜᱤᱫᱽᱨᱟᱹ ᱦᱚᱸ ᱟᱹᱰᱤ ᱱᱟᱯᱟᱭ ᱨᱮ ᱢᱮᱱᱟᱭᱟ᱾ ᱢᱮᱱᱠᱷᱟᱱ ᱮᱱᱟᱝ ᱥᱮᱛᱟᱜ ᱨᱮᱧ ᱞᱟᱹᱭ ᱵᱷᱮᱡᱟ ᱟᱠᱟᱫᱼᱟ, ᱤᱧ ᱵᱟᱵᱟ, ᱤᱧ ᱟᱭᱳ, ᱤᱧᱤᱡ ᱦᱩᱰᱤᱧ ᱵᱚᱠᱚᱧ ᱠᱚᱲᱟ, ᱤᱧ ᱥᱟᱞᱟᱜ ᱢᱩᱪᱟᱹᱫ ᱵᱮᱲᱟ ᱨᱮ ᱧᱟᱯᱟᱢ ᱞᱟᱹᱜᱤᱫ ᱛᱮ, ᱢᱮᱱᱠᱷᱟᱱ ᱱᱤᱛ ᱦᱚᱸ ᱵᱟᱠᱚ ᱦᱮᱡ᱾ ᱫᱟᱫᱟ! ᱟᱢ ᱫᱚ ᱪᱮᱫ ᱮᱢ ᱪᱤᱠᱟᱹ ᱠᱟᱱᱟ ᱫᱟᱫᱟ? ᱟᱢ ᱫᱚ ᱪᱮᱫ ᱮᱢ ᱪᱤᱠᱟᱹ ᱠᱟᱱᱟ? ᱮ ᱛᱟᱨᱟᱥ! ᱮ ᱵᱟᱵᱟ, ᱟᱢᱮᱢ ᱦᱮᱡ ᱟᱠᱟᱱᱟ ᱵᱟᱵᱟ? ᱪᱤᱠᱟᱹ ᱠᱟᱱᱟ? ᱤᱧ ᱫᱚ ᱪᱮᱫ ᱦᱚᱸ ᱵᱟᱹᱧ ᱪᱤᱠᱟᱹ ᱠᱟᱱᱟ ᱵᱟᱵᱟ᱾ ᱤᱧ ᱫᱚ ᱪᱮᱫ ᱦᱚᱸ ᱵᱟᱹᱧ ᱪᱤᱠᱟᱹ ᱠᱟᱱᱟ᱾ ᱮ ᱛᱟᱨᱟᱥ ᱵᱮᱴᱟ, ᱛᱮᱦᱮᱧ ᱫᱚ ᱟᱢ ᱡᱷᱚᱛᱚ ᱥᱟᱹᱨᱤ ᱥᱚᱛᱚ ᱠᱟᱛᱷᱟᱧ ᱞᱟᱹᱭᱟᱢ ᱠᱟᱱᱟ᱾ ᱮ ᱵᱮᱴᱟ, ᱟᱢ ᱜᱮᱢ ᱦᱩᱭᱩᱜ ᱠᱟᱱᱟ ᱚᱱᱟ ᱚᱲᱟᱜ ᱨᱤᱱᱤᱡ ᱢᱟᱹᱞᱤᱠ ᱫᱚ᱾ ᱟᱨ ᱟᱞᱮ ᱫᱚ ᱡᱷᱚᱛᱚ ᱚᱱᱟ ᱚᱲᱟᱜ ᱨᱤᱱ ᱪᱟᱠᱚᱨ ᱠᱟᱱᱟᱞᱮ, ᱪᱟᱠᱚᱨ᱾ ᱵᱟᱝᱟ ᱵᱟᱵᱟ, ᱚᱱᱟ ᱚᱲᱟᱜ ᱢᱤᱫ ᱜᱤᱫᱽᱨᱟᱹ ᱠᱷᱚᱱ ᱤᱧᱟᱹᱜ ᱜᱮ ᱵᱟᱝ ᱦᱩᱭ ᱟᱠᱟᱱᱟ᱾ ᱤᱧ ᱱᱤᱛᱚᱜ ᱪᱤᱠᱟᱹᱛᱮ ᱚᱱᱟ ᱚᱲᱟᱜ ᱫᱩᱣᱟᱹᱨ ᱤᱧᱟᱹᱜ ᱢᱮᱱᱛᱤᱧ ᱢᱮᱱᱟ? ᱵᱟᱝᱟ ᱵᱟᱵᱟ, ᱚᱱᱟ ᱚᱲᱟᱜ ᱫᱩᱣᱟᱹᱨ ᱫᱚ ᱤᱧᱟᱹᱜ ᱫᱚ ᱵᱟᱝ ᱠᱟᱱᱟ᱾ ᱚᱱᱟ ᱚᱲᱟᱜ ᱫᱩᱣᱟᱹᱨ ᱫᱚ ᱟᱯᱮᱭᱟᱜ ᱠᱟᱱᱟ ᱵᱟᱵᱟ, ᱚᱱᱟ ᱫᱚ ᱟᱯᱮᱭᱟᱜ ᱠᱟᱱᱟ᱾ ᱵᱟᱝᱟ ᱫᱟᱫᱟ, ᱵᱟᱝᱟ᱾ ᱟᱢ ᱫᱚ ᱚᱱᱟ ᱚᱲᱟᱜ ᱛᱮᱜᱮ ᱥᱮᱱ ᱨᱩᱣᱟᱹᱲ ᱛᱮᱜᱮ ᱦᱩᱭᱩᱜ ᱛᱟᱢᱟ ᱫᱟᱫᱟ, ᱥᱮᱱ ᱨᱩᱣᱟᱹᱲ ᱛᱮᱜᱮ ᱦᱩᱭᱩᱜ ᱛᱟᱢᱟ᱾ ᱟᱨ ᱪᱮᱫᱟᱜ ᱥᱮ ᱟᱢᱮᱢ ᱦᱩᱭᱩᱜ ᱠᱟᱱᱟ ᱚᱱᱟ ᱚᱲᱟᱜ ᱨᱤᱱᱤᱡ ᱢᱟᱹᱞᱤᱠ, ᱟᱨ ᱟᱞᱮ ᱫᱚ ᱚᱱᱟ ᱚᱲᱟᱜ ᱨᱤᱱ ᱪᱟᱠᱚᱨ ᱠᱟᱱᱟᱞᱮ, ᱪᱟᱠᱚᱨ᱾ ᱵᱟᱝᱟ ᱭᱟ ᱵᱚᱠᱚᱧ, ᱚᱱᱟ ᱚᱲᱟᱜ ᱫᱩᱣᱟᱹᱨ ᱨᱤᱱᱤᱡ ᱢᱟᱹᱞᱤᱠ ᱫᱚ ᱟᱢ ᱠᱟᱱᱟᱢ ᱭᱟ ᱵᱚᱠᱚᱧ᱾ ᱚᱱᱟ ᱚᱲᱟᱜ ᱫᱩᱣᱟᱹᱨ ᱨᱤᱱᱤᱡ ᱢᱟᱹᱞᱤᱠ ᱫᱚ ᱟᱢ ᱠᱟᱱᱟᱢ᱾ ᱵᱟᱝᱟ ᱫᱟᱫᱟ᱾ ᱚᱱᱟ ᱴᱟᱠᱟ ᱯᱩᱭᱥᱟᱹ ᱦᱚᱸ ᱟᱢᱟᱜ ᱠᱟᱱᱟ, ᱚᱱᱟ ᱫᱷᱚᱱ ᱥᱚᱢᱯᱚᱛᱤ ᱦᱚᱸ ᱟᱢᱟᱜ ᱠᱟᱱᱟ᱾ ᱮ ᱵᱚᱠᱚᱧ, ᱵᱚᱠᱚᱧ ᱭᱟ᱾ ᱫᱟᱫᱟ᱾ ᱟᱢ ᱱᱤᱛᱚᱜ ᱴᱷᱤᱠ ᱚᱠᱛᱚ ᱨᱮᱢ ᱦᱮᱡ ᱟᱠᱟᱱᱟ᱾ ᱨᱟᱦᱞᱟ ᱵᱤᱴᱤ ᱤᱧ ᱡᱷᱚᱛᱚ ᱥᱟᱹᱨᱤ ᱠᱟᱛᱷᱟᱭ ᱞᱟᱹᱭ ᱟᱠᱟᱣᱫᱤᱧᱟ᱾ ᱟᱢ ᱨᱟᱦᱞᱟ ᱵᱤᱴᱤ ᱫᱚᱢᱮ ᱛᱮᱢ ᱠᱩᱥᱤ ᱥᱤᱵᱤᱞᱟᱭᱟ ᱥᱮ, ᱫᱚᱢᱮ ᱛᱮᱢ ᱫᱩᱞᱟᱹᱲᱟᱭᱟ ᱥᱮ? ᱮ ᱵᱚᱠᱚᱧ, ᱨᱟᱦᱞᱟ ᱵᱤᱴᱤ ᱫᱚ ᱟᱯᱱᱟᱨ ᱥᱟᱹᱨᱤ ᱠᱟᱭ ᱢᱮᱭᱟ᱾ ᱟᱢ ᱫᱚ ᱫᱚᱢᱮ ᱛᱮ ᱠᱩᱥᱤ ᱥᱤᱵᱤᱞᱟᱢᱟᱭ ᱟᱨ ᱟᱢᱤᱡ ᱜᱤᱫᱽᱨᱟᱹ ᱟᱢ ᱥᱟᱶ ᱨᱮᱜᱮ ᱫᱚᱦᱚ ᱠᱟᱭ ᱢᱮ᱾ ᱮᱱ ᱦᱤᱞᱳᱜ ᱡᱟᱦᱟᱸᱢ ᱧᱮᱞ ᱟᱠᱟᱫᱼᱟ, ᱚᱱᱟ ᱫᱚ ᱟᱢᱟᱜ ᱵᱷᱩᱞ ᱩᱭᱦᱟᱹᱨ ᱵᱷᱟᱵᱽᱱᱟ ᱠᱟᱱ ᱛᱟᱢᱟ ᱭᱟ᱾ ᱨᱟᱦᱞᱟ ᱵᱤᱴᱤ ᱫᱚ ᱤᱱᱟᱹ ᱦᱤᱞᱳᱜ ᱜᱩᱡᱩᱜ ᱮ ᱪᱟᱞᱟᱣ ᱞᱮᱱᱟ᱾ ᱚᱱᱟ ᱜᱩᱡᱩᱜ ᱠᱷᱚᱱ ᱤᱧᱤᱧ ᱵᱟᱧᱪᱟᱣ ᱟᱹᱜᱩ ᱟᱠᱟᱫᱮᱭᱟ᱾ ᱫᱟᱫᱟ᱾ ᱢᱮᱱᱠᱷᱟᱱ ᱟᱹᱞᱤᱧ ᱛᱟᱞᱟᱨᱮ ᱯᱟᱯ ᱥᱟᱹᱜᱟᱹᱭ ᱫᱚ ᱵᱟᱹᱱᱩᱜ ᱟᱱᱟ ᱭᱟ᱾ ᱨᱟᱦᱞᱟ ᱵᱤᱴᱤ ᱫᱚ ᱤᱧ ᱢᱤᱥᱨᱟ ᱠᱟᱛᱮ ᱜᱤᱧ ᱫᱚᱦᱚ ᱟᱠᱟᱫᱮᱭᱟ᱾ ᱫᱟᱫᱟ! ᱮ ᱵᱚᱠᱚᱧ, ᱨᱟᱦᱞᱟ ᱵᱤᱴᱤ ᱫᱚ ᱟᱯᱱᱟᱨ ᱠᱟᱭ ᱢᱮᱭᱟ᱾ ᱟᱨ ᱟᱢᱤᱡ ᱜᱤᱫᱽᱨᱟᱹ ᱫᱚ ᱟᱢ ᱥᱟᱶ ᱨᱮ ᱫᱚᱦᱚ ᱠᱟᱭ ᱢᱮ᱾ ᱟᱨ ᱚᱱᱟ ᱚᱲᱟᱜ ᱨᱮ ᱠᱷᱩᱵ ᱥᱩᱠ ᱥᱟᱱᱛᱤ ᱨᱮ ᱛᱟᱦᱮᱱ ᱯᱮ᱾ ᱟᱯᱮ ᱡᱩᱫᱤ ᱚᱱᱟ ᱚᱲᱟᱜ ᱨᱮ ᱥᱩᱠ ᱥᱟᱱᱛᱤ ᱨᱮᱯᱮ ᱛᱟᱦᱮᱱᱟ, ᱤᱧ ᱦᱚᱸ ᱥᱮᱨᱢᱟ ᱥᱚᱨᱚᱜᱽᱯᱩᱨᱤ ᱨᱮ ᱟᱹᱰᱤ ᱠᱩᱥᱤ ᱨᱟᱹᱥᱠᱟᱹᱧ ᱵᱩᱡᱷᱟᱹᱣᱟ ᱭᱟ ᱵᱚᱠᱚᱧ, ᱟᱹᱰᱤ ᱠᱩᱥᱤ ᱨᱟᱹᱥᱠᱟᱹᱧ ᱵᱩᱡᱷᱟᱹᱣᱟ᱾ ᱮ ᱵᱚᱠᱚᱧ, ᱟᱢᱟᱜ ᱫᱩᱞᱟᱹᱲ ᱵᱟᱧᱪᱟᱣ ᱫᱚᱦᱚᱭ ᱠᱷᱟᱹᱛᱤᱨ ᱤᱧ ᱛᱮᱦᱮᱧ ᱤᱧᱟᱜ ᱡᱤᱣᱤ ᱚᱠᱚᱢ ᱫᱚᱨᱭᱟ ᱫᱟᱜ ᱨᱮᱢ ᱵᱚᱦᱮᱞ ᱜᱤᱰᱤ ᱟᱠᱟᱫ ᱛᱤᱧᱟ᱾ ᱟᱢᱟᱜ ᱫᱩᱞᱟᱹᱲ ᱵᱟᱧᱪᱟᱣ ᱫᱚᱦᱚᱭ ᱠᱷᱟᱹᱛᱤᱨ ᱛᱮᱦᱮᱧ ᱟᱞᱟᱝ ᱵᱚᱭᱦᱟ ᱵᱚᱭᱦᱟ ᱥᱟᱹᱜᱟᱹᱭ ᱦᱟᱹᱴᱤᱧᱚᱜ ᱠᱟᱱ ᱥᱚᱦᱟᱜᱽ ᱫᱩᱞᱟᱹᱲ ᱟᱫᱷᱟᱨᱮ ᱡᱤᱭᱚᱱ ᱰᱟᱦᱟᱨ ᱛᱟᱞᱟᱨᱮ᱾ ᱫᱟᱫᱟ! ᱜᱷᱟᱨᱚᱸᱡᱽ ᱩᱡᱟᱹᱲᱮᱱᱟ ᱱᱟᱥᱮ ᱜᱟᱫᱟᱨᱮ᱾